ᱱᱤᱛ ᱜᱚᱢᱠᱮ ᱡᱟᱦᱟᱸ ᱠᱟᱛᱷᱟᱭ ᱥᱟᱢᱟᱝ ᱠᱮᱫᱟᱭ, ᱚᱱᱟ ᱵᱟᱨᱮᱛᱮ ᱤᱧᱟᱹᱜ ᱵᱤᱥᱚᱭ ᱫᱚ ᱱᱤᱭᱟᱹ ᱜᱮ᱾ ᱤᱧᱟᱹᱜ ᱵᱤᱪᱟᱹᱨ ᱵᱩᱫᱽᱫᱷᱤ ᱛᱟᱞᱟᱛᱮ ᱤᱧ ᱡᱟᱦᱟᱸᱧ ᱧᱟᱢ ᱩᱰᱩᱠ ᱟᱠᱟᱫᱟ ᱱᱤᱱ ᱫᱤᱱ ᱫᱷᱚᱨᱮ ᱠᱟᱹᱢᱤ ᱛᱟᱞᱟᱛᱮ, ᱥᱟᱹᱨᱤᱜᱮ ᱟᱹᱫᱤᱵᱟᱹᱥᱤ ᱥᱚᱢᱟᱡᱽ ᱨᱮ ᱱᱤᱛ ᱫᱷᱟᱹᱨᱤᱡ ᱡᱩᱢᱤᱫ ᱵᱟᱝ ᱛᱮᱭᱟᱨ ᱨᱮᱱᱟᱜ ᱢᱤᱫᱴᱮᱱ ᱢᱟᱨᱟᱝ ᱠᱟᱨᱚᱱ ᱜᱮ ᱚᱱᱟ ᱢᱟᱹᱡᱷᱤ᱾ ᱟᱫᱚ ᱚᱱᱟ ᱢᱟᱹᱡᱷᱤ ᱠᱷᱚᱱ ᱜᱮ ᱮᱦᱚᱵᱚᱜ ᱠᱟᱱᱟ ᱟᱵᱚᱣᱟᱜ ᱥᱚᱢᱟᱡᱽ, ᱟᱨ ᱢᱟᱹᱡᱷᱤ ᱠᱷᱚᱱ ᱜᱮ ᱢᱩᱪᱟᱹᱫᱚᱜ᱾ ᱟᱫᱚ ᱱᱚᱣᱟ ᱫᱚ ᱯᱨᱚᱛᱮᱠᱴᱟ ᱟᱛᱳ ᱨᱮᱱ ᱦᱚᱲ, ᱟᱹᱫᱤᱵᱟᱹᱥᱤ ᱥᱚᱢᱟᱡᱽ ᱨᱮ, ᱠᱷᱟᱥ ᱠᱚᱨᱮ ᱟᱵᱚ ᱥᱟᱱᱛᱟᱲ ᱥᱚᱢᱟᱡᱽ ᱨᱮ, ᱱᱚᱣᱟ ᱟᱹᱰᱤ ᱢᱟᱨᱟᱝ ᱢᱤᱫᱴᱮᱱ, ᱢᱟᱱᱮ, ᱢᱟᱹᱡᱷᱤᱭᱟᱜ, ᱢᱟᱱᱮ, ᱪᱮᱛᱟᱱ ᱟᱹᱰᱤ ᱯᱟᱹᱛᱭᱟᱹᱣ ᱱᱤᱛ ᱫᱷᱟᱹᱨᱤᱡ ᱢᱮᱱᱟᱜᱼᱟ ᱡᱮᱛᱮ ᱦᱚᱲᱟᱜ ᱜᱮ ᱠᱚᱢ ᱵᱮᱥᱤ᱾ ᱢᱮᱱᱠᱷᱟᱱ ᱱᱤᱱᱟᱹᱜ ᱢᱟᱨᱟᱝ ᱢᱤᱫᱴᱮᱱ ᱫᱟᱭᱤᱛᱛᱚᱯᱩᱨᱱᱚ ᱯᱚᱫ ᱨᱮ ᱛᱟᱦᱮᱸ ᱠᱟᱛᱮ ᱟᱹᱫᱤᱵᱟᱹᱥᱤ ᱥᱚᱢᱟᱡᱽ ᱠᱚ ᱜᱚᱡ ᱮᱫᱟ, ᱱᱚᱣᱟ ᱫᱚ ᱟᱹᱰᱤ ᱫᱩᱠ ᱞᱮᱠᱟ ᱵᱩᱡᱷᱟᱹᱜ᱾ ᱢᱤᱫᱴᱮᱱ ᱛᱚ ᱵᱩᱡᱷᱟᱹᱣ ᱨᱮᱱᱟᱜ ᱛᱟᱦᱮᱸ ᱠᱟᱱᱟ ᱱᱤᱱᱟᱹᱜ ᱫᱤᱱ ᱨᱮ, ᱢᱮᱱᱠᱷᱟᱱ ᱵᱟᱠᱚ ᱵᱩᱡᱷᱟᱹᱣ ᱫᱟᱲᱮᱭᱟᱜᱼᱟ, ᱟᱨ ᱛᱤᱥ ᱦᱚᱸ ᱵᱟᱠᱚ ᱵᱩᱡᱷᱟᱹᱣᱟ᱾ ᱠᱟᱨᱚᱱ ᱱᱚᱜᱼᱚᱭ ᱡᱮ ᱞᱟᱜᱟᱛᱟᱨ ᱟᱵᱚ ᱟᱹᱰᱤ ᱨᱚᱠᱚᱢ ᱵᱷᱟᱵᱮ ᱢᱟᱹᱡᱷᱤ ᱵᱚ ᱵᱩᱡᱷᱟᱹᱣ ᱨᱮᱱᱟᱜ ᱵᱚ ᱠᱳᱥᱤᱥ ᱠᱮᱫ ᱜᱮᱭᱟ ᱫᱤᱱᱟᱹᱢ, ᱢᱮᱱᱠᱷᱟᱱ ᱢᱟᱹᱡᱷᱤ ᱨᱮᱱᱟᱜ ᱟᱭᱟᱜ ᱵᱮᱠᱛᱤᱜᱚᱛ ᱫᱟᱭᱤᱛᱛᱚ ᱪᱮᱫ ᱠᱟᱱᱟ ᱱᱤᱛ ᱫᱷᱟᱹᱨᱤᱡ ᱵᱟᱭ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚᱭ ᱡᱮ ᱱᱟᱣᱟ ᱢᱤᱫᱴᱮᱱ ᱯᱚᱨᱤᱵᱚᱨᱛᱚᱱ ᱟᱵᱚ ᱵᱚ ᱥᱟᱢᱟᱝ ᱮᱫᱟ, ᱦᱚᱭᱛᱳ ᱠᱚᱢ ᱵᱮᱥᱤ ᱟᱹᱰᱤ ᱡᱟᱭᱜᱟ ᱠᱷᱚᱱ ᱱᱚᱣᱟ ᱨᱮᱱᱟᱜ ᱟᱹᱰᱤ ᱨᱚᱠᱚᱢ ᱢᱤᱫᱴᱮᱱ ᱯᱨᱚᱛᱤᱠᱨᱤᱭᱟ ᱦᱤᱡᱩᱜᱼᱟ, ᱢᱮᱱᱠᱷᱟᱱ ᱱᱤᱭᱟᱹ ᱯᱨᱚᱛᱤᱠᱨᱤᱭᱟ ᱛᱟᱞᱟᱛᱮ ᱱᱚᱜᱼᱚᱭ ᱡᱮ ᱱᱟᱣᱟ ᱢᱟᱹᱡᱷᱤ ᱥᱤᱥᱴᱮᱢ, ᱢᱟᱹᱡᱷᱤ ᱵᱚ ᱛᱮᱭᱟᱨ ᱠᱚᱣᱟ, ᱢᱟᱹᱡᱷᱤ ᱯᱚᱨᱤᱵᱚᱨᱛᱚᱱ ᱨᱮᱱᱟᱜ ᱠᱟᱛᱷᱟ ᱵᱚ ᱨᱚᱲ ᱠᱟᱱᱟ, ᱱᱚᱣᱟ ᱟᱨᱦᱚᱸ ᱠᱮᱴᱮᱡ ᱧᱚᱜ ᱵᱚ ᱨᱚᱲ, ᱡᱟᱛᱮ ᱠᱚᱨᱮ ᱟᱵᱚ ᱥᱚᱢᱟᱡᱽ ᱨᱮᱱ ᱡᱟᱦᱟᱸ ᱛᱤᱱᱟᱹᱜ ᱢᱟᱱᱮ ᱢᱟᱹᱡᱷᱤ ᱠᱚ ᱢᱮᱱᱟᱜ ᱠᱚᱣᱟ, ᱱᱩᱠᱩ ᱦᱚᱸᱠᱚ ᱵᱩᱡᱷᱟᱹᱣᱟ ᱯᱟᱞᱮ ᱡᱮ ᱱᱤᱛ ᱫᱚ ᱥᱟᱹᱨᱤᱜᱮ ᱱᱤᱛ ᱫᱚ ᱱᱤᱭᱟᱹ ᱚᱠᱛᱚ ᱫᱚ ᱦᱮᱡ ᱟᱠᱟᱱ ᱜᱮᱭᱟ᱾ ᱠᱟᱨᱚᱱ ᱵᱟᱠᱷᱟᱡ ᱫᱚ ᱥᱚᱢᱟᱡᱽ ᱵᱟᱭ ᱛᱟᱦᱮᱱᱟ, ᱥᱚᱢᱟᱡᱽ ᱫᱚ ᱜᱩᱡᱩᱜ ᱜᱮᱭᱟ᱾ ᱟᱨ ᱮᱭᱥᱮ ᱵᱟᱭ ᱛᱟᱦᱮᱱᱟ ᱥᱚᱢᱟᱡᱽ, ᱠᱟᱨᱚᱱ ᱡᱮᱛᱮ ᱜᱮ ᱛᱚ ᱱᱚᱜᱼᱚᱭ ᱵᱚᱱ ᱧᱮᱞᱮᱫ ᱜᱮᱭᱟ, RSS ᱞᱮᱠᱟᱱ ᱦᱚᱲ ᱠᱚᱠᱚ ᱞᱟᱹᱭᱫᱟ ᱦᱤᱱᱫᱩ ᱨᱟᱥᱴᱨᱚ ᱞᱮ ᱵᱮᱱᱟᱣᱟ, ᱡᱮᱛᱮ ᱜᱮ ᱤᱥᱟᱹᱭᱟᱜ ᱠᱟᱱᱟ ᱠᱚ, ᱦᱤᱱᱫᱩᱜ ᱠᱟᱱᱟ ᱠᱚ᱾ ᱟᱫᱚ ᱛᱟᱦᱞᱮ ᱢᱟᱹᱡᱷᱤ ᱥᱤᱥᱴᱮᱢ ᱛᱟᱦᱮᱸ ᱠᱟᱛᱮ ᱦᱚᱸ ᱪᱮᱫ ᱦᱩᱭᱩᱜᱼᱟ? ᱡᱟᱦᱟᱸ ᱨᱮᱜᱮ ᱵᱤᱨᱳᱫᱷ ᱥᱮ ᱡᱟᱦᱟᱸ ᱞᱮᱠᱟ ᱱᱮᱜᱮᱴᱤᱵᱷ ᱮᱱᱥᱟᱨ ᱡᱟᱦᱟᱸ ᱨᱮᱜᱮ ᱠᱚ ᱨᱚᱲ ᱠᱷᱟᱱ, ᱱᱚᱣᱟ ᱵᱚᱱ ᱞᱟᱹᱭ ᱫᱟᱲᱮᱭᱟᱜᱼᱟ᱾ ᱪᱮᱫ ᱦᱩᱭᱩᱜᱼᱟ ᱟᱯᱮ ᱞᱮᱠᱟᱱ ᱢᱟᱹᱡᱷᱤ ᱫᱚᱦᱚ ᱠᱟᱛᱮ ᱱᱤᱱ ᱫᱤᱱ ᱫᱷᱚᱨᱮ ᱟᱯᱮ ᱯᱮ ᱧᱮᱞᱮᱫ ᱠᱚᱣᱟ ᱱᱤᱱᱟᱹᱜ ᱜᱟᱱ ᱦᱚᱲ ᱠᱚ ᱤᱥᱟᱹᱭᱮᱱᱟ, ᱱᱤᱱᱟᱹᱜ ᱜᱟᱱ ᱦᱚᱲ ᱠᱚ ᱦᱤᱱᱫᱩᱭᱮᱱᱟ, ᱟᱨ ᱟᱯᱮ ᱥᱟᱨᱱᱟ ᱫᱷᱚᱨᱚᱢ ᱦᱚᱸ ᱵᱟᱯᱮ ᱠᱷᱚᱡᱚᱜ ᱠᱟᱱᱟ, ᱟᱫᱚ ᱛᱟᱦᱮᱸ ᱠᱟᱛᱮ ᱪᱮᱫ ᱦᱩᱭᱩᱜ? ᱟᱫᱚ ᱱᱚᱣᱟ ᱨᱮᱫᱚ ᱟᱹᱰᱤ ᱵᱮᱥ ᱟᱵᱚ ᱵᱚ ᱯᱟᱸᱡᱟ ᱧᱟᱢ ᱠᱟᱫᱟ ᱜᱚᱢᱠᱮ ᱟᱹᱭᱩᱨ ᱛᱮ, ᱡᱮ ᱵᱟᱝᱟ, ᱱᱤᱛ ᱫᱚ ᱢᱟᱹᱡᱷᱤ ᱯᱚᱨᱤᱵᱚᱨᱛᱚᱱ ᱞᱟᱹᱠᱛᱤᱭᱟ᱾ ᱢᱟᱹᱡᱷᱤ ᱯᱚᱨᱤᱵᱚᱨᱛᱚᱱ ᱵᱮᱜᱚᱨ ᱱᱚᱣᱟ ᱠᱟᱹᱢᱤ ᱡᱩᱢᱤᱫ ᱫᱟᱲᱮ ᱵᱟᱭ ᱫᱤᱥᱟᱹᱜ ᱠᱟᱱᱟ, ᱥᱮ ᱵᱟᱭ ᱫᱤᱥᱟᱹᱜᱼᱟ᱾ ᱟᱨ ᱵᱟᱹᱠᱤ ᱥᱚᱝᱜᱚᱴᱷᱚᱱ ᱢᱟ ᱡᱮᱛᱮ ᱜᱮᱛᱚ ᱯᱷᱮᱠ ᱥᱚᱝᱜᱚᱴᱷᱚᱱ ᱞᱮᱠᱟ ᱢᱮᱱᱟᱜ ᱠᱚᱣᱟ᱾ ᱱᱚᱜᱼᱚᱭ ᱫᱚᱢᱮ ᱠᱚ ᱥᱟᱹᱨᱤ ᱫᱷᱚᱨᱚᱢ ᱱᱤᱭᱮ ᱠᱚ ᱫᱚᱢᱮ ᱠᱚ ᱞᱟᱹᱭ ᱵᱟᱲᱟ ᱠᱮᱫᱟ, ᱫᱤᱞᱞᱤ ᱞᱮ ᱪᱟᱞᱟᱜ ᱟᱞᱮ, ᱚᱢᱩᱠ ᱟᱞᱮ, ᱛᱩᱢᱩᱠ ᱟᱞᱮ, ᱩᱠᱩᱨ ᱚᱠᱟᱭᱮᱱᱟ, ᱟᱫ ᱪᱟᱵᱟᱭᱮᱱᱟ᱾ ᱦᱮᱸ, ᱠᱟᱨᱚᱱ ᱮᱲᱮ ᱴᱤᱢ ᱨᱮᱢ ᱛᱟᱦᱮᱱᱟ, ᱟᱢ ᱛᱚ ᱵᱟᱝ ᱡᱤᱛᱟᱹᱣ ᱫᱟᱲᱮᱭᱟᱜᱼᱟ᱾ ᱦᱚᱭᱛᱚ ᱥᱟᱢᱚᱭᱤᱠ ᱠᱤᱪᱷᱩ ᱞᱟᱵᱷ ᱮᱢ ᱧᱟᱢᱟ, ᱢᱮᱱᱠᱷᱟᱱ ᱟᱢᱟᱜ ᱞᱚᱝᱡᱤᱵᱷᱤᱴᱤ ᱵᱟᱭ ᱛᱟᱦᱮᱱᱟ᱾ ᱚᱱᱟ ᱫᱤᱥᱟᱦᱤᱱ ᱢᱤᱫᱴᱮᱱ ᱥᱚᱝᱜᱚᱴᱷᱚᱱ ᱠᱟᱱ ᱛᱟᱵᱚᱱᱟ, ᱢᱟᱱᱮ ᱠᱳᱱᱳ ᱫᱤᱥᱟ ᱵᱟᱹᱱᱩᱜ᱾ ᱩᱲᱤᱥᱥᱟ ᱟᱥᱮᱠᱟ ᱥᱟᱨᱱᱟ ᱞᱮᱫᱟᱭ, ᱱᱚᱰᱮᱱᱤᱡ ᱱᱩᱭ ᱥᱩᱵᱳᱫᱷ ᱦᱟᱸᱥᱫᱟ ᱞᱮᱠᱟᱱ ᱟᱥᱮᱠᱟ ᱨᱤᱱᱤᱡ ᱥᱚᱦᱚᱥᱚᱵᱷᱟᱯᱚᱛᱤ ᱥᱮ ᱥᱮᱠᱨᱮᱴᱟᱨᱤ ᱢᱮᱱᱟᱜᱼᱟ, ᱩᱱᱤ ᱞᱮᱫᱟᱭ ᱥᱟᱹᱨᱤ᱾ ᱟᱫᱚ ᱛᱟᱦᱞᱮ ᱩᱱᱠᱩ ᱱᱤᱡᱮᱨ ᱢᱚᱫᱽᱫᱷᱮ ᱢᱤᱞ ᱵᱟᱹᱱᱩᱜ, ᱚᱱᱟ ᱫᱚ ᱪᱮᱫ ᱞᱮᱠᱟᱛᱮ ᱤᱫᱤᱭᱟᱭ? ᱟᱫᱚ ᱱᱩᱠᱩ ᱱᱤᱱᱟᱹᱜ ᱫᱤᱱ ᱟᱥᱮᱠᱟ ᱠᱚ ᱠᱟᱹᱢᱤᱭᱮᱫ ᱨᱮᱦᱚᱸ, ᱥᱮ ᱢᱟᱹᱡᱷᱤ ᱯᱟᱨᱜᱟᱱᱟ ᱠᱚ ᱠᱟᱹᱢᱤᱭᱮᱫ ᱨᱮᱦᱚᱸ, ᱥᱮ ᱨᱟᱭᱴᱟᱨ ᱠᱚᱠᱚ ᱠᱟᱹᱢᱤᱭᱮᱫ ᱨᱮᱦᱚᱸ, ᱥᱚᱢᱟᱡᱽ ᱨᱮ ᱡᱟᱦᱟᱸ ᱵᱟᱹᱲᱤᱡ ᱯᱚᱨᱤᱥᱛᱷᱤᱛᱤ, ᱱᱚᱣᱟ ᱵᱟᱠᱚ ᱧᱮᱞ ᱫᱤᱥᱟᱹ ᱥᱮ ᱵᱟᱠᱚ ᱧᱮᱞ ᱮᱫᱟ᱾ ᱠᱟᱨᱚᱱ ᱵᱟᱰᱟᱭᱟᱠᱚ ᱡᱮ ᱱᱩᱭ ᱵᱩᱞ ᱢᱟᱛᱟᱞ ᱢᱟᱹᱡᱷᱤ ᱜᱮ ᱤᱧᱤᱡ ᱟᱹᱭᱩᱨᱤᱭᱟᱹ ᱫᱚ ᱦᱩᱭ ᱫᱟᱲᱮᱭᱟᱜᱼᱟ, ᱤᱧ ᱟᱹᱭᱩᱨ ᱫᱟᱲᱮᱭᱟᱹᱧ᱾ ᱟᱨ ᱵᱮᱥ ᱢᱟᱹᱡᱷᱤ ᱫᱚ ᱤᱧᱟᱹᱜ ᱠᱟᱛᱷᱟ ᱛᱮ ᱵᱟᱭ ᱮᱱᱮᱡᱟ᱾ ᱟᱨ ᱚᱱᱟ ᱜᱮ ᱦᱩᱭᱩᱜ ᱠᱟᱱᱟ ᱢᱟᱢᱞᱟ᱾ ᱟᱨ ᱡᱟᱨ ᱡᱚᱱᱱᱚ ᱡᱟᱦᱟᱸ ᱛᱤᱱᱟᱹᱜ ᱨᱟᱡᱽᱱᱳᱭᱛᱤᱠ, ᱩᱱᱠᱩ JMM ᱞᱮᱠᱟᱱ ᱨᱟᱡᱽᱱᱳᱭᱛᱤᱠ ᱫᱚᱞ ᱛᱤᱥ ᱦᱚᱸ ᱵᱟᱠᱚ ᱠᱷᱚᱡᱽ ᱠᱟᱫᱟ ᱢᱟᱹᱡᱷᱤᱭᱟᱜ ᱱᱚᱣᱟ ᱯᱚᱨᱤᱵᱚᱨᱛᱚᱱ, ᱡᱚᱱᱚᱛᱟᱱᱛᱨᱤᱠ ᱯᱨᱚᱠᱨᱤᱭᱟ ᱛᱮ ᱢᱟᱹᱡᱷᱤ ᱵᱟᱪᱷᱟᱣ ᱨᱟᱠᱟᱵ ᱵᱟᱠᱚ ᱠᱷᱚᱡᱽ ᱠᱟᱫᱟ᱾ ᱵᱟᱰᱟᱭᱟᱠᱚ ᱡᱮ ᱱᱚᱰᱮ ᱡᱩᱫᱤ ᱱᱩᱠᱩ ᱠᱚ ᱵᱩᱞ ᱠᱟᱛᱮ ᱠᱚ ᱛᱟᱦᱮᱱᱟ, ᱛᱚᱵᱮ ᱜᱮ ᱤᱧ ᱠᱚ ᱵᱷᱳᱴ ᱠᱚ ᱮᱢᱤᱧᱟ᱾ ᱚᱱᱠᱟᱜᱮ ᱢᱟᱹᱡᱷᱤ ᱯᱟᱨᱜᱟᱱᱟ ᱧᱩᱛᱩᱢ ᱛᱮ ᱡᱟᱦᱟᱸ ᱛᱤᱱᱟᱹᱜ ᱥᱚᱝᱜᱚᱴᱷᱚᱱ ᱠᱚ ᱵᱮᱱᱟᱣ ᱠᱟᱫᱟ, ᱱᱩᱠᱩ ᱦᱚᱸᱠᱚ ᱵᱟᱰᱟᱭᱟ ᱡᱮ ᱡᱩᱫᱤ ᱥᱟᱹᱨᱤ ᱜᱮ ᱛᱚ ᱵᱮᱥ ᱢᱟᱹᱡᱷᱤ, ᱵᱩᱡᱽᱫᱟᱨ ᱢᱟᱹᱡᱷᱤ ᱡᱩᱫᱤ ᱥᱟᱢᱟᱝ ᱨᱮ ᱛᱟᱦᱮᱱᱟᱭ ᱟᱛᱳ ᱨᱮ, ᱩᱱᱤ ᱢᱟ ᱵᱟᱠᱚ ᱯᱚᱴᱟᱣ ᱫᱟᱲᱮᱭᱟᱭᱟ ᱡᱮ ᱟᱞᱮ ᱞᱮᱠᱟᱱ ᱦᱩᱭᱩᱜ ᱢᱮ, ᱟᱞᱮᱭᱟᱜ ᱨᱚᱲ ᱛᱮ ᱨᱚᱲ ᱦᱩᱭᱩᱜᱼᱟ, ᱱᱚᱝᱠᱟᱱᱟᱜ ᱠᱟᱛᱷᱟ ᱵᱟᱠᱚ ᱢᱮᱱ ᱫᱟᱲᱮᱭᱟᱭᱟ᱾ ᱩᱱᱤ ᱪᱟᱞᱟᱠ ᱪᱩᱛᱩᱨ ᱵᱩᱫᱽᱫᱷᱤᱭᱟᱱ ᱢᱟᱹᱡᱷᱤ ᱡᱩᱫᱤ ᱦᱩᱭ ᱠᱚᱜᱼᱟᱭ, ᱩᱱᱤ ᱵᱚᱠᱟ ᱥᱚᱠᱟ ᱢᱟᱹᱡᱷᱤ ᱠᱷᱟᱹᱛᱤᱨ ᱛᱮᱜᱮ, ᱵᱩᱞ ᱢᱟᱛᱟᱞ ᱢᱟᱹᱡᱷᱤ ᱠᱷᱟᱹᱛᱤᱨ ᱛᱮᱜᱮ ᱛᱚᱠᱚ ᱵᱩᱞᱟᱹᱣ ᱫᱚᱦᱚ ᱟᱠᱟᱫᱮᱭᱟ᱾ ᱟᱨ ᱠᱚ ᱡᱟᱦᱟᱸ ᱥᱮᱫ ᱜᱮᱠᱚ ᱤᱫᱤᱭᱮ ᱠᱟᱱᱟ, ᱦᱟᱱᱛᱮ ᱱᱟᱛᱮ ᱠᱟᱱᱟ ᱠᱚ, ᱵᱟᱭ ᱡᱩᱢᱤᱫ ᱫᱟᱲᱮᱭᱟᱠᱚ ᱠᱟᱱᱟ ᱥᱟᱱᱛᱟᱲ, ᱵᱟᱭ ᱟᱹᱫᱤᱵᱟᱹᱥᱤᱭᱟᱜ ᱡᱩᱨᱩ ᱟᱹᱜᱩ ᱫᱟᱲᱮᱭᱟᱜ ᱠᱟᱱᱟ᱾ ᱪᱮᱫᱟᱜ? ᱢᱟᱢᱞᱟ ᱠᱟᱱ ᱜᱮᱭᱟ᱾ ᱟᱫᱚ ᱱᱚᱣᱟ ᱞᱮᱠᱟᱛᱮ ᱟᱵᱚᱣᱟᱜ ᱡᱟᱦᱟᱸ ᱱᱤᱛ ᱟᱹᱰᱤ ᱵᱮᱥ ᱢᱤᱫᱴᱮᱱ ᱥᱟᱢᱟᱝ ᱠᱟᱫᱟ ᱵᱚ ᱡᱮ ᱢᱟᱹᱡᱷᱤ ᱯᱚᱨᱤᱵᱚᱨᱛᱚᱱ ᱞᱮᱠᱷᱟᱡ ᱜᱮ ᱟᱹᱫᱤᱵᱟᱹᱥᱤ ᱥᱚᱢᱟᱡᱮ ᱵᱟᱧᱪᱟᱜᱼᱟ, ᱟᱹᱫᱤᱵᱟᱹᱥᱤ ᱥᱚᱢᱟᱡᱽ ᱠᱚ ᱵᱟᱪᱟᱣ, ᱢᱟᱹᱡᱷᱤ ᱯᱚᱨᱤᱵᱚᱨᱛᱚᱱ ᱥᱚᱢᱟᱡᱽ ᱢᱮ ᱞᱮ ᱟᱣ᱾ ᱯᱩᱨᱟᱹ ᱨᱚᱲ ᱦᱩᱭᱩᱜᱼᱟ ᱠᱮᱴᱮᱡ ᱧᱚᱜ, ᱯᱩᱨᱟᱹ ᱠᱟ ᱯᱩᱨᱟᱹ ᱮᱠᱫᱚᱢ ᱯᱷᱳᱠᱟᱥ ᱟᱹᱜᱩ ᱦᱩᱭᱩᱜᱼᱟ ᱱᱚᱣᱟ ᱨᱮ᱾ ᱥᱳᱥᱟᱞ ᱢᱤᱰᱤᱭᱟ ᱨᱮ, ᱯᱷᱮᱥᱵᱩᱠ ᱨᱮ, ᱮᱢᱟᱱ ᱨᱮ, ᱡᱮᱛᱮ ᱡᱟᱭᱜᱟ ᱨᱮᱜᱮ ᱱᱚᱣᱟ ᱠᱚ ᱫᱮᱣᱟᱞ ᱞᱤᱠᱷᱚᱱ ᱠᱚ ᱮᱦᱚᱵᱚᱜ ᱢᱟ ᱠᱮᱴᱮᱡ ᱧᱚᱜ᱾ ᱥᱚᱢᱟᱡᱽ ᱵᱟᱪᱟᱱᱟ ᱦᱟᱭ ᱛᱚ ᱢᱟᱹᱡᱷᱤ ᱠᱚ ᱯᱚᱨᱤᱵᱚᱨᱛᱚᱱ ᱦᱳᱱᱟ ᱦᱤ ᱦᱳᱜᱟ᱾ ᱡᱮᱢᱚᱱ ᱟᱞᱮ ᱵᱮᱝᱜᱚᱞ ᱨᱮ ᱢᱤᱫᱴᱮᱱ ᱥᱚᱢᱚᱭ ᱥᱤᱯᱤᱮᱢ ᱠᱚᱣᱟᱜ ᱨᱟᱡᱽ ᱛᱟᱦᱮᱸ ᱠᱟᱱᱟ, ᱩᱱ ᱚᱠᱛᱚ ᱠᱚ ᱯᱚᱨᱤᱵᱚᱨᱛᱚᱱ ᱨᱮᱱᱟᱜ ᱱᱟᱨᱟ ᱠᱚ ᱮᱢ ᱠᱮᱫᱟ᱾ ᱥᱟᱹᱨᱤᱜᱮ ᱯᱚᱨᱤᱵᱚᱨᱛᱚᱱ ᱮᱱᱟ᱾ ᱟᱫᱚ ᱚᱱᱟ ᱫᱚ ᱨᱟᱡᱽᱱᱳᱭᱛᱤᱠ ᱢᱤᱫᱴᱮᱱ ᱵᱤᱥᱚᱭ, ᱢᱮᱱᱠᱷᱟᱱ ᱮᱱᱛᱮ ᱨᱮᱦᱚᱸᱧ ᱨᱚᱲ ᱨᱟᱠᱟᱵ ᱠᱮᱫ ᱜᱮᱭᱟ᱾ ᱟᱫᱚ ᱱᱚᱣᱟ ᱠᱷᱟᱹᱛᱤᱨ ᱛᱮᱧ ᱞᱟᱹᱭᱫᱟ, ᱱᱤᱛᱚᱜ ᱥᱚᱢᱟᱡᱽ ᱢᱤᱫ ᱫᱷᱟᱨᱮ ᱟᱨ ᱢᱤᱫ ᱫᱷᱟᱨᱮ ᱢᱟᱨᱮ ᱢᱟᱹᱡᱷᱤ, ᱚᱱᱟ ᱥᱟᱢᱟᱝ ᱦᱩᱭᱩᱜᱼᱟ ᱡᱮ ᱥᱚᱢᱟᱡᱽ ᱯᱮ ᱵᱟᱧᱪᱟᱣᱮᱭᱟ ᱥᱮ ᱢᱟᱨᱮ ᱢᱟᱹᱡᱷᱤ ᱯᱮ ᱵᱟᱧᱪᱟᱣᱮᱭᱟ, ᱱᱚᱣᱟ ᱟᱯᱮ ᱡᱚᱱᱚᱜᱚᱱ ᱵᱤᱪᱟᱹᱨ ᱢᱟ᱾ ᱡᱩᱫᱤ ᱯᱮ ᱞᱟᱹᱭᱟ ᱥᱚᱢᱟᱡᱽ ᱵᱟᱧᱪᱟᱣ, ᱛᱟᱦᱚᱞᱮ ᱤᱢᱤᱰᱤᱭᱮᱴᱞᱤ ᱱᱩᱭ ᱢᱟᱨᱮ ᱢᱟᱹᱡᱷᱤ ᱵᱚᱱᱫᱚ ᱛᱮ ᱦᱩᱭᱩᱜᱼᱟ᱾ ᱠᱟᱨᱚᱱ ᱱᱤᱱᱟᱹᱜ ᱞᱟᱠᱷ ᱞᱟᱠᱷ ᱡᱩᱜᱽ ᱱᱤᱛ ᱪᱮᱫ ᱮ ᱮᱢᱟᱜ ᱵᱚᱱᱟᱭ? ᱟᱨ ᱱᱚᱣᱟ ᱥᱟᱶᱛᱮ ᱱᱤᱱᱟᱹᱜ ᱤᱧ ᱞᱟᱹᱭᱟ, ᱟᱵᱚᱨᱮᱱ ᱥᱮᱸᱜᱮᱞ ᱥᱮᱱᱟ, ᱟᱵᱚᱨᱮᱱ ᱥᱮᱸᱜᱮᱞ ᱚᱫᱷᱤᱠᱟᱨᱤ ᱠᱚ ᱱᱚᱣᱟ ᱦᱚᱸ ᱥᱟᱶᱛᱮ ᱨᱚᱲ ᱨᱟᱠᱟᱵᱚᱜ ᱢᱟ ᱡᱮ ᱟᱞᱮ ᱫᱚ ᱚᱞᱨᱮᱰᱤ ᱟᱛᱳ ᱡᱟᱠᱟᱛ ᱢᱟᱹᱡᱷᱤ, ᱥᱮᱸᱜᱮᱞ ᱢᱟᱹᱡᱷᱤ ᱵᱮᱱᱟᱣ ᱞᱮ ᱮᱦᱚᱵ ᱠᱟᱫᱟ, ᱩᱱᱤᱭᱟᱜ ᱥᱟᱨᱴᱤᱯᱷᱤᱠᱮᱴ ᱦᱚᱸᱞᱮ ᱤᱥᱩᱭᱮᱫᱟ᱾ ᱚᱱᱟ ᱥᱟᱶᱛᱮ ᱱᱩᱭ ᱢᱟᱹᱡᱷᱤ ᱴᱷᱮᱱ ᱫᱚ ᱱᱚᱣᱟ ᱞᱟᱵᱷ ᱧᱟᱢᱚᱜᱼᱟ, ᱥᱮᱸᱜᱮᱞ ᱢᱟᱹᱡᱷᱤ ᱞᱮᱠᱟᱱ ᱢᱟᱹᱡᱷᱤ ᱠᱚ ᱴᱷᱮᱱ ᱫᱚ ᱮᱠ ᱛᱚ ᱦᱩᱭᱩᱜ ᱠᱟᱱᱟ ᱵᱮᱨᱮᱞ ᱫᱟᱜ ᱛᱮ ᱵᱚᱸᱜᱟ ᱵᱩᱨᱩ ᱯᱳᱭᱞᱳ, ᱚᱱᱟ ᱥᱟᱶ ᱥᱟᱶᱛᱮ ᱥᱟᱨᱱᱟ ᱫᱷᱚᱨᱚᱢ ᱠᱳᱰ ᱠᱚᱞᱚᱢ ᱦᱩᱭᱩᱜᱼᱟ, ᱚᱱᱟ ᱟᱱᱫᱳᱞᱚᱱ ᱨᱮ ᱜᱚᱲᱚ ᱞᱮᱠᱟ᱾ ᱟᱨ ᱫᱚ ᱦᱩᱭᱩᱜ ᱠᱟᱱᱟ ᱡᱟᱦᱟᱸ ᱛᱤᱱᱟᱹᱜ ᱥᱚᱨᱠᱟᱨᱤ ᱵᱷᱟᱵᱮ ᱟᱯᱮᱭᱟᱜ ᱨᱮᱸᱜᱮᱡ ᱢᱮᱱᱟᱜᱼᱟ, ᱱᱚᱣᱟ ᱠᱟᱛᱷᱟ ᱯᱨᱚᱥᱟᱥᱚᱱ ᱞᱮᱵᱮᱞ ᱨᱮᱦᱚᱸ, ᱟᱨ ᱟᱯᱮ ᱪᱮᱛᱟᱱ ᱡᱩᱫᱤ ᱱᱟᱦᱟᱪᱟᱨ ᱥᱮ ᱡᱟᱦᱟᱸ ᱞᱮᱠᱟ ᱥᱚᱢᱚᱥᱥᱟ ᱦᱤᱡᱩᱜᱼᱟ, ᱡᱟᱦᱟᱸ ᱫᱚ ᱱᱤᱱᱟᱹᱜ ᱫᱤᱱ ᱯᱮ ᱧᱮᱞ ᱠᱟᱫᱟ, ᱢᱟᱹᱡᱷᱤ ᱛᱤᱥ ᱦᱚᱸ ᱛᱷᱟᱱᱟ ᱵᱟᱭ ᱥᱮᱱ ᱠᱟᱛᱮ ᱵᱟᱭ ᱚᱵᱷᱤᱡᱳᱜᱽ ᱮ ᱮᱢ ᱠᱟᱫᱟ ᱡᱮ ᱟᱛᱳ ᱨᱮ ᱱᱚᱝᱠᱟ ᱥᱚᱢᱚᱥᱥᱟ ᱦᱩᱭᱩᱜ ᱠᱟᱱ, ᱱᱚᱝᱠᱟ ᱱᱚᱣᱟ ᱥᱟᱢᱟᱝᱚᱜ ᱢᱟ, ᱜᱚᱲᱚᱜ ᱢᱟ, ᱱᱚᱝᱠᱟ ᱵᱟᱭ ᱞᱟᱹᱭ ᱠᱟᱫᱟ᱾ ᱠᱤᱱᱛᱩ ᱟᱞᱮ ᱛᱷᱟᱱᱟ ᱨᱮᱱᱟᱜ ᱦᱚᱸ ᱥᱚᱢᱚᱥᱥᱟ, ᱟᱞᱮ ᱛᱷᱟᱱᱟ ᱨᱮ ᱪᱟᱞᱟᱣ ᱠᱟᱛᱮ ᱦᱚᱸ ᱟᱯᱮ ᱞᱮ ᱜᱚᱲᱚ ᱟᱯᱮ᱾ ᱡᱮᱢᱚᱱ ᱩᱫᱟᱦᱚᱨᱚᱱ ᱥᱚᱨᱩᱯ ᱱᱚᱜᱼᱚᱭ ᱡᱮᱢᱚᱱ ᱱᱤᱛ ᱢᱤᱫᱴᱮᱱ ᱢᱟᱞᱫᱟ ᱨᱮᱱᱟᱜ ᱫᱩᱨᱜᱷᱚᱴᱚᱱᱟ ᱜᱷᱚᱴᱟᱣ ᱟᱠᱟᱱᱟ, ᱢᱤᱫᱴᱮᱱ ᱜᱤᱫᱽᱨᱟᱹ ᱚᱞᱯᱚ ᱵᱚᱭᱮᱥ ᱩᱱᱤ ᱠᱚ ᱱᱟᱦᱟᱪᱟᱨ ᱠᱮᱫᱮᱭᱟ, ᱫᱷᱚᱨᱥᱚᱱ ᱠᱮᱫᱮᱭᱟ ᱠᱚ᱾ ᱩᱠᱩᱨ ᱚᱸᱰᱮᱱᱤᱡ ᱢᱟᱹᱡᱷᱤ ᱵᱟᱵᱟ ᱪᱟᱞᱟᱣ ᱠᱟᱛᱮ ᱛᱚ ᱛᱷᱟᱱᱟ ᱨᱮ ᱵᱟᱭ ᱞᱟᱹᱭ ᱫᱟᱲᱮᱭᱟᱫᱟ, ᱵᱟᱭ ᱞᱟᱹᱭ ᱫᱟᱲᱮᱭᱟᱫᱟ᱾ ᱟᱞᱮ ᱥᱮᱸᱜᱮᱞ ᱯᱟᱦᱴᱟ ᱥᱮᱫ ᱠᱷᱚᱱ ᱟᱵᱚ ᱵᱚ ᱪᱟᱞᱟᱣ ᱠᱟᱛᱮ ᱛᱷᱟᱱᱟ ᱨᱮᱵᱚ ᱨᱚᱲ ᱨᱟᱠᱟᱵ ᱠᱮᱫᱟ᱾ ᱟᱫᱚ ᱱᱩᱭ ᱱᱚᱜᱼᱚᱭ ᱱᱟᱣᱟ ᱢᱤᱫᱴᱮᱱ ᱡᱩᱜᱽ ᱨᱮ, ᱱᱟᱣᱟ ᱥᱮᱸᱜᱮᱞ ᱡᱩᱜᱽ ᱨᱮᱫᱚ ᱱᱚᱣᱟ ᱠᱚ ᱯᱷᱮᱥᱤᱞᱤᱴᱤ ᱧᱟᱢᱚᱜᱼᱟ, ᱱᱚᱣᱟ ᱠᱟᱛᱷᱟ ᱥᱟᱢᱟᱝᱚᱜ ᱢᱟ᱾ ᱠᱟᱨᱚᱱ ᱮᱭᱥᱮ ᱛᱚ ᱵᱟᱭ, ᱵᱩᱡᱷᱟᱹᱣᱟᱭ ᱢᱤᱫᱴᱮᱱ ᱡᱚᱱᱚᱜᱚᱱ, ᱚᱱᱟ ᱞᱮᱠᱟᱛᱮ ᱱᱚᱣᱟ ᱠᱚᱦᱚᱸ ᱨᱚᱲ ᱞᱟᱦᱟ ᱦᱩᱭᱩᱜᱼᱟ ᱡᱮ ᱵᱟᱝᱟ, ᱱᱟᱣᱟ ᱥᱮᱸᱜᱮᱞ ᱢᱟᱹᱡᱷᱤᱭᱟᱜ ᱱᱚᱣᱟ ᱱᱚᱣᱟ ᱠᱟᱹᱢᱤ ᱠᱟᱱ ᱛᱟᱵᱚᱱᱟ᱾ ᱟᱨ ᱢᱟᱨᱮ ᱢᱟᱹᱡᱷᱤ ᱫᱚ ᱚᱱᱟ ᱛᱚ ᱠᱟᱹᱴᱤᱡ ᱵᱟᱯᱞᱟ ᱨᱮ, ᱵᱤᱦᱟᱹ ᱨᱮ ᱱᱚᱣᱟ ᱠᱚᱦᱚᱸ ᱠᱚᱨᱟᱣᱟᱭ ᱟᱵᱚ ᱥᱮᱸᱜᱮᱞ ᱢᱟᱹᱡᱷᱤ ᱥᱮ ᱱᱟᱣᱟ ᱢᱟᱹᱡᱷᱤ, ᱱᱚᱣᱟ ᱦᱚᱸ ᱛᱟᱦᱮᱱ ᱛᱟᱭᱟ ᱰᱤᱭᱩᱴᱤ᱾ ᱚᱱᱟ ᱥᱟᱶᱛᱮ ᱥᱟᱝᱵᱤᱫᱷᱟᱱᱤᱠ ᱵᱷᱟᱵᱮ ᱡᱟᱦᱟᱸ ᱡᱩᱲᱩ ᱠᱚ ᱟᱹᱫᱤᱵᱟᱹᱥᱤ ᱠᱚ ᱧᱟᱢᱟ, ᱱᱚᱣᱟ ᱨᱮ ᱨᱚᱲᱟᱭ, ᱱᱚᱣᱟ ᱥᱯᱚᱥᱴᱚ᱾ ᱟᱫᱚ ᱚᱠᱚᱭ ᱯᱮ ᱠᱷᱚᱡᱚᱜ ᱠᱟᱱᱟ ᱱᱩᱭ ᱢᱟᱨᱮ ᱢᱟᱹᱡᱷᱤ ᱵᱟᱧᱪᱟᱣ, ᱩᱱᱠᱩ ᱢᱤᱫ ᱫᱷᱟᱨᱮ ᱯᱮ, ᱟᱨ ᱡᱟᱦᱟᱸᱭ ᱱᱟᱣᱟ ᱡᱩᱜᱽ ᱟᱨ ᱱᱟᱣᱟ ᱢᱟᱹᱡᱷᱤ ᱯᱮ ᱠᱷᱚᱡᱮ ᱠᱟᱱᱟ, ᱡᱟᱦᱟᱸᱭ ᱥᱚᱝᱵᱤᱫᱷᱟᱱ ᱟᱹᱭᱤᱱ, ᱟᱵᱚᱣᱟᱜ ᱫᱷᱚᱨᱚᱢ, ᱟᱵᱚᱣᱟᱜ ᱥᱟᱱᱛᱟᱲᱤ ᱯᱟᱹᱨᱥᱤ ᱡᱮᱛᱮ ᱵᱟᱧᱪᱟᱣ ᱨᱮᱱᱟᱜ ᱠᱟᱛᱷᱟᱭ ᱨᱚᱲᱟ, ᱱᱩᱭ ᱢᱤᱫ ᱫᱷᱟᱨᱮ ᱠᱟᱱᱟᱭ ᱢᱟᱹᱡᱷᱤ, ᱥᱮᱸᱜᱮᱞ ᱢᱟᱹᱡᱷᱤ᱾ ᱱᱚᱰᱮ ᱚᱠᱚᱭ ᱯᱮ ᱦᱤᱡᱩᱜ ᱠᱟᱱᱟ? ᱫᱮᱞᱟ ᱡᱚᱱᱚᱜᱚᱱ, ᱟᱯᱮ ᱜᱮ ᱵᱤᱪᱟᱹᱨ ᱠᱟᱛᱮ ᱦᱤᱡᱩᱜ ᱯᱮ᱾ ᱵᱟᱭ ᱜᱟᱱᱚᱜᱼᱟ᱾ ᱠᱟᱨᱚᱱ ᱱᱩᱱᱟᱹᱜ ᱫᱤᱱ ᱞᱮ ᱟᱞᱴᱤᱢᱮᱴᱟᱢ ᱞᱮ ᱮᱢ ᱟᱠᱟᱫ ᱠᱚᱣᱟ ᱱᱩᱠᱩ ᱢᱟᱹᱡᱷᱤ, ᱢᱟᱨᱮ ᱢᱟᱹᱡᱷᱤ, ᱫᱮᱞᱟ ᱱᱤᱛ ᱥᱟᱨᱱᱟ ᱫᱷᱚᱨᱚᱢ ᱡᱤᱛᱠᱟᱹᱨ ᱞᱟᱹᱜᱤᱫ, ᱫᱮᱞᱟ ᱱᱤᱛ ᱠᱩᱲᱢᱤ ᱠᱚ ᱜᱩᱡᱩᱜ ᱠᱟᱱᱟ ᱠᱚ, ᱮᱥᱴᱤ ᱟᱠᱚ, ᱟᱵᱚ ᱥᱟᱱᱛᱟᱲ ᱡᱤᱣᱤ ᱛᱮᱠᱚ ᱜᱚᱡ ᱵᱚᱱᱟ᱾ ᱱᱚᱣᱟ ᱠᱚᱞᱮ ᱢᱮᱛᱟ ᱠᱚ ᱠᱟᱱᱟ, ᱩᱠᱩᱨ ᱵᱟᱠᱚ ᱦᱤᱡᱩᱜ ᱠᱟᱱ ᱫᱚ ᱱᱤᱛ ᱦᱚᱸ ᱜᱚᱲᱚ᱾ ᱜᱚᱲᱚ ᱢᱮᱱᱫᱚ ᱱᱚᱣᱟ ᱦᱩᱭᱩᱜ ᱟᱠᱚᱣᱟᱜ ᱵᱟᱧᱪᱟᱣ ᱞᱟᱹᱜᱤᱫ᱾ ᱟᱞᱮ ᱥᱮᱸᱜᱮᱞ ᱫᱚᱞᱮ ᱵᱟᱧᱪᱟᱣ ᱨᱮᱱᱟᱜ ᱠᱟᱛᱷᱟ ᱥᱟᱢᱟᱝ ᱠᱟᱫᱟ᱾ ᱟᱯᱮ ᱡᱩᱫᱤ ᱵᱟᱯᱮ ᱦᱤᱡᱩᱜᱼᱟ, ᱚᱠᱟ ᱞᱮᱠᱟ ᱛᱮᱯᱮ ᱵᱟᱧᱪᱟᱜᱼᱟ? ᱟᱹᱫᱤᱵᱟᱹᱥᱤ ᱥᱚᱢᱟᱡᱽ ᱚᱠᱟ ᱞᱮᱠᱟ ᱛᱮ ᱵᱟᱧᱪᱟᱜᱼᱟ? ᱟᱫᱚ ᱱᱚᱝᱠᱟ ᱰᱤᱴᱮᱞᱥ ᱛᱮᱵᱚ ᱥᱟᱢᱟᱝ ᱠᱷᱟᱱ ᱟᱹᱫᱤᱵᱟᱹᱥᱤ ᱥᱚᱢᱟᱡᱽ ᱨᱮ ᱢᱤᱫᱴᱮᱱ ᱦᱩᱞᱩᱥ ᱛᱩᱞᱩᱥ ᱫᱚ ᱨᱟᱠᱟᱵᱚᱜᱼᱟ, ᱢᱟᱨᱟᱝ ᱢᱤᱫᱴᱮᱱ ᱦᱩᱞᱩᱥ ᱛᱩᱞᱩᱥ᱾ ᱟᱨ ᱥᱟᱹᱨᱤᱜᱮ ᱡᱟᱦᱟᱸ ᱛᱤᱱᱟᱹᱜ ᱮᱲᱮ ᱴᱤᱢ, ᱦᱮᱸ, ᱩᱱᱠᱩ ᱪᱟᱴᱩᱠᱟᱨᱤᱛᱟ, ᱪᱟᱢᱪᱟᱜᱤᱨᱤ ᱠᱚ ᱠᱚᱨᱟᱣᱮᱫ ᱛᱟᱦᱮᱸᱫ, ᱱᱤᱛ ᱫᱚ ᱩᱱᱠᱩ ᱦᱚᱸᱠᱚ ᱵᱚᱛᱚᱨ ᱠᱚ ᱵᱚᱞᱚ ᱟᱨ ᱥᱟᱯᱷᱟ ᱥᱟᱹᱯᱷᱤ ᱠᱚ ᱢᱮᱛᱟ ᱠᱚᱣᱟ ᱡᱮ ᱟᱯᱮ ᱥᱚᱢᱟᱡᱽ ᱯᱮ ᱜᱚᱡ ᱟᱠᱟᱫ ᱜᱮᱭᱟ, ᱱᱤᱛ ᱦᱚᱸᱯᱮ ᱜᱚᱡ ᱮᱫ᱾ ᱵᱟᱝᱢᱟ ᱢᱟᱨᱟᱝ ᱞᱟᱹᱴᱩ ᱞᱟᱹᱴᱩ ᱢᱤᱫᱴᱮᱱ ᱥᱚᱝᱜᱚᱴᱷᱚᱱ ᱠᱟᱫᱟ ᱯᱮ, ᱢᱮᱱᱠᱷᱟᱱ ᱪᱮᱫ ᱯᱮ ᱪᱤᱠᱟᱹ ᱠᱮᱫᱟ ᱱᱤᱱ ᱫᱤᱱ ᱫᱷᱚᱨᱮ? ᱢᱤᱫᱴᱮᱱ ᱥᱚᱢᱟᱡᱽ ᱨᱮᱭᱟᱜ ᱡᱩᱲᱩ ᱵᱟᱯᱮ ᱟᱹᱜᱩ ᱫᱟᱲᱮᱭᱟᱜ ᱫᱚ᱾ ᱟᱫᱚ ᱱᱤᱭᱟᱹ ᱵᱮᱥ ᱠᱟᱱᱟ᱾ ᱟᱹᱫᱤᱵᱟᱹᱥᱤ ᱥᱚᱢᱟᱡᱽ ᱨᱮ ᱱᱚᱣᱟ ᱯᱚᱨᱤᱵᱚᱨᱛᱚᱱ ᱞᱟᱹᱠᱛᱤᱭᱟ, ᱢᱟᱹᱡᱷᱤ ᱯᱚᱨᱤᱵᱚᱨᱛᱚᱱ ᱞᱟᱹᱠᱛᱤᱭᱟ᱾ ᱱᱚᱣᱟ ᱵᱮᱥ ᱥᱟᱺᱦᱤᱡ ᱢᱤᱫᱴᱮᱱ ᱟᱵᱚ ᱵᱚ ᱥᱟᱢᱟᱝ ᱠᱟᱫᱟ᱾ ᱱᱚᱣᱟ ᱛᱮᱜᱮ ᱟᱵᱚᱣᱟᱜ ᱥᱚᱢᱟᱡᱽ ᱢᱤᱫᱴᱮᱱ ᱡᱩᱢᱤᱫ ᱫᱟᱲᱮ ᱥᱮ ᱢᱟᱨᱟᱝ ᱯᱚᱨᱤᱵᱚᱨᱛᱚᱱ ᱵᱚᱱ ᱧᱮᱞ ᱧᱟᱢ ᱮᱫᱟ᱾ ᱱᱚᱣᱟ ᱠᱚ ᱢᱮᱱ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ᱾ ᱟᱭᱢᱟ ᱥᱟᱨᱦᱟᱣ ᱟᱨ ᱡᱚᱦᱟᱨ ᱟᱵᱚ ᱦᱩᱜᱽᱞᱤ ᱯᱚᱱᱚᱛ, ᱦᱩᱜᱽᱞᱤ ᱡᱳᱱᱟᱞ ᱴᱤ ᱥᱚᱵᱷᱟᱯᱚᱛᱤ ᱛᱟᱨᱚᱠ ᱥᱚᱨᱮᱱ ᱜᱚᱢᱠᱮ, ᱟᱹᱰᱤ ᱵᱮᱥ ᱵᱤᱪᱟᱹᱨ ᱠᱚᱭ ᱥᱚᱫᱚᱨᱟᱫ ᱵᱚᱱᱟ᱾ ᱟᱪᱪᱷᱟ, ᱯᱚᱠᱚ, ᱟᱢᱮᱢ ᱡᱚᱭᱮᱱ ᱟᱠᱟᱫ, ᱯᱷᱚᱨᱣᱟᱨᱰ ᱵᱟᱞᱟᱢ, ᱞᱟᱹᱭ ᱢᱮ ᱧᱩᱛᱩᱢ᱾ ᱟᱨ ᱵᱟᱝᱠᱷᱟᱱ ᱵᱚᱱ ᱚᱰᱚᱠ ᱢᱮᱭᱟ᱾ ᱦᱮᱸ, ᱢᱟ ᱛᱮᱦᱮᱧ ᱱᱚᱣᱟ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱟᱫᱚ ᱛᱮᱦᱮᱧ ᱟᱵᱚᱣᱟᱜ ᱡᱟᱦᱟᱸ ᱪᱟᱨᱪᱟ ᱪᱟᱞᱟᱜ ᱠᱟᱱᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ᱾ ᱟᱫᱚ ᱱᱚᱣᱟ ᱨᱮ ᱤᱧ ᱫᱚ ᱱᱚᱣᱟ ᱵᱚᱱ ᱚᱞ ᱞᱮᱠᱷᱟᱱ, ᱦᱮᱸ, ᱱᱚᱣᱟ ᱵᱚᱱ ᱧᱮᱞ ᱞᱮᱠᱷᱟᱱ ᱰᱷᱮᱨ ᱦᱚᱲᱟᱝ ᱩᱭᱦᱟᱹᱨ ᱫᱚ ᱱᱚᱣᱟ ᱦᱩᱭᱩᱜᱚᱜᱼᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱢᱟᱱᱮ ᱛᱚᱵᱮ ᱱᱩᱠᱩ ᱢᱟᱹᱡᱷᱤ ᱫᱚ ᱟᱹᱛᱩ ᱠᱚ ᱜᱚᱡ ᱮᱫᱟ? ᱱᱚᱣᱟ ᱠᱚᱥᱪᱮᱱ ᱨᱟᱠᱟᱵᱼᱟ᱾ ᱟᱨ ᱟᱵᱚᱨᱮᱱ ᱠᱟᱨᱡᱽᱠᱟᱨᱛᱟ ᱴᱷᱮᱱ ᱦᱚᱸ ᱟᱫᱚ ᱚᱱᱟᱨᱮ ᱞᱮᱠᱟ ᱛᱮᱫᱚ ᱥᱟᱹᱦᱤ ᱨᱮᱜᱮ ᱱᱩᱠᱩ ᱫᱚ ᱟᱹᱛᱩ ᱠᱚ ᱜᱚᱡ ᱮᱫ ᱜᱮᱭᱟ᱾ ᱪᱮᱫᱟᱜ ᱥᱮ ᱱᱩᱠᱩ ᱜᱮ ᱟᱹᱛᱩ ᱨᱮ ᱨᱩᱢᱩᱜ ᱵᱩᱞᱩᱜ, ᱰᱟᱹᱱ ᱰᱟᱸᱰᱚᱢ, ᱦᱤᱥᱠᱟᱹ ᱥᱩᱭᱟᱹ ᱱᱤᱛ ᱦᱟᱹᱵᱤᱡ ᱪᱟᱹᱞᱩ ᱠᱚ ᱫᱚᱦᱚ ᱟᱠᱟᱫᱟ᱾ ᱟᱫᱚ ᱚᱱᱟ ᱠᱟᱨᱚᱱ ᱛᱮ ᱚᱠᱟ ᱟᱹᱛᱩ ᱨᱮᱦᱚᱸ ᱟᱹᱛᱩ ᱨᱮᱱ ᱦᱚᱲ ᱡᱩᱢᱤᱫ ᱫᱚ ᱵᱟᱹᱱᱩᱜ ᱠᱚᱣᱟ᱾ ᱚᱠᱟ ᱟᱹᱛᱩ ᱨᱮ ᱡᱩᱢᱤᱫ ᱵᱟᱹᱱᱩᱜ ᱠᱚᱣᱟ, ᱩᱱᱠᱩ ᱵᱚᱱ ᱠᱩᱞᱤ ᱠᱚᱣᱟ ᱡᱮ ᱡᱟᱦᱟᱸ ᱟᱹᱛᱩ ᱨᱮ ᱡᱩᱢᱤᱫ ᱢᱮᱱᱟᱜ ᱠᱚ ᱛᱟᱵᱚᱱᱟ ᱟᱵᱚᱨᱮᱱ ᱦᱚᱲ, ᱟᱫᱚ ᱚᱱᱟ ᱨᱮ ᱩᱛᱛᱚᱨ ᱫᱚ ᱱᱟᱜ ᱦᱤᱡᱩᱜ ᱜᱮᱭᱟ, ᱵᱟᱝ ᱜᱮᱠᱚ ᱡᱩᱢᱤᱫᱟ᱾ ᱟᱨ ᱡᱩᱫᱤ ᱡᱩᱢᱤᱫ ᱠᱚ ᱛᱟᱦᱮᱸ ᱠᱚᱜ ᱠᱮᱭᱟ ᱟᱵᱚᱨᱮᱱ ᱦᱚᱲ, ᱢᱮᱱᱠᱷᱟᱱ ᱱᱤᱛ ᱦᱟᱹᱵᱤᱡ ᱱᱚᱜᱼᱚᱭ ᱢᱟᱨᱟᱝ ᱵᱩᱨᱩ ᱟᱹᱠᱷᱨᱤᱧ ᱮᱱᱟ, ᱠᱩᱲᱢᱤ ᱠᱚ ᱟᱹᱫᱤᱵᱟᱹᱥᱤ ᱞᱟᱹᱜᱤᱫᱼᱟ, ᱟᱨ ᱱᱚᱜᱼᱚᱭ ᱟᱵᱚ ᱫᱷᱚᱨᱚᱢ ᱢᱟᱱᱚᱛ ᱵᱟᱵᱚᱱ ᱧᱟᱢ ᱟᱠᱟᱫ ᱛᱮ ᱟᱵᱚᱱ ᱦᱚᱲ ᱦᱤᱱᱫᱩ, ᱢᱩᱥᱞᱤᱢ, ᱥᱤᱠᱷ, ᱤᱥᱟᱹᱭ ᱥᱮᱫ ᱠᱚ ᱫᱟᱹᱲ ᱠᱟᱱᱟ, ᱱᱚᱣᱟ ᱨᱮᱭᱟᱜ ᱵᱤᱪᱟᱹᱨ ᱦᱩᱭ ᱫᱟᱲᱮᱭᱟᱜ ᱜᱮᱭᱟ᱾ ᱟᱫᱚ ᱡᱩᱢᱤᱫ ᱜᱮ ᱦᱚᱲ ᱵᱟᱹᱱᱩᱜ ᱠᱚᱣᱟ, ᱚᱱᱟᱛᱮ ᱱᱚᱣᱟ ᱠᱚᱨᱮᱱᱟᱜ ᱵᱤᱪᱟᱹᱨ ᱫᱚ ᱵᱟᱝ ᱦᱩᱭ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱱᱩᱠᱩ ᱡᱟᱦᱟᱸ ᱢᱟᱹᱡᱷᱤ ᱢᱮᱱᱟᱜ ᱠᱚᱣᱟ ᱱᱤᱛ, ᱟᱫᱚ ᱱᱩᱜᱼᱩ ᱱᱩᱠᱩ ᱢᱟᱹᱡᱷᱤ ᱠᱟᱨᱚᱱ ᱛᱮᱜᱮ ᱟᱹᱛᱩ ᱫᱚ ᱜᱩᱡᱩᱜ ᱠᱟᱱ ᱜᱮᱭᱟ᱾ ᱟᱫᱚ ᱛᱚᱵᱮ ᱚᱱᱟ ᱛᱮᱜᱮ ᱟᱹᱛᱩ ᱨᱮ ᱢᱟᱹᱡᱷᱤ ᱵᱚᱫᱚᱞ ᱠᱚ ᱨᱮᱭᱟᱜ ᱠᱟᱛᱷᱟ ᱫᱚ ᱦᱩᱭᱩᱜᱚᱜ ᱠᱟᱱᱟ᱾ ᱟᱫᱚ ᱟᱹᱛᱩ ᱨᱮ ᱱᱟᱦᱟᱜ ᱢᱟᱹᱡᱷᱤ ᱡᱟᱦᱟᱸ ᱵᱚᱱ ᱵᱚᱫᱚᱞ ᱠᱚᱣᱟ, ᱟᱫᱚ ᱱᱚᱣᱟ ᱠᱚᱱᱥᱮᱯᱴ ᱛᱮᱫᱚ, ᱢᱟᱱᱮ ᱡᱟᱦᱟᱸ ᱱᱤᱛᱚᱜ ᱢᱟᱨᱮ ᱵᱮᱵᱚᱥᱛᱷᱟ ᱪᱟᱞᱟᱜ ᱠᱟᱱ ᱛᱟᱵᱚᱱᱟ, ᱚᱱᱟ ᱵᱮᱵᱚᱥᱛᱷᱟ ᱨᱮᱦᱚᱸ ᱵᱚᱫᱚᱞ ᱥᱮ ᱯᱚᱨᱤᱵᱚᱨᱛᱚᱱ ᱱᱟᱦᱟᱜ ᱦᱩᱭ ᱫᱟᱲᱮᱭᱟᱜᱼᱟ᱾ ᱪᱮᱫᱟᱜ ᱥᱮ ᱡᱟᱦᱟᱸ ᱢᱟᱹᱡᱷᱤ ᱵᱮᱵᱚᱥᱛᱷᱟ ᱱᱤᱛ ᱦᱟᱹᱵᱤᱡ ᱪᱟᱞᱟᱜ ᱠᱟᱱ ᱛᱟᱵᱚᱱᱟ, ᱚᱱᱟ ᱵᱮᱵᱚᱥᱛᱷᱟ ᱫᱚ ᱱᱚᱝᱠᱟᱱ ᱜᱮᱭᱟ ᱠᱤ ᱡᱟᱦᱟᱸᱭ ᱜᱮ ᱢᱟᱹᱡᱷᱤᱭᱮ ᱵᱟᱱᱟᱜ, ᱚᱞ ᱯᱟᱲᱦᱟᱣᱮ ᱵᱟᱱᱟᱜ, ᱪᱟᱦᱮ ᱛᱚ ᱵᱤᱱᱟᱹ ᱚᱞ ᱯᱟᱲᱦᱟᱣᱮ ᱵᱟᱱᱟᱜ, ᱡᱚᱛᱚ ᱜᱮ ᱜᱩᱞᱟᱹᱢ ᱜᱮᱠᱚ ᱵᱟᱱᱟᱜᱼᱟ᱾ ᱪᱮᱫᱟᱜ ᱥᱮ ᱥᱚᱢᱟᱡᱽ ᱜᱩᱞᱟᱹᱢ ᱨᱮᱜᱮ ᱢᱮᱱᱟᱜᱼᱟ ᱯᱩᱨᱟᱹ᱾ ᱟᱫᱚ ᱱᱚᱜᱼᱚᱭ ᱡᱮ ᱱᱟᱣᱟ ᱵᱤᱪᱟᱹᱨ ᱟᱵᱚ ᱵᱚᱱ ᱟᱫᱮᱨ ᱮᱫᱟ ᱚᱸᱰᱮ, ᱡᱮ ᱡᱩᱢᱤᱫ ᱠᱟᱛᱮ ᱡᱤᱛᱠᱟᱹᱨᱚᱜ ᱨᱮᱱᱟᱜ ᱠᱟᱛᱷᱟ᱾ ᱛᱚ ᱱᱟᱣᱟ ᱢᱟᱹᱡᱷᱤ ᱡᱟᱦᱟᱸ ᱠᱚ ᱵᱮᱱᱟᱜᱼᱟ, ᱩᱱᱠᱩ ᱫᱚ ᱡᱩᱢᱤᱫᱚᱜ ᱞᱟᱹᱜᱤᱫ ᱟᱨ ᱡᱤᱛᱠᱟᱹᱨ ᱞᱟᱹᱜᱤᱫ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ᱾ ᱱᱚᱜᱼᱚ ᱱᱚᱣᱟ ᱠᱚᱱᱥᱮᱯᱴ ᱱᱟᱜ ᱡᱟᱵ ᱟᱛᱳ ᱛᱟᱞᱟᱨᱮ ᱵᱚᱞᱚᱜᱼᱟ, ᱛᱚᱵ ᱠᱷᱟᱡ ᱜᱮ ᱱᱟᱜ ᱦᱚᱲ ᱠᱚ ᱵᱤᱪᱟᱹᱨ ᱫᱟᱲᱮᱭᱟᱜᱼᱟ, ᱵᱟᱝ, ᱵᱟᱝ, ᱦᱮᱸ, ᱥᱟᱹᱦᱤ ᱥᱚᱛᱚ, ᱢᱟᱱᱮ ᱡᱩᱢᱤᱫ ᱠᱟᱛᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ᱾ ᱟᱨ ᱟᱹᱫᱤᱵᱟᱹᱥᱤ ᱥᱚᱢᱟᱡᱽ ᱵᱟᱧᱪᱟᱣ ᱢᱟᱱᱮ ᱫᱚ ᱢᱟᱨᱟᱝ ᱵᱩᱨᱩ ᱵᱟᱧᱪᱟᱣ ᱢᱮ, ᱠᱩᱲᱵᱤ ᱟᱞᱚᱢ ᱟᱹᱫᱤᱵᱟᱹᱥᱤ ᱦᱚᱪᱚ ᱟᱠᱚᱣᱟ, ᱫᱷᱚᱨᱚᱢ ᱢᱟᱱᱚᱛ ᱦᱟᱛᱟᱣ ᱢᱮ, ᱟᱨ ᱦᱟᱥᱟ ᱵᱟᱧᱪᱟᱣ ᱠᱟᱹᱱᱩᱱ ᱡᱟᱦᱟᱸ ᱵᱟᱨ ᱵᱟᱨ ᱠᱚ ᱨᱟᱹᱯᱩᱫ ᱮᱫᱟ, ᱱᱚᱜᱼᱚ ᱱᱚᱣᱟ ᱠᱚ ᱵᱟᱧᱪᱟᱣ ᱞᱟᱹᱜᱤᱫ ᱛᱤᱸᱜᱩ ᱫᱟᱨᱟᱢᱚᱜ᱾ ᱟᱫᱚ ᱱᱚᱜᱼᱚᱭ ᱱᱚᱣᱟ ᱜᱮ ᱥᱚᱢᱟᱡᱽ᱾ ᱟᱫᱚ ᱱᱚᱜᱼᱚ ᱱᱚᱣᱟ ᱵᱤᱪᱟᱹᱨ ᱱᱟᱜ ᱟᱵᱚ ᱵᱚᱱ ᱟᱫᱮᱨ ᱫᱟᱲᱮᱭᱟᱜᱼᱟ ᱥᱚᱢᱟᱡᱽ ᱛᱟᱞᱟᱨᱮ, ᱢᱮᱱᱠᱷᱟᱱ ᱱᱚᱜᱼᱚ ᱱᱚᱣᱟ ᱛᱮᱜᱮ ᱟᱵᱚᱣᱟᱜ ᱡᱟᱦᱟᱸ ᱢᱟᱨᱮ ᱵᱮᱵᱚᱥᱛᱷᱟ ᱢᱮᱱᱟᱜᱼᱟ, ᱱᱚᱣᱟ ᱨᱮᱦᱚᱸ ᱯᱚᱨᱤᱵᱚᱨᱛᱚᱱ ᱦᱩᱭᱩᱜᱚᱜᱼᱟ᱾ ᱟᱨ ᱱᱚᱜᱼᱚᱭ ᱢᱟᱹᱡᱷᱤ ᱵᱚᱫᱚᱞ ᱟᱨ ᱟᱹᱛᱩ ᱵᱟᱧᱪᱟᱣ ᱵᱚᱱ ᱢᱮᱱᱫᱟ, ᱱᱚᱜᱼᱚ ᱱᱚᱣᱟ ᱨᱮ ᱦᱚᱲᱟᱜ ᱢᱟᱱᱮ ᱩᱭᱦᱟᱹᱨ ᱵᱤᱪᱟᱹᱨ ᱦᱚᱸ ᱱᱟᱦᱟᱜ ᱱᱚᱰᱮ ᱦᱤᱡᱩᱜᱼᱟ ᱟᱨ ᱟᱵᱚ ᱱᱚᱣᱟ ᱵᱚᱱ ᱥᱟᱠᱥᱮᱥ ᱫᱟᱲᱮᱭᱟᱜᱼᱟ᱾ ᱢᱟ ᱫᱚ ᱤᱧ ᱥᱮᱫ ᱠᱷᱚᱱ ᱫᱚ ᱱᱤᱱᱟᱹᱜ ᱜᱮ ᱜᱚᱢᱠᱮ, ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱟᱹᱰᱤ ᱟᱭᱢᱟ ᱥᱟᱨᱦᱟᱣ᱾ ᱟᱵᱚ ᱛᱟᱞᱟᱨᱮ ᱱᱚᱜᱼᱚᱭ ᱡᱷᱟᱲᱠᱷᱚᱸᱰ ᱯᱨᱚᱫᱮᱥ ᱥᱮᱸᱜᱮᱞ ᱥᱚᱵᱷᱟᱯᱚᱛᱤ ᱫᱮᱣᱱᱟᱨᱟᱭᱚᱱ ᱢᱩᱨᱢᱩ ᱜᱚᱢᱠᱮ ᱟᱹᱰᱤ ᱵᱮᱥ ᱟᱹᱠᱤᱱᱟᱜ ᱵᱤᱪᱟᱹᱨ ᱠᱚ ᱱᱚᱜᱼᱚᱭ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱤᱫᱤ ᱠᱟᱛᱮ ᱟᱹᱰᱤ ᱵᱮᱥ ᱠᱤᱱ ᱞᱟᱹᱭ ᱥᱚᱫᱚᱨᱟᱫ ᱵᱚᱱᱟ᱾ ᱢᱟ ᱱᱚᱣᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱟᱨ ᱡᱚᱦᱟᱨ᱾ ᱟᱫᱚ ᱢᱟᱥᱮ ᱛᱟᱵᱚᱱ ᱟᱨᱦᱚᱸ ᱚᱱᱠᱟ ᱜᱮ ᱟᱪᱪᱷᱟ, ᱤᱧ ᱟᱨ ᱠᱟᱹᱴᱤᱡ ᱫᱷᱟᱨᱟᱧ ᱨᱚᱲ ᱡᱩᱴᱤᱡᱮᱜᱼᱟ ᱡᱮ ᱱᱚᱣᱟ ᱱᱟᱨᱟ ᱜᱚᱴᱟ ᱵᱚ ᱚᱞ ᱞᱮᱠᱷᱟᱱ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱤᱱᱟᱹᱠᱷᱟᱱ ᱡᱟᱦᱟᱸᱭ ᱡᱟᱦᱟᱸ ᱞᱮᱠᱟ ᱜᱮ ᱚᱱᱟᱭ ᱯᱟᱲᱦᱟᱣᱟ, ᱚᱱᱟ ᱵᱤᱪᱟᱹᱨ ᱮᱦᱚᱵ ᱦᱩᱭᱟᱭᱟ᱾ ᱯᱟᱹᱦᱤᱞᱟ ᱵᱤᱪᱟᱹᱨ ᱫᱚ ᱱᱚᱣᱟ ᱜᱮ ᱡᱮ ᱱᱩᱠᱩ ᱢᱟᱹᱡᱷᱤ ᱜᱮ ᱪᱮ ᱟᱹᱛᱩ ᱠᱚ ᱜᱚᱡᱮᱜᱼᱟ, ᱚᱱᱟᱛᱮ ᱵᱟᱧᱪᱟᱣ ᱨᱮᱭᱟᱜ ᱠᱟᱛᱷᱟ ᱥᱮᱸᱜᱮᱞᱮ ᱢᱮᱱᱮᱜᱼᱟ᱾ ᱟᱨ ᱱᱚᱣᱟ ᱜᱮ ᱥᱟᱹᱨᱤ ᱠᱟᱛᱷᱟ ᱠᱟᱱᱟ᱾ ᱟᱫᱚ ᱚᱸᱰᱮ ᱦᱟᱹᱵᱤᱡ ᱱᱚᱝᱠᱟ ᱵᱟᱵᱚ ᱨᱚᱲ ᱞᱮᱠᱷᱟᱱ ᱦᱚᱲᱟᱜ ᱵᱚᱦᱚᱜ ᱵᱟᱭ ᱥᱮᱱᱚᱜᱼᱟ᱾ ᱟᱫᱚ ᱛᱟᱭᱚᱢ ᱛᱮ ᱪᱮᱫ ᱞᱮᱠᱟ ᱱᱟᱦᱟᱜ ᱢᱟᱹᱡᱷᱤ ᱵᱚ ᱴᱷᱤᱠ ᱠᱚᱣᱟ, ᱪᱮᱠᱟᱭᱟᱵᱚ, ᱫᱟᱜ ᱛᱮ ᱦᱟᱺᱰᱤ ᱛᱮ, ᱚᱱᱟ ᱠᱚᱫᱚ ᱥᱮᱠᱮᱱᱰ ᱠᱟᱛᱷᱟ ᱠᱟᱱᱟ᱾ ᱟᱹᱛᱩ ᱨᱤᱱ ᱦᱚᱲ ᱠᱚ ᱵᱟᱰᱟᱭ ᱢᱟ, ᱢᱟᱹᱡᱷᱤ ᱠᱟᱨᱚᱱ ᱛᱮᱜᱮ ᱟᱹᱛᱩ ᱟᱨ ᱥᱚᱢᱟᱡᱽ ᱜᱩᱡᱩᱜ ᱠᱟᱱᱟ᱾ ᱛᱚ ᱱᱚᱣᱟ ᱱᱟᱨᱟ ᱛᱮ ᱱᱚᱣᱟ ᱫᱚ ᱤᱧᱟᱹᱜ ᱦᱤᱥᱟᱹᱵ ᱛᱮ ᱟᱹᱰᱤ ᱥᱚᱠᱛᱚ ᱦᱟᱭᱞᱟᱭᱤᱴᱚᱜᱼᱟ᱾ ᱫᱚᱥᱟᱨ ᱡᱤᱱᱤᱥ ᱪᱮᱫ ᱪᱤᱠᱟᱹᱜᱼᱟ, ᱢᱟᱱᱮ ᱥᱤᱫᱷᱟᱹ ᱢᱟᱹᱡᱷᱤ ᱪᱮᱛᱟᱱ ᱨᱮ ᱥᱟᱨ ᱵᱚ ᱛᱩᱧᱮᱜᱼᱟ ᱱᱚᱣᱟ ᱱᱟᱨᱟ ᱛᱮ, ᱪᱮ ᱱᱩᱭ ᱜᱮ ᱜᱚᱜᱚᱡ ᱠᱟᱱᱟᱭ, ᱟᱹᱛᱩᱭ ᱜᱚᱡᱮᱜᱼᱟ, ᱫᱮᱞᱟ ᱵᱚ ᱵᱟᱧᱪᱟᱣᱟ᱾ ᱜᱚᱴᱟ ᱱᱚᱝᱠᱟ ᱚᱞ ᱞᱮᱱᱠᱷᱟᱱ ᱢᱟᱹᱡᱷᱤ ᱠᱚ ᱵᱚᱛᱚᱨᱚᱜ ᱠᱚ ᱮᱦᱚᱵᱟᱹᱧ ᱞᱟᱹᱭ ᱟᱯᱮ ᱠᱟᱱᱟ᱾ ᱱᱤᱛ ᱫᱚ ᱢᱟᱹᱡᱷᱤ ᱫᱚ ᱫᱟᱫᱟᱜᱤᱨᱤ, ᱨᱟᱝᱫᱟᱨᱤ ᱟᱨ ᱜᱩᱱᱰᱟᱜᱟᱨᱫᱤ ᱨᱮ ᱢᱮᱱᱟᱜ ᱠᱚᱣᱟ᱾ ᱡᱟᱦᱟᱸᱭ ᱜᱮ ᱡᱟᱦᱟᱸ ᱛᱤᱱᱟᱹᱜ ᱮ ᱰᱟᱸᱰᱚᱢ ᱫᱟᱲᱮᱭᱟᱭ, ᱢᱟᱱ ᱢᱟᱨᱡᱤ, ᱥᱟᱢᱟᱡᱤᱠ ᱵᱚᱦᱤᱥᱠᱟᱨ ᱮᱭᱟᱭ, ᱰᱟᱹᱱ ᱮᱭᱟᱭ, ᱪᱮᱠᱟᱭᱟᱭ᱾ ᱱᱩᱠᱩ ᱫᱚ ᱜᱩᱱᱰᱟᱹ ᱞᱮᱠᱟ ᱠᱚ ᱥᱟᱡᱟᱣ ᱟᱠᱟᱱᱟ᱾ ᱞᱮᱠᱤᱱ ᱜᱚᱴᱟ ᱱᱚᱣᱟ ᱣᱟᱞ ᱨᱟᱭᱴᱤᱝ ᱦᱩᱭᱩᱜᱼᱟ, ᱪᱟᱨᱪᱟ ᱦᱩᱭᱩᱜᱼᱟ, ᱤᱱᱟᱹᱠᱷᱟᱱ ᱵᱤᱪᱟᱹᱨ ᱠᱚ ᱮᱦᱚᱵᱟ, ᱮᱭᱟ ᱟᱵᱚ ᱠᱩᱢᱵᱽᱲᱩ ᱠᱚ ᱥᱟᱵᱮᱫ ᱵᱚᱱ ᱫᱚ, ᱟᱵᱚ ᱥᱮᱫ ᱥᱮᱸᱜᱮᱞ ᱮᱞᱟᱝ ᱦᱤᱡᱩᱜ ᱠᱟᱱ ᱫᱚ, ᱯᱩᱨᱟᱹ ᱠᱚ ᱰᱮᱢᱳᱨᱟᱞᱟᱭᱤᱡᱚᱜᱼᱟ᱾ ᱟᱠᱚ ᱠᱚᱛᱮ ᱠᱚ ᱵᱟᱹᱜᱤᱭᱟᱹᱧ ᱞᱟᱹᱭ ᱟᱯᱮ ᱠᱟᱱᱟ᱾ ᱟᱨ ᱵᱟᱵᱚ ᱮᱴᱟᱜ ᱢᱟᱹᱡᱷᱤ ᱟᱢᱮᱢ ᱢᱮᱱ ᱨᱮᱦᱚᱸ ᱩᱱᱤᱭᱟᱜ ᱜᱩᱱᱰᱟᱹ ᱜᱟᱨᱫᱤ ᱜᱮ ᱪᱟᱞᱟᱜ ᱫᱚ᱾ ᱥᱮᱸᱜᱮᱞ ᱢᱟᱹᱡᱷᱤ ᱵᱮᱱᱟᱣ ᱜᱮ ᱵᱟᱭ ᱵᱮᱱᱟᱣ ᱦᱚᱪᱚᱣᱟᱜᱼᱟ᱾ ᱩᱱᱤ ᱢᱟ ᱫᱟᱫᱟᱜᱤᱨᱤ ᱪᱟᱞᱟᱣ ᱟᱠᱟᱫᱟᱭ, ᱦᱚᱲᱮ ᱜᱩᱞᱟᱢ ᱟᱠᱟᱫ ᱠᱚᱣᱟ᱾ ᱟᱫᱚ ᱱᱚᱣᱟ ᱱᱟᱨᱟ ᱛᱮ ᱫᱚᱥᱟᱨ ᱯᱷᱟᱭᱫᱟ ᱱᱚᱣᱟ ᱦᱩᱭᱩᱜᱼᱟ ᱡᱮ ᱦᱚᱲ ᱢᱟᱠᱚ ᱵᱤᱪᱟᱹᱨ ᱜᱮᱭᱟ, ᱱᱩᱠᱩ ᱫᱟᱫᱟᱜᱤᱨᱤ ᱣᱟᱞᱟ, ᱜᱩᱱᱰᱟᱹ ᱜᱟᱨᱫᱤ ᱣᱟᱞᱟ, ᱱᱩᱠᱩᱣᱟᱜ ᱨᱟᱝᱫᱟᱨᱤ ᱢᱚᱨᱟᱞᱤ ᱰᱟᱣᱩᱱᱚᱜᱼᱟ᱾ ᱱᱩᱠᱩ ᱵᱷᱤᱛᱟᱹᱨ ᱛᱮ ᱠᱚᱯᱚᱭᱚᱜᱼᱟ, ᱥᱮᱸᱜᱮᱞ ᱪᱮᱫ ᱠᱟᱛᱷᱟᱭ ᱨᱟᱠᱟᱵ ᱠᱮᱜᱼᱟ᱾ ᱟᱫᱚ ᱱᱚᱣᱟ ᱦᱚᱸ ᱢᱤᱫᱴᱟᱝ ᱟᱥᱯᱮᱠᱴ᱾ ᱴᱷᱤᱠ ᱜᱮᱭᱟ, ᱢᱟ ᱟᱨ ᱡᱟᱦᱟᱸᱭ ᱠᱚᱯᱮ ᱨᱚᱲᱮᱫᱼᱟ ᱛᱟᱵᱚ, ᱢᱟ ᱱᱚᱣᱟ ᱪᱮᱛᱟᱱ ᱨᱮ ᱛᱷᱚᱲᱟ ᱟᱯᱮ ᱟᱹᱰᱤ ᱜᱟᱱ ᱵᱟᱯᱮ ᱨᱚᱲᱟ, ᱵᱟᱠᱷᱟᱱ ᱱᱚᱣᱟ ᱨᱮᱭᱟᱜ ᱱᱮᱜᱮᱴᱤᱵᱷ ᱪᱮᱫ ᱠᱚ ᱦᱩᱭᱩᱜᱼᱟ ᱚᱱᱟ ᱨᱮᱦᱚᱸ ᱨᱚᱲ ᱯᱮ᱾ ᱦᱮᱞᱳ᱾ ᱦᱮᱸ, ᱟᱸᱡᱚᱢᱚᱜ ᱠᱟᱱᱟ? ᱦᱮᱸ ᱜᱚᱢᱠᱮ, ᱟᱸᱡᱚᱢᱚᱜ ᱠᱟᱱᱟ᱾ ᱤᱧ ᱥᱤᱛᱟᱨᱟᱢ ᱢᱟᱹᱡᱷᱤ ᱟᱨ ᱟᱥᱟ ᱥᱚᱵᱷᱟᱯᱚᱛᱤ ᱯᱩᱨᱵᱤ ᱥᱤᱝᱵᱷᱩᱢ ᱡᱤᱞᱟᱹ, ᱟᱨ ᱢᱟ ᱛᱮᱦᱮᱧᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱱᱟᱢ ᱠᱚ ᱟᱨ ᱟᱵᱚᱨᱮᱱ ᱥᱟᱦᱮᱵᱽ ᱛᱤᱠᱤᱱ ᱦᱚᱸ ᱟᱭᱢᱟ ᱥᱟᱨᱦᱟᱣ ᱟᱨ ᱥᱮᱸᱜᱮᱞ ᱡᱚᱦᱟᱨ ᱞᱤᱧ ᱪᱟᱞ ᱟᱵᱚᱱ ᱠᱟᱱᱟ᱾ ᱟᱫᱚ ᱥᱟᱦᱮᱵᱟᱜ ᱨᱚᱲ ᱱᱚᱜᱼᱚᱭ ᱱᱤᱛᱚᱜ ᱞᱤᱧ ᱟᱸᱡᱚᱢ ᱠᱮᱜᱼᱟ, ᱡᱟᱦᱟᱸ ᱢᱟᱹᱡᱷᱤ ᱠᱚ ᱵᱟᱨᱮᱛᱮ ᱞᱟᱹᱭᱮᱫ ᱛᱟᱦᱮᱱᱚᱜᱼᱟ ᱠᱤᱱ᱾ ᱟᱫᱚ ᱤᱧᱟᱹᱜ ᱵᱤᱪᱟᱹᱨ ᱛᱮᱦᱚᱸ ᱱᱚᱣᱟ ᱴᱷᱤᱠᱚᱜ ᱜᱮᱭᱟ᱾ ᱱᱤᱛᱚᱜ ᱦᱟᱹᱵᱤᱡ ᱢᱟ ᱱᱚᱣᱟ ᱚᱠᱟ ᱨᱮᱦᱚᱸ ᱢᱟᱱᱮ ᱵᱟᱭ ᱦᱩᱭ ᱟᱠᱟᱱᱟ, ᱱᱚᱝᱠᱟᱱᱟᱜ ᱠᱟᱛᱷᱟ ᱟᱹᱛᱩ ᱫᱤᱥᱚᱢ ᱨᱮ ᱵᱟᱭ ᱥᱟᱢᱟᱝ ᱟᱠᱟᱱᱟ ᱥᱮ ᱵᱟᱭ ᱨᱚᱲ ᱟᱠᱟᱱᱟ ᱥᱮ ᱵᱟᱭ ᱞᱟᱹᱭ ᱟᱠᱟᱱᱟ᱾ ᱱᱩᱠᱩ ᱡᱮ ᱢᱟᱹᱡᱷᱤ ᱵᱟᱨᱮᱛᱮ ᱱᱚᱣᱟ ᱚᱞᱚᱜᱚᱜ ᱢᱟ, ᱡᱟᱦᱟᱸ ᱨᱮᱜᱮ ᱫᱮᱣᱟᱞ ᱠᱚᱨᱮ ᱠᱤᱝᱵᱟ ᱡᱟᱦᱟᱸ ᱠᱚᱨᱮ ᱜᱮ ᱚᱞᱚᱜᱚᱜ ᱢᱟ, ᱛᱟᱠᱤ ᱩᱱᱤ ᱢᱟᱱᱮ ᱱᱚᱝᱠᱟᱭ ᱵᱩᱡᱷᱟᱹᱣ ᱢᱟ ᱢᱟᱹᱡᱷᱤ ᱡᱮ ᱤᱧ ᱜᱤᱧ ᱫᱳᱥᱤᱫᱟᱨ ᱠᱟᱱᱟ ᱯᱟᱞᱮᱱᱚᱜ, ᱚᱱᱟᱛᱮ ᱱᱚᱝᱠᱟ ᱠᱚ ᱚᱞᱮᱜᱼᱟ ᱥᱮ ᱱᱚᱝᱠᱟ ᱠᱚ ᱨᱚᱲ ᱨᱟᱠᱟᱵᱮᱜᱼᱟ᱾ ᱮᱱᱠᱷᱟᱱ ᱩᱱᱤ ᱛᱷᱚᱲᱟ ᱮᱠᱫᱚᱢᱮ ᱢᱚᱱᱮᱨᱮ ᱟᱴᱩ ᱯᱟᱴᱩ ᱜᱮᱭ ᱵᱩᱡᱷᱟᱹᱣᱟ ᱡᱮ ᱩᱦᱩᱸ, ᱡᱟᱹᱨᱩᱨ ᱠᱩᱪ ᱱᱟ ᱠᱩᱪ ᱦᱟᱢ ᱜᱟᱞᱟᱛ ᱠᱟᱨ ᱨᱟᱦᱟ, ᱤᱥᱤᱞᱤᱭᱮ ᱦᱟᱢᱟᱨᱟ ᱠᱷᱤᱞᱟᱯ ᱢᱮ ᱮᱥᱟ ᱞᱤᱠᱷᱟ ᱡᱟᱛᱟ ᱦᱟᱭ, ᱞᱤᱠᱷᱟ ᱡᱟ ᱨᱟᱦᱟ ᱦᱟᱭ᱾ ᱛᱚ ᱚᱱᱟ ᱦᱤᱥᱟᱹᱵ ᱛᱮ, ᱠᱟᱨᱚᱱ ᱟᱹᱛᱩ ᱨᱤᱱᱤᱡ ᱠᱮᱯᱴᱮᱱ, ᱟᱹᱛᱩ ᱨᱤᱱᱤᱡ ᱟᱹᱭᱩᱨᱤᱭᱟᱹ ᱢᱟ ᱩᱱᱤ ᱠᱟᱱ ᱜᱮᱭᱟ᱾ ᱛᱚ ᱱᱚᱰᱮ ᱠᱷᱚᱱ ᱜᱮᱛᱚ ᱟᱹᱛᱩ ᱨᱤᱱᱤᱡ ᱦᱚᱲ ᱢᱟᱠᱚ ᱡᱟᱱᱟᱢᱚᱜ ᱠᱟᱱᱟ ᱥᱮᱠᱚ ᱢᱟᱨᱟᱝᱚᱜ ᱠᱟᱱᱟ, ᱥᱮ ᱚᱱᱟ ᱢᱤᱫᱴᱟᱝ ᱚᱱᱟ ᱨᱮᱦᱮᱫ ᱠᱟᱛᱮᱫ ᱠᱚ ᱢᱟᱨᱟᱝᱚᱜ ᱠᱟᱱᱟ᱾ ᱟᱨ ᱟᱹᱭᱩᱨᱤᱭᱟᱹ ᱩᱱᱤ ᱠᱟᱱ ᱜᱮᱭᱟᱭ᱾ ᱩᱱᱤ ᱡᱩᱫᱤ ᱦᱤᱴᱚᱜ ᱟᱭ, ᱮᱱᱠᱷᱟᱱ ᱫᱚ ᱮᱴᱟᱜ ᱠᱚᱦᱚᱸ ᱚᱴᱳᱢᱮᱴᱤᱠ ᱵᱟᱡᱟᱣ ᱟᱠᱚ ᱜᱮᱭᱟ᱾ ᱟᱨ ᱟᱹᱛᱩ ᱚᱠᱟ ᱥᱮᱱᱮᱢ ᱟᱹᱭᱩᱨ ᱟᱠᱟᱫ ᱱᱩᱱᱟᱹᱜ ᱫᱤᱱ ᱠᱷᱚᱱᱟᱜ, ᱚᱱᱟ ᱦᱚᱸ ᱟᱡ ᱮ ᱵᱩᱡᱷᱟᱹᱣᱟ ᱡᱮ ᱤᱧ ᱫᱚ ᱯᱟᱞᱮᱱ ᱤᱧ ᱜᱟᱞᱟᱛ ᱟᱠᱟᱫ ᱜᱮᱭᱟ ᱱᱤᱛᱚᱜ ᱦᱟᱹᱵᱤᱡ, ᱚᱱᱟᱛᱮ ᱤᱧᱟᱹᱜ ᱠᱷᱤᱞᱟᱯ ᱨᱮ ᱱᱚᱝᱠᱟ ᱚᱞᱚᱜᱚᱜ ᱠᱟᱱᱟ ᱥᱮ ᱱᱚᱝᱠᱟ ᱨᱚᱲ ᱨᱟᱠᱟᱵ ᱠᱟᱱᱟ᱾ ᱱᱚᱣᱟ ᱟᱡ ᱢᱚᱱᱮ ᱡᱤᱣᱤ ᱨᱮ ᱢᱟᱱᱮ ᱵᱟᱡᱟᱣ ᱩᱛᱟᱹᱨᱟᱭ ᱜᱮᱭᱟ᱾ ᱡᱟᱦᱟᱸᱭ ᱦᱚᱲ ᱜᱮ ᱡᱩᱫᱤ ᱢᱮᱱᱟ, ᱢᱮᱛᱟᱭᱟᱢ ᱠᱩᱢᱵᱽᱲᱩ ᱜᱮᱭᱟᱢ, ᱮᱱᱠᱷᱟᱱ ᱩᱱᱤ ᱯᱟᱠᱠᱟ ᱩᱱᱤ ᱵᱚᱦᱚᱜ ᱢᱟᱱᱮ ᱤᱭᱟᱹ ᱵᱟᱡᱟᱣᱟᱭ ᱜᱮᱭᱟ ᱢᱚᱱᱮ ᱡᱤᱣᱤ ᱨᱮ᱾ ᱟᱫᱚ ᱚᱱᱟ ᱫᱚ ᱥᱟᱦᱮᱵᱟᱜ ᱡᱟᱦᱟᱸ ᱞᱟᱹᱭ ᱨᱟᱠᱟᱵᱮᱜᱼᱟ, ᱱᱚᱣᱟ ᱵᱤᱞᱠᱩᱞ ᱥᱟᱹᱦᱤ ᱜᱮᱭᱟ᱾ ᱟᱨ ᱱᱚᱣᱟ ᱦᱚᱨ ᱢᱤᱫ ᱫᱷᱟᱣ ᱟᱵᱚ ᱵᱚ ᱟᱯᱱᱟᱨᱟ᱾ ᱟᱨ ᱱᱚᱣᱟ ᱦᱚᱨ ᱛᱮ ᱡᱟᱹᱨᱩᱲ ᱱᱩᱠᱩᱣᱟᱜ ᱵᱚᱦᱚᱜ ᱢᱟᱱᱮ ᱟᱹᱪᱩᱨᱚᱜᱼᱟ᱾ ᱟᱨ ᱱᱩᱠᱩ ᱠᱚ ᱢᱟᱱᱮ ᱵᱤᱪᱟᱹᱨᱟᱠᱚ ᱟᱨ ᱵᱟᱠᱷᱟᱱ ᱩᱭᱦᱟᱹᱨ ᱩᱛᱟᱹᱨ ᱜᱮᱭᱟ ᱠᱚ᱾ ᱟᱨ ᱱᱚᱣᱟ ᱱᱟᱯᱟᱭ ᱠᱟᱛᱷᱟ ᱠᱟᱱᱟ, ᱥᱟᱦᱮᱵᱽ ᱡᱟᱦᱟᱸᱭ ᱢᱮᱱᱮᱜᱼᱟ, ᱱᱚᱣᱟ ᱵᱚᱱ ᱠᱚᱨᱟᱣ ᱢᱟ᱾ ᱟᱫᱚ ᱢᱟ ᱤᱱᱟᱹᱜ ᱜᱮ ᱨᱚᱲ ᱠᱟᱛᱮᱫ ᱟᱹᱞᱤᱧ ᱱᱚᱰᱮ ᱜᱮᱞᱤᱧ ᱢᱚᱪᱟ ᱞᱤᱧ ᱵᱚᱱᱫᱚᱭᱮᱜᱼᱟ᱾ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱟᱨ ᱡᱚᱦᱟᱨ ᱥᱤᱛᱟᱨᱟᱢ ᱢᱟᱹᱡᱷᱤ ᱜᱚᱢᱠᱮ, ᱯᱩᱨᱵᱤ ᱥᱤᱝᱵᱷᱩᱢ ᱥᱮᱸᱜᱮᱞ ᱥᱚᱵᱷᱟᱯᱚᱛᱤ ᱵᱚᱱ ᱟᱸᱡᱚᱢ ᱠᱮᱫᱮᱭᱟ, ᱱᱚᱣᱟ ᱪᱮᱛᱟᱱ ᱨᱮ ᱵᱤᱪᱟᱹᱨ ᱮ ᱫᱚᱦᱚ ᱠᱮᱫᱟ᱾ ᱟᱹᱰᱤ ᱥᱟᱨᱦᱟᱣ ᱟᱨ ᱡᱚᱦᱟᱨ᱾ ᱟᱪᱪᱷᱟ, ᱵᱟᱨᱱᱟᱨᱰ ᱦᱟᱸᱥᱫᱟ, ᱫᱩᱢᱠᱟᱹ ᱡᱤᱞᱟᱹ, ᱟᱸᱡᱚᱢᱚᱜ ᱠᱟᱱᱟ ᱵᱟᱨᱱᱟᱨᱰ? ᱟᱸᱡᱚᱢᱚᱜ ᱠᱟᱱᱟ? ᱟᱢᱟᱜ ᱠᱟᱛᱷᱟ ᱴᱷᱤᱠ ᱵᱟᱭ ᱟᱸᱡᱚᱢᱚᱜ ᱠᱟᱱᱟ᱾ ᱟᱪᱪᱷᱟ, ᱟᱢ ᱡᱟᱦᱟᱸ ᱴᱚᱯᱤᱠᱥ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟᱢ ᱟᱸᱡᱚᱢ ᱫᱟᱲᱮᱭᱟᱫᱼᱟ? ᱟᱪᱪᱷᱟ, ᱤᱧ ᱢᱤᱫᱴᱟᱝ ᱥᱟᱣᱟᱞᱤᱧ ᱠᱩᱞᱤᱭᱮᱫ ᱯᱮᱭᱟ, ᱡᱟᱦᱟᱸᱭ ᱠᱚᱯᱮ ᱟᱸᱡᱚᱢ ᱫᱟᱲᱮᱭᱟᱜ ᱠᱟᱱᱟ ᱟᱨ ᱨᱚᱲ ᱫᱟᱲᱮᱭᱟᱜᱼᱟ᱾ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱹᱛᱩ ᱵᱚ ᱵᱟᱧᱪᱟᱣᱟ ᱢᱟᱱᱮ ᱟᱹᱛᱩ ᱥᱚᱢᱟᱡᱽ ᱵᱚ ᱵᱟᱧᱪᱟᱣᱟ᱾ ᱟᱫᱚ ᱥᱚᱨᱴ ᱛᱮ ᱦᱤᱱᱫᱤ ᱛᱮᱫᱚ ᱢᱟᱹᱡᱷᱤ ᱵᱚᱫᱞᱳ ᱜᱟᱶ ᱵᱟᱪᱟᱣ, ᱩᱲᱤᱭᱟ ᱵᱟᱝᱞᱟ ᱠᱚᱛᱮ ᱦᱚᱸᱯᱮ ᱚᱞ ᱫᱟᱲᱮᱭᱟᱜᱼᱟ᱾ ᱟᱫᱚ ᱱᱚᱣᱟ ᱣᱟᱞ ᱨᱟᱭᱴᱤᱝ ᱚᱞ ᱞᱮᱱᱠᱷᱟᱱ ᱥᱟᱹᱨᱤᱜᱮ ᱟᱹᱛᱩ ᱠᱚᱨᱮᱱᱟᱜ ᱵᱟᱦᱟ ᱥᱮ ᱥᱴᱟᱨᱴᱚᱜᱼᱟ᱾ ᱥᱴᱩᱰᱮᱱᱴ ᱠᱚᱦᱚᱸ ᱯᱟᱲᱦᱟᱣ ᱠᱟᱛᱮ ᱠᱚ ᱩᱭᱦᱟᱹᱨᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱢᱟᱱᱮ ᱟᱹᱛᱩ ᱫᱚ ᱛᱚᱵᱮ ᱜᱩᱡᱩᱜ ᱠᱟᱱᱟ ᱪᱮ ᱨᱮᱡᱚᱜ ᱠᱟᱱᱟ ᱢᱟᱹᱡᱷᱤ ᱠᱚ ᱠᱟᱨᱚᱱ ᱛᱮ, ᱚᱱᱟ ᱠᱚ ᱠᱳᱨᱤᱞᱮᱴ ᱫᱟᱲᱮᱭᱟᱜᱼᱟ᱾ ᱟᱫᱚ ᱤᱱᱟᱹ ᱠᱷᱟᱱ ᱟᱯᱮᱭᱟᱜ ᱪᱮᱫ ᱵᱤᱪᱟᱹᱨ? ᱱᱩᱠᱩ ᱢᱟᱹᱡᱷᱤ ᱯᱟᱨᱜᱟᱱᱟ ᱢᱟᱦᱟᱞ ᱠᱚ, ᱟᱥᱮᱠᱟ ᱠᱚ, ᱚᱱᱚᱞᱤᱭᱟᱹ ᱠᱚ ᱡᱮᱛᱮ ᱢᱤᱫ ᱠᱟᱛᱮ ᱟᱵᱚ ᱠᱚ ᱵᱤᱨᱳᱫᱷ ᱫᱟᱲᱮᱭᱟᱵᱚᱱ? ᱢᱟᱥᱮ ᱱᱚᱣᱟ ᱨᱮᱭᱟᱜ ᱞᱟᱹᱭ ᱯᱮ ᱛᱟᱵᱚ᱾ ᱟᱨ ᱵᱤᱨᱳᱫᱷ ᱵᱚᱱ ᱠᱷᱟᱱ ᱠᱚ ᱪᱮᱫ ᱞᱮᱠᱟ ᱠᱚ ᱵᱤᱨᱳᱫᱷ? ᱪᱮ JMM ᱞᱮᱠᱟᱱ ᱯᱟᱨᱴᱤ ᱵᱤᱨᱳᱫᱷ ᱫᱟᱲᱮᱭᱟᱵᱚᱣᱟᱭ? ᱱᱤᱛ ᱫᱚ 10 ᱥᱟᱰᱮ ᱞᱟᱹᱜᱤᱫ, ᱞᱮᱠᱤᱱ ᱟᱵᱚ ᱱᱚᱣᱟ ᱴᱟᱭᱤᱢ ᱫᱚᱵᱚ ᱮᱠᱥᱴᱮᱱᱰ ᱮᱜᱼᱟ, ᱢᱟᱱᱮ ᱠᱤᱪᱷᱩ ᱥᱚᱢᱚᱭ ᱟᱨ ᱵᱚ ᱜᱟᱞᱢᱟᱨᱟᱣᱟ᱾ ᱟᱫᱚ ᱯᱮ ᱜᱟᱞᱢᱟᱨᱟᱣᱟ ᱛᱚᱵᱮ ᱛᱚ, ᱛᱷᱤᱨ ᱠᱚᱜᱼᱟ ᱯᱮ, ᱵᱟᱯᱮ ᱨᱚᱲᱟ᱾ ᱥᱟᱨ, ᱢᱚᱝᱜᱚᱞ ᱴᱩᱰᱩ ᱞᱤᱧ ᱞᱟᱹᱭᱫᱟ᱾ ᱦᱮᱸ ᱥᱟᱨ᱾ ᱴᱷᱤᱠ ᱜᱮᱭᱟ, ᱢᱚᱝᱜᱚᱞ ᱴᱩᱰᱩᱭ ᱨᱚᱲᱟ, ᱤᱱᱟᱹ ᱛᱟᱭᱚᱢ ᱥᱤᱛᱟᱨᱟᱢ ᱢᱟᱹᱡᱷᱤ᱾ ᱥᱟᱨ, ᱱᱚᱰᱮ ᱵᱤᱨᱳᱫᱷ ᱞᱮᱠᱟᱱ ᱯᱚᱭᱮᱱᱴ ᱢᱟ ᱟᱹᱞᱤᱧᱟᱜ ᱱᱚᱡᱚᱨ ᱛᱮᱦᱚᱸ ᱵᱟᱝ ᱧᱮᱞᱚᱜᱚᱜ ᱠᱟᱱᱟ᱾ ᱪᱮᱫᱟᱜ ᱡᱚᱠᱷᱚᱱ ᱵᱚ ᱡᱮᱨᱮᱫ ᱞᱮᱫ ᱠᱚ ᱛᱟᱦᱮᱸ ᱫᱚ, ᱩᱱ ᱨᱮᱦᱚᱸ ᱱᱚᱝᱠᱟ ᱵᱷᱟᱨᱵᱟᱞᱤ ᱠᱚ ᱵᱤᱨᱳᱫᱷ ᱠᱮᱜᱼᱟ, ᱞᱮᱠᱤᱱ ᱚᱱᱠᱟ ᱠᱮᱴᱮᱡ ᱥᱟᱺᱦᱤᱡ ᱫᱚ ᱵᱟᱠᱚ ᱵᱤᱨᱳᱫᱷ ᱫᱟᱲᱮᱭᱟᱠᱚ᱾ ᱟᱨ ᱱᱤᱛᱚᱝ ᱦᱚᱸ ᱡᱩᱫᱤ ᱣᱟᱞ ᱨᱟᱭᱴᱤᱝ ᱠᱚᱛᱮ ᱩᱱᱠᱩ ᱰᱟᱭᱨᱮᱠᱴ ᱵᱚ ᱦᱤᱴ ᱠᱚᱣᱟ, ᱮᱱᱠᱷᱟᱱ ᱢᱟᱹᱡᱷᱤ ᱠᱚ ᱵᱷᱟᱞᱮ ᱠᱚ ᱢᱮᱱᱟ, ᱞᱮᱠᱤᱱ ᱢᱚᱱᱮ ᱢᱚᱱᱮ ᱛᱮᱠᱚ ᱢᱮᱱᱟ, ᱚᱱᱠᱟ ᱟᱠᱚ ᱪᱮᱛᱟᱱ ᱨᱮ ᱚᱱᱠᱟᱱ ᱥᱴᱮᱯ ᱫᱚ ᱵᱟᱝ ᱵᱩᱡᱷᱟᱹᱜ ᱠᱟᱱᱟ ᱡᱮ ᱩᱱᱠᱩ ᱠᱚ ᱵᱤᱨᱳᱫᱟ ᱢᱮᱱᱛᱮ ᱫᱚ᱾ ᱫᱚᱥᱟᱨ, ᱡᱟᱦᱟᱸ ᱛᱤᱱᱟᱹᱜ ᱜᱮ ᱟᱹᱛᱩ ᱠᱚᱨᱮᱱ ᱢᱮᱱᱟᱜ ᱠᱚᱣᱟ, ᱢᱮᱠᱥᱤᱢᱟᱢ ᱟᱹᱛᱩ ᱨᱮᱱ ᱦᱚᱲ ᱫᱚ ᱢᱟᱹᱡᱷᱤ ᱪᱮᱛᱟᱱ ᱨᱮᱫᱚ ᱥᱮᱴᱤᱥᱯᱷᱟᱭᱰ ᱫᱚ ᱵᱟᱹᱱᱩᱜ ᱠᱚᱣᱟ᱾ ᱜᱚᱴᱟ ᱨᱮᱱ ᱜᱮᱠᱚ ᱦᱚᱲ, ᱦᱮᱸ, ᱟᱞᱮ ᱟᱹᱛᱩ ᱨᱤᱱᱤᱡ ᱢᱟᱹᱡᱷᱤ ᱵᱟᱭ ᱴᱷᱤᱠᱟ ᱢᱮᱱᱛᱮ ᱫᱚ᱾ ᱞᱮᱠᱤᱱ ᱡᱟᱦᱟᱸ ᱡᱮ ᱚᱱᱮ ᱛᱟᱵᱚ ᱵᱮᱵᱚᱥᱛᱷᱟ ᱢᱮᱱᱟᱜᱼᱟ ᱡᱮ ᱢᱟᱹᱡᱷᱤ ᱦᱚᱯᱚᱱ ᱜᱮ ᱢᱟᱹᱡᱷᱤᱜᱼᱟ, ᱚᱱᱟ ᱠᱷᱟᱹᱛᱤᱨ ᱩᱱᱠᱩᱣᱟᱜ ᱫᱤᱢᱟᱜᱽ ᱨᱮ ᱛᱤᱥ ᱦᱚᱸ ᱵᱟᱝ ᱦᱮᱡ ᱟᱠᱟᱱᱟ ᱵᱟᱝ ᱢᱟᱹᱡᱷᱤ ᱵᱚ ᱵᱚᱫᱚᱞᱮᱭᱟ ᱢᱮᱱᱛᱮ ᱫᱚ᱾ ᱮᱱᱠᱷᱟᱱ ᱱᱤᱛᱚᱜ ᱡᱮ ᱱᱚᱣᱟ ᱠᱚᱱᱥᱮᱯᱴ, ᱱᱚᱣᱟ ᱟᱭᱰᱤᱭᱳᱞᱚᱡᱤ ᱵᱚ ᱮᱢᱟ ᱠᱚᱣᱟ ᱵᱟᱝᱜᱮ ᱢᱟᱹᱡᱷᱤ ᱵᱚ ᱵᱚᱫᱚᱞᱮᱭᱟ ᱟᱨ ᱟᱹᱛᱩ ᱵᱚ ᱵᱟᱧᱪᱟᱣᱟ ᱢᱮᱱᱛᱮ ᱫᱚ, ᱮᱱᱠᱷᱟᱱ ᱟᱠᱚᱣᱟᱜ ᱫᱤᱢᱟᱜᱽ ᱨᱮᱦᱚᱸ ᱦᱤᱡᱩᱜᱼᱟ ᱵᱟᱝᱜᱮ ᱱᱚᱣᱟ ᱫᱚ ᱴᱷᱤᱠ ᱠᱟᱛᱷᱟ ᱠᱟᱱ ᱜᱮᱭᱟ, ᱢᱤᱫᱴᱤᱡ ᱢᱟᱹᱡᱷᱤ ᱦᱚᱯᱚᱱ ᱜᱮ ᱪᱮᱫᱟᱜ ᱮ ᱢᱟᱹᱡᱷᱤᱜᱼᱟ? ᱩᱱᱤ ᱢᱟᱹᱡᱷᱤ ᱜᱮ ᱡᱮᱛᱮᱭᱟᱜ ᱚᱱᱟ ᱢᱟᱹᱡᱷᱤ ᱢᱟᱹᱱ ᱦᱚᱸᱭ ᱧᱟᱢᱮᱜᱼᱟ, ᱢᱟᱹᱡᱷᱤ ᱫᱟᱹᱲᱦᱤ ᱦᱚᱸᱭ ᱧᱟᱢᱮᱜᱼᱟ, ᱪᱮ ᱱᱚᱜᱼᱚᱭ ᱢᱚᱴᱚᱨ ᱥᱟᱭᱠᱮᱞᱮ ᱧᱟᱢᱮᱜᱼᱟ, ᱥᱚᱨᱠᱟᱨᱟᱜ ᱞᱟᱵᱷ ᱠᱚᱭ ᱧᱟᱢᱮᱜᱼᱟ, ᱟᱨ ᱟᱹᱛᱩ ᱦᱚᱲ ᱫᱚᱠᱚ ᱠᱟᱹᱢᱤ ᱡᱚᱝ ᱠᱟᱱᱟ ᱠᱚ, ᱩᱱᱠᱩ ᱠᱚ ᱠᱟᱹᱢᱤ ᱛᱮᱠᱚ ᱵᱤᱦᱟ ᱵᱟᱯᱞᱟ ᱨᱮ ᱜᱚᱴᱟ ᱧᱤᱫᱟᱹ ᱠᱚ ᱛᱟᱦᱮᱱ ᱠᱟᱱᱟ ᱠᱚ᱾ ᱱᱩᱭ ᱫᱚ ᱢᱤᱫᱴᱤᱡ ᱢᱟᱹᱡᱷᱤ ᱯᱳᱥᱴ ᱨᱮᱭᱟᱜ ᱞᱳᱵᱷ ᱟᱨ ᱞᱟᱞᱚᱪ ᱛᱮ ᱢᱮᱱᱟᱭᱟ, ᱟᱡ ᱛᱮᱦᱚᱸ ᱚᱱᱟ ᱯᱳᱥᱴ ᱫᱚ ᱵᱟᱭ ᱟᱲᱟᱜᱮᱜᱼᱟ᱾ ᱡᱮᱦᱮᱛᱩ ᱢᱟᱹᱡᱷᱤ ᱠᱷᱚᱱ ᱫᱚ ᱡᱟᱹᱥᱛᱤ ᱠᱚ ᱠᱟᱹᱢᱤ ᱠᱟᱱᱟ ᱟᱹᱛᱩ ᱨᱮᱱ ᱦᱚᱲ, ᱵᱤᱦᱟ ᱵᱟᱯᱞᱟ, ᱪᱷᱩᱛ ᱪᱷᱟᱹᱴᱭᱟᱹᱨ, ᱜᱩᱡᱩᱜ ᱜᱩᱨᱩᱜ ᱠᱚᱨᱮ, ᱵᱷᱟᱸᱰᱟᱱ ᱠᱚᱨᱮ᱾ ᱱᱩᱭ ᱫᱚ ᱢᱤᱫᱴᱤᱡ ᱯᱳᱥᱴ ᱨᱮ ᱢᱮᱱᱟᱭᱟ ᱟᱨ ᱥᱚᱢᱟᱡᱽ ᱡᱟᱦᱟᱸ ᱞᱮᱠᱟ ᱵᱮᱵᱚᱥᱛᱷᱟ ᱨᱮ ᱢᱮᱱᱟᱜᱼᱟ ᱚᱱᱠᱟ ᱪᱟᱞᱟᱣ ᱦᱚᱪᱚᱣᱟᱱ᱾ ᱤᱧ ᱫᱚ ᱢᱤᱫᱴᱤᱡ ᱢᱟᱹᱱ ᱦᱚᱲ ᱠᱟᱹᱱᱟᱹᱧ, ᱵᱟᱯᱞᱟ ᱨᱮ ᱢᱤᱫᱴᱤᱡ ᱱᱟᱜ ᱢᱟᱹᱡᱷᱤ ᱫᱟᱹᱦᱲᱤ ᱠᱚ ᱤᱢᱟᱹᱧᱟ, ᱥᱚᱨᱠᱟᱨ ᱡᱩᱫᱤ ᱢᱟᱹᱡᱷᱤ ᱢᱟᱹᱱ ᱮ ᱤᱢᱟᱹᱧᱟᱭ᱾ ᱟᱫᱚ ᱚᱱᱠᱟ ᱞᱮᱠᱟ ᱞᱳᱵᱷ ᱟᱨ ᱞᱟᱞᱚᱪ ᱞᱮᱠᱟᱛᱮ ᱯᱳᱥᱴ ᱫᱚ ᱵᱟᱠᱚ ᱟᱲᱟᱜᱮᱜᱼᱟ᱾ ᱢᱮᱱᱠᱷᱟᱱ ᱡᱚᱠᱷᱚᱱ ᱱᱚᱣᱟ ᱟᱭᱰᱤᱭᱳᱞᱚᱡᱤ ᱵᱚ ᱮᱢᱟ ᱠᱚᱣᱟ ᱵᱟᱝ ᱢᱟᱹᱡᱷᱤ ᱠᱷᱟᱹᱛᱤᱨ ᱜᱮ ᱛᱚ ᱟᱵᱚᱣᱟᱜ ᱥᱚᱢᱟᱡᱽ ᱫᱚ ᱜᱩᱡᱩᱜ ᱠᱟᱱᱟ, ᱱᱩᱠᱩ ᱛᱤᱥ ᱦᱚᱸ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱵᱟᱠᱚ ᱨᱚᱲ ᱟᱠᱟᱫ ᱠᱚ ᱢᱮᱱᱛᱮ ᱫᱚ, ᱱᱩᱠᱩ ᱦᱩᱱᱟᱹᱝ ᱴᱷᱤᱠ ᱢᱚᱛᱚ ᱥᱚᱢᱟᱡᱽ ᱠᱚ ᱟᱹᱭᱩᱨ ᱠᱷᱟᱡ ᱟᱵᱚᱣᱟᱜ ᱥᱚᱢᱟᱡᱽ ᱫᱚ ᱵᱟᱧᱪᱟᱣᱜᱼᱟ᱾ ᱱᱚᱜᱼᱚᱭ ᱡᱮ ᱰᱟᱸᱰᱚᱢ ᱵᱟᱨᱚᱢᱮᱫ ᱠᱚᱣᱟ ᱠᱚ ᱪᱮ ᱰᱟᱹᱱ ᱧᱩᱛᱩᱢ ᱛᱮᱠᱚ ᱵᱚᱯᱚᱡ ᱠᱟᱱᱟ ᱪᱮ ᱥᱟᱝᱵᱤᱫᱷᱟᱱᱤᱠ ᱦᱚᱠ ᱚᱫᱷᱤᱠᱟᱨ ᱢᱮᱱᱟᱜᱼᱟ, ᱱᱚᱣᱟ ᱞᱟᱹᱜᱤᱫ ᱫᱚ ᱦᱩᱱᱟᱹᱝ ᱱᱩᱭᱟᱜ ᱰᱤᱭᱩᱴᱤ ᱠᱟᱱ ᱛᱟᱭᱟ ᱡᱮ ᱦᱚᱲᱮ ᱡᱩᱢᱤᱫ ᱠᱚᱣᱟ ᱢᱮᱱᱛᱮ ᱫᱚ᱾ ᱟᱫᱚ ᱱᱩᱭ ᱫᱚ ᱟᱡᱟᱜ ᱯᱳᱥᱴ ᱮ ᱠᱮᱯᱪᱟᱨ ᱫᱚᱦᱚ ᱟᱠᱟᱫᱼᱟ ᱟᱨ ᱟᱡᱟᱜ ᱯᱳᱥᱴ ᱨᱮᱭᱟᱜ ᱞᱳᱵᱷ ᱞᱟᱞᱚᱪ ᱛᱮ ᱚᱱᱟ ᱪᱩᱯᱪᱟᱯ ᱮ ᱛᱷᱤᱨ ᱟᱠᱟᱱᱟ᱾ ᱟᱹᱛᱩ ᱫᱚ ᱡᱟᱦᱟᱸ ᱞᱮᱠᱟ ᱪᱟᱞᱟᱜ ᱠᱟᱱᱟ ᱪᱟᱞᱟᱣ ᱦᱚᱪᱚᱣᱟᱱ᱾ ᱚᱱᱟ ᱚᱠᱛᱚ ᱨᱮ ᱡᱩᱫᱤ ᱟᱵᱚ ᱰᱟᱭᱨᱮᱠᱴ ᱵᱚ ᱦᱤᱴᱟ ᱢᱟᱹᱡᱷᱤ ᱪᱮᱛᱟᱱ ᱨᱮ ᱡᱮ ᱱᱩᱭ ᱠᱷᱟᱹᱛᱤᱨ ᱛᱮᱜᱮ ᱥᱚᱢᱟᱡᱽ ᱫᱚ ᱛᱟᱵᱚ ᱜᱩᱡᱩᱜ ᱠᱟᱱᱟ, ᱱᱚᱰᱮ ᱢᱟᱹᱡᱷᱤ ᱵᱚ ᱵᱚᱫᱚᱞ ᱠᱚᱣᱟ ᱢᱮᱱᱛᱮ ᱫᱚ, ᱮᱱᱠᱷᱟᱱ ᱟᱢ ᱯᱟᱵᱽᱞᱤᱠ ᱫᱚ ᱛᱩᱨᱟᱱᱛ ᱱᱚᱣᱟ ᱪᱮᱛᱟᱱ ᱨᱮ ᱫᱤᱢᱟᱜᱽ ᱛᱟᱠᱚ ᱫᱚ ᱥᱴᱨᱟᱭᱤᱠᱟ, ᱵᱟᱝ ᱱᱚᱣᱟ ᱫᱚ ᱴᱷᱤᱠ ᱠᱟᱛᱷᱟ ᱜᱮ ᱥᱮᱸᱜᱮᱞ ᱮ ᱨᱚᱲᱮᱜᱼᱟ, ᱡᱮᱢᱚᱱ ᱢᱟᱹᱡᱷᱤ ᱫᱚᱵᱚ ᱵᱚᱫᱚᱞ ᱠᱚᱣᱟ ᱢᱮᱱᱛᱮ ᱫᱚ᱾ ᱡᱟᱦᱟᱸ ᱞᱮᱠᱟ ᱡᱚᱜᱽ ᱢᱟᱹᱡᱷᱤ ᱵᱚᱪᱷᱚᱨ ᱵᱚᱪᱷᱚᱨ ᱠᱚ ᱵᱚᱫᱚᱞᱚᱜ ᱠᱟᱱᱟ, ᱚᱱᱠᱟ ᱜᱮ ᱢᱟᱹᱡᱷᱤ ᱦᱚᱸᱵᱚ ᱵᱚᱫᱚᱞ ᱠᱚᱣᱟ᱾ ᱟᱨ ᱢᱟᱹᱡᱷᱤ ᱴᱷᱮᱱ ᱫᱚ ᱱᱚᱣᱟ ᱨᱮᱱᱟᱝ ᱵᱤᱨᱳᱫᱷ ᱞᱟᱹᱜᱤᱫ ᱫᱚ, ᱪᱮ ᱯᱟᱨᱜᱟᱱᱟ ᱴᱷᱮᱱ ᱦᱚᱸ ᱱᱚᱣᱟ ᱵᱤᱨᱳᱫᱷ ᱞᱟᱹᱜᱤᱫ ᱫᱚ ᱚᱱᱠᱟᱱ ᱠᱳᱱᱳ ᱤᱭᱟᱹ ᱜᱮ ᱵᱟᱝ ᱧᱮᱞᱚᱜ ᱠᱟᱱᱟ᱾ ᱡᱮ ᱟᱠᱚ ᱠᱚ ᱵᱤᱨᱳᱫᱷ ᱫᱟᱲᱮᱭᱟᱜᱼᱟ ᱢᱮᱱᱛᱮ ᱫᱚ᱾ ᱵᱷᱟᱨᱵᱟᱞᱤ ᱵᱷᱟᱞᱮ ᱠᱚ ᱢᱮᱱᱟ, ᱢᱮᱱᱠᱷᱟᱱ ᱱᱚᱝᱠᱟ ᱠᱮᱴᱮᱡ ᱥᱟᱺᱦᱤᱡ ᱡᱟᱦᱟᱱᱟᱜ ᱠᱚ ᱵᱤᱨᱳᱫᱷ ᱵᱚᱱᱟ, ᱚᱱᱠᱟᱱᱟᱜ ᱫᱚ ᱟᱹᱞᱤᱧᱟᱜ ᱱᱚᱡᱚᱨ ᱨᱮᱦᱚᱸ ᱵᱟᱹᱞᱤᱧ ᱧᱮᱞᱮᱫ ᱛᱟᱠᱚᱣᱟ ᱯᱚᱭᱮᱱᱴ ᱡᱮ ᱠᱚ ᱵᱤᱨᱳᱫᱷ ᱵᱚᱱᱟ ᱢᱮᱱᱛᱮ ᱫᱚ᱾ ᱟᱫᱚ ᱱᱚᱣᱟ ᱫᱚ ᱱᱟᱯᱟᱭᱚᱜ ᱜᱮᱭᱟ, ᱟᱵᱚ ᱣᱟᱞ ᱨᱟᱭᱴᱤᱝ ᱠᱟᱛᱮ ᱫᱚ, ᱟᱵᱚ ᱯᱟᱢᱯᱞᱮᱴ ᱠᱚ ᱚᱞ ᱠᱟᱛᱮ ᱫᱚ ᱜᱚᱴᱟ ᱵᱚ ᱯᱟᱥᱱᱟᱣᱟ, ᱵᱟᱝ ᱢᱟᱹᱡᱷᱤ ᱵᱚᱫᱞᱚ ᱜᱟᱶ ᱵᱟᱪᱟᱣ᱾ ᱟᱫᱚ ᱢᱟ ᱥᱟᱨ, ᱱᱤᱱᱟᱹᱜ ᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱫᱮ ᱥᱟᱱᱟᱢ ᱠᱚ ᱡᱚᱦᱟᱨ᱾ ᱴᱷᱤᱠ ᱜᱮᱭᱟ᱾ ᱤᱧ ᱥᱤᱛᱟᱹᱨᱟᱢ ᱢᱟᱹᱡᱷᱤ, ᱱᱚᱣᱟ ᱡᱟᱦᱟᱸ ᱥᱟᱦᱮᱵ ᱮ ᱢᱮᱱᱮᱫᱼᱟ, ᱢᱟᱹᱡᱷᱤ ᱠᱚ ᱵᱚᱫᱚᱞ ᱟᱨ ᱱᱚᱣᱟ ᱣᱟᱞ ᱨᱟᱭᱴᱤᱝ, ᱱᱚᱣᱟ ᱨᱮᱫᱚ ᱟᱹᱞᱤᱧ, ᱤᱧᱟᱹᱜ ᱵᱤᱪᱟᱹᱨ ᱛᱮ, ᱢᱟᱱᱮ, ᱠᱤᱪᱷᱩ ᱜᱟᱱ ᱦᱚᱲ ᱫᱚᱠᱚ ᱵᱤᱨᱳᱫᱷ ᱵᱚᱱ ᱜᱮᱭᱟ ᱱᱟᱦᱟᱜ, ᱟᱨ ᱠᱤᱪᱷᱩ ᱜᱟᱱ ᱦᱚᱲ ᱫᱚ ᱠᱚ ᱵᱤᱪᱟᱹᱨᱟ, ᱟᱨ ᱠᱤᱪᱷᱩ ᱜᱟᱱ ᱦᱚᱲ ᱫᱚᱠᱚ ᱮᱠᱥᱮᱯᱴ ᱵᱚᱱᱟ᱾ ᱠᱟᱨᱚᱱ ᱡᱟᱦᱟᱸᱭ ᱠᱚ ᱠᱚ ᱵᱤᱨᱳᱫᱷ ᱵᱚᱱᱟ, ᱩᱱᱠᱩ ᱢᱟ ᱱᱟᱦᱟᱜ ᱟᱹᱰᱤ ᱫᱤᱱ ᱠᱷᱚᱱᱟᱜ ᱱᱚᱣᱟ ᱵᱮᱵᱚᱥᱛᱷᱟ ᱥᱮ ᱱᱚᱣᱟ ᱟᱹᱨᱤᱪᱟᱹᱞᱤ ᱥᱮ ᱱᱚᱣᱟ ᱥᱤᱥᱴᱮᱢ ᱨᱮᱠᱚ ᱛᱟᱲᱟᱢ ᱟᱹᱜᱩ ᱟᱠᱟᱫᱼᱟ᱾ ᱟᱨ ᱱᱤᱛᱚᱜ ᱟᱵᱚ ᱱᱚᱣᱟ ᱵᱚ ᱵᱚᱫᱚᱞᱟ, ᱮᱱᱠᱷᱟᱱ ᱠᱩᱪ ᱟᱫᱢᱤ ᱦᱟᱢ ᱞᱳᱜ ᱠᱚ ᱯᱟᱠᱠᱟ ᱵᱤᱨᱳᱫᱷ ᱠᱟᱨᱮᱜᱟ ᱦᱤ᱾ ᱡᱮᱛᱮ ᱫᱚ ᱵᱟᱠᱚ ᱵᱤᱨᱳᱫᱷ ᱫᱟᱲᱮᱭᱟᱵᱚᱱᱟ, ᱞᱮᱠᱤᱱ ᱱᱩᱠᱩᱣᱟᱜ ᱵᱤᱨᱳᱫᱷ ᱦᱚᱸ ᱡᱟᱹᱥᱛᱤ ᱫᱤᱱ ᱫᱚ ᱵᱟᱭ ᱥᱴᱮᱵᱚᱞᱚᱜᱼᱟ, ᱢᱟᱱᱮ ᱡᱟᱹᱥᱛᱤ ᱫᱤᱱ ᱫᱚ ᱵᱟᱭ ᱞᱟᱥᱴᱤᱝᱟ᱾ ᱠᱟᱨᱚᱱ ᱱᱩᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮᱠᱚ ᱪᱟᱹᱞᱩ ᱟᱹᱜᱩ ᱟᱠᱟᱫ ᱱᱚᱣᱟ ᱥᱤᱥᱴᱮᱢ ᱠᱚ, ᱱᱚᱣᱟ ᱫᱚ ᱥᱟᱝᱵᱤᱫᱷᱟᱱᱤᱠ ᱢᱟ ᱵᱟᱝ ᱠᱟᱱᱟ᱾ ᱫᱤᱥᱚᱢ ᱢᱟ ᱥᱚᱝᱵᱤᱫᱷᱟᱱ ᱛᱮ ᱫᱟᱬᱟᱱ ᱠᱟᱱᱟᱭ᱾ ᱮᱱᱠᱷᱟᱱ ᱱᱩᱠᱩᱣᱟᱜ ᱵᱤᱨᱳᱫᱷ ᱦᱚᱸ ᱡᱟᱹᱥᱛᱤ ᱫᱤᱱ ᱫᱚ ᱵᱟᱭ ᱪᱟᱞᱟᱜᱼᱟ, ᱱᱚᱣᱟ ᱫᱷᱩᱥᱩᱲᱚᱜ ᱜᱮᱭᱟ, ᱠᱟᱨᱚᱱ ᱚᱥᱟᱝᱵᱤᱫᱷᱟᱱᱤᱠ ᱜᱮᱭᱟ᱾ ᱚᱱᱟᱛᱮ ᱤᱧᱟᱹᱜ ᱵᱤᱪᱟᱹᱨ ᱛᱮ, ᱢᱟᱱᱮ, ᱵᱤᱨᱳᱫᱷ ᱛᱚ ᱠᱩᱪ ᱞᱳᱜ ᱠᱟᱨᱮᱜᱟ ᱦᱤ, ᱟᱨ ᱠᱩᱪ ᱞᱳᱜ ᱦᱟᱢ ᱞᱳᱜᱚ ᱠᱚ ᱥᱟᱯᱳᱨᱴ ᱵᱷᱤ ᱠᱟᱨᱮᱜᱟ᱾ ᱟᱨ ᱱᱚᱣᱟ ᱥᱟᱪᱪᱟᱭ ᱠᱟᱱ ᱜᱮᱭᱟ, ᱫᱤᱥᱚᱢ ᱥᱚᱝᱵᱤᱫᱷᱟᱱ, ᱟᱭᱤᱱ ᱠᱟᱹᱱᱩᱱ ᱥᱚᱝᱵᱤᱫᱷᱟᱱ ᱛᱮᱭ ᱫᱟᱹᱲᱮᱜᱼᱟ, ᱟᱨ ᱟᱵᱚ ᱟᱹᱛᱩ ᱫᱤᱥᱚᱢ ᱨᱮ ᱥᱚᱝᱵᱤᱫᱷᱟᱱ ᱵᱟᱹᱱᱩᱜᱼᱟ᱾ ᱟᱨ ᱱᱩᱠᱩ ᱡᱟᱦᱟᱸ ᱠᱚ ᱪᱟᱹᱞᱩ ᱟᱹᱜᱩ ᱟᱠᱟᱫ ᱡᱟᱦᱟᱸ ᱥᱤᱥᱴᱮᱢ, ᱱᱚᱣᱟ ᱫᱚ ᱚᱥᱟᱝᱵᱤᱫᱷᱟᱱᱤᱠ ᱜᱮᱭᱟ, ᱟᱨ ᱱᱚᱣᱟ ᱡᱟᱹᱥᱛᱤ ᱫᱤᱱ ᱫᱚ ᱵᱟᱭ ᱪᱟᱞᱟᱜᱼᱟ ᱛᱟᱠᱚ᱾ ᱡᱩᱫᱤ ᱟᱵᱚ ᱱᱚᱝᱠᱟ ᱵᱚ ᱮᱦᱚᱵ ᱟᱠᱟᱜᱼᱟ, ᱮᱱᱠᱷᱟᱱ ᱠᱩᱪ ᱵᱤᱨᱳᱫᱷ ᱠᱟᱨᱮᱜᱟ ᱟᱨ ᱩᱥᱠᱟ ᱵᱤᱨᱳᱫᱷ ᱵᱷᱤ ᱡᱟᱫᱟ ᱫᱤᱱ ᱴᱤᱠᱱᱮ ᱣᱟᱞᱟ ᱱᱟᱦᱤ ᱦᱟᱭ, ᱟᱨ ᱠᱩᱪ ᱦᱚᱲ ᱫᱚᱠᱚ ᱥᱟᱯᱳᱨᱴ ᱵᱚᱱᱟ᱾ ᱟᱨ ᱱᱚᱣᱟ ᱵᱮᱥ ᱟᱨ ᱵᱟᱹᱲᱤᱡ ᱥᱟᱞᱟ ᱵᱟᱪᱷᱟᱣ ᱞᱟᱹᱜᱤᱫ ᱛᱮᱫᱚ ᱟᱵᱚ ᱱᱚᱣᱟ ᱦᱚᱨ ᱟᱯᱱᱟᱨ ᱛᱮᱜᱮ ᱦᱩᱭ ᱟᱵᱚᱱ᱾ ᱟᱫᱚ ᱢᱟ, ᱤᱧᱟᱹᱜ ᱵᱤᱪᱟᱹᱨ ᱛᱮᱫᱚ ᱱᱚᱣᱟ ᱱᱟᱯᱟᱭᱚᱜᱼᱟ, ᱢᱤᱫᱴᱟᱝ ᱟᱛᱳ ᱨᱮ ᱵᱟᱦᱟᱥ ᱮᱦᱚᱵᱚᱜᱼᱟ ᱡᱮ ᱥᱟᱞᱠᱷᱟᱱ ᱢᱩᱨᱢᱩ ᱱᱚᱣᱟ ᱢᱤᱫᱴᱟᱝ ᱦᱚᱨᱮ ᱟᱹᱜᱩᱭᱮᱜᱼᱟ, ᱡᱮ ᱱᱚᱣᱟ ᱦᱚᱨ ᱪᱮᱫ, ᱛᱤᱱᱟᱹᱜ, ᱚᱠᱟᱴᱟᱜ, ᱢᱟᱱᱮ, ᱛᱤᱱᱟᱹᱜ ᱵᱮᱥᱟ ᱟᱨ ᱛᱤᱱᱟᱹᱜ ᱵᱟᱹᱲᱤᱡᱼᱟ, ᱱᱚᱣᱟ ᱟᱛᱳ ᱟᱛᱳ ᱨᱮ ᱢᱟᱹᱡᱷᱤ ᱠᱚ ᱟᱨ ᱡᱟᱦᱟᱸᱭ ᱜᱮ ᱟᱡ ᱨᱤᱱᱤᱡ ᱩᱱᱠᱩ ᱟᱹᱭᱩᱨᱤᱭᱟᱹ ᱠᱚ ᱢᱮᱱᱟᱜ ᱠᱚᱣᱟ ᱥᱟᱶᱛᱮ, ᱱᱩᱠᱩ ᱠᱚ ᱯᱟᱠᱠᱟ ᱠᱚ ᱵᱤᱪᱟᱹᱨᱟ᱾ ᱟᱫᱚ ᱱᱚᱣᱟ ᱟᱹᱰᱤ ᱱᱟᱯᱟᱭᱚᱜᱼᱟ᱾ ᱟᱨ ᱤᱧᱟᱹᱜ ᱦᱤᱥᱟᱹᱵ ᱛᱮ ᱠᱩᱪ ᱞᱳᱜ ᱵᱤᱨᱳᱫᱷ ᱠᱟᱨᱮᱜᱟ ᱟᱨ ᱠᱩᱪ ᱞᱳᱜ ᱦᱟᱢ ᱞᱳᱜ ᱠᱚ ᱥᱟᱯᱳᱨᱴ ᱠᱟᱨᱮᱜᱟ᱾ ᱢᱟ, ᱤᱱᱟᱹᱜ ᱜᱮ ᱨᱚᱲ ᱠᱟᱛᱮ ᱟᱹᱞᱤᱧᱟᱜ ᱵᱤᱪᱟᱹᱨ ᱱᱚᱰᱮ ᱜᱮᱞᱤᱧ ᱵᱚᱱᱫᱚᱭᱮᱫᱼᱟ᱾ ᱴᱷᱤᱠ ᱜᱮᱭᱟ᱾ ᱢᱟ ᱵᱤᱠᱟᱥ ᱪᱚᱱᱫᱨᱚ ᱟᱨ ᱨᱚᱵᱤ ᱱᱟᱨᱟᱭᱚᱱ ᱥᱚᱨᱮᱱ ᱠᱷᱟᱴᱚ ᱠᱷᱟᱴᱚ ᱛᱮ᱾ ᱢᱟ ᱛᱮᱦᱮᱧ ᱥᱤᱸᱜᱟᱹᱲ ᱜᱚᱢᱠᱮ, ᱟᱸᱡᱚᱢᱚᱜ ᱠᱟᱱᱟ ᱛᱚ? ᱟᱪᱪᱷᱟ, ᱵᱤᱠᱟᱥ ᱪᱚᱱᱫᱨᱚ ᱦᱮᱢᱵᱨᱚᱢ ᱢᱟᱲᱟᱝ᱾ ᱢᱟ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱥᱟᱶ ᱢᱟᱲᱟᱝ᱾ ᱚᱱᱟ ᱠᱚᱫᱚ ᱟᱞᱚᱯᱮ ᱨᱚᱲᱟ, ᱚᱱᱟ ᱨᱮ ᱥᱚᱢᱚᱭ ᱞᱟᱜᱟᱜᱼᱟ᱾ ᱴᱷᱤᱠ ᱜᱮᱭᱟ᱾ ᱮᱠᱥᱴᱨᱟ ᱴᱟᱭᱤᱢ ᱨᱮᱵᱚ ᱜᱟᱞᱢᱟᱨᱟᱣ ᱠᱟᱱᱟ ᱛᱚ, ᱴᱩ ᱫᱤ ᱯᱚᱭᱮᱱᱴ᱾ ᱴᱷᱤᱠ ᱜᱮᱭᱟ ᱥᱟᱨ᱾ ᱡᱟᱦᱟᱸ ᱢᱟᱹᱡᱷᱤ ᱵᱚᱫᱚᱞ ᱟᱹᱛᱩ ᱨᱮᱱᱟᱜ ᱠᱟᱛᱷᱟ ᱱᱚᱣᱟ ᱟᱵᱚ ᱵᱚᱱ ᱨᱚᱲ ᱨᱟᱠᱟᱵ ᱟᱠᱟᱫᱼᱟ, ᱱᱚᱣᱟ ᱨᱮᱫᱚ ᱟᱹᱰᱤ ᱵᱮᱥᱚᱜᱚᱜᱼᱟ᱾ ᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱣᱟ ᱨᱮᱱᱟᱜ ᱫᱚ ᱟᱹᱰᱤ ᱯᱚᱡᱤᱴᱤᱵᱷ ᱜᱮᱭᱟ᱾ ᱟᱨ ᱵᱤᱨᱩᱫᱷ ᱫᱚ ᱦᱟᱸᱜ ᱚᱱᱠᱟ ᱫᱚ ᱵᱟᱭ ᱧᱮᱞ ᱧᱟᱢᱚᱜᱼᱟ᱾ ᱡᱟᱦᱟᱸ ᱛᱤᱱᱟᱹᱜ ᱟᱵᱚ ᱵᱤᱪᱟᱹᱨ ᱵᱚᱱ ᱥᱟᱢᱱᱟ ᱠᱮᱜᱼᱟ, ᱚᱱᱟ ᱪᱮᱛᱟᱱ ᱨᱮᱫᱚ ᱚᱠᱚᱭ ᱟᱵᱚ ᱵᱤᱨᱩᱫᱷ ᱞᱮᱠᱟᱱ ᱥᱚᱢᱚᱥᱥᱟ ᱫᱚ ᱵᱟᱠᱚ ᱨᱟᱠᱟᱵ ᱫᱟᱲᱮᱭᱟᱜᱼᱟ᱾ ᱵᱟᱹᱭ ᱵᱟᱹᱭ ᱛᱮ ᱟᱵᱚᱣᱟᱜ ᱠᱟᱛᱷᱟ ᱦᱚᱸᱠᱚ ᱮᱠᱥᱮᱯᱴ ᱟᱠᱟᱫᱼᱟ, ᱱᱚᱣᱟ ᱵᱤᱪᱟᱹᱨ ᱛᱮᱠᱚ ᱤᱫᱤ ᱜᱮᱭᱟ, ᱱᱚᱣᱟ ᱟᱹᱰᱤ ᱵᱮᱥᱚᱜᱚᱜᱼᱟ᱾ ᱟᱨ ᱱᱚᱝᱠᱟᱱ ᱵᱤᱨᱩᱫᱷ ᱫᱚ ᱦᱟᱸᱜ ᱩᱱᱟᱹᱜ ᱫᱚ ᱠᱮᱴᱮᱡ ᱛᱮᱫᱚ ᱵᱟᱭ ᱧᱮᱞ ᱧᱟᱢᱚᱜᱼᱟ, ᱡᱟᱹᱨᱩᱲ ᱢᱤᱫ ᱵᱟᱨ ᱪᱟᱢᱪᱟ ᱠᱚᱜᱮ ᱱᱟᱦᱟᱜ ᱠᱚ ᱵᱤᱨᱩᱫᱷ ᱵᱟᱲᱟᱭ ᱠᱷᱟᱱ᱾ ᱴᱷᱤᱠ ᱜᱮᱭᱟ᱾ ᱨᱚᱵᱤ ᱱᱟᱨᱟᱭᱚᱱ ᱥᱚᱨᱮᱱ᱾ ᱫᱚᱦᱲᱟ ᱛᱮ ᱡᱚᱛᱚ ᱠᱚᱜᱮ ᱡᱚᱦᱟᱨ᱾ ᱱᱚᱣᱟ ᱪᱮᱛᱟᱱ ᱨᱮ ᱤᱧᱟᱹᱜ ᱢᱮᱱ ᱫᱚ, ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ, ᱢᱟᱹᱡᱷᱤ ᱵᱚᱫᱚᱞ ᱟᱹᱛᱩ ᱵᱟᱧᱪᱟᱣ᱾ ᱟᱵᱚ ᱟᱥᱮᱠᱟ ᱦᱮᱞᱟ, ᱢᱟᱹᱡᱷᱤ ᱯᱟᱨᱜᱟᱱᱟ ᱢᱚᱦᱚᱞ ᱟᱨ ᱵᱟᱝᱠᱷᱟᱱ ᱨᱟᱭᱴᱟᱨᱥ ᱮᱥᱳᱥᱤᱭᱮᱥᱚᱱ ᱠᱚ ᱟᱵᱚ ᱠᱚ ᱵᱤᱨᱳᱫᱷ ᱵᱚᱱᱟ ᱪᱮ᱾ ᱤᱧ ᱫᱩᱧ ᱢᱮᱱᱟ, ᱱᱚᱣᱟ ᱪᱮᱛᱟᱱ ᱨᱮᱫᱚ ᱟᱠᱚ ᱯᱮᱭᱟ ᱯᱩᱱᱭᱟᱹ ᱫᱚᱞ ᱠᱚ ᱢᱤᱫ ᱴᱷᱮᱫᱚᱜ ᱨᱮᱦᱚᱸ ᱜᱮ ᱟᱠᱚᱣᱟᱜ ᱴᱷᱤᱠ ᱵᱟᱹᱱᱩᱜ ᱟᱱᱟ ᱟᱨ ᱵᱤᱨᱳᱫᱷ ᱫᱚ ᱵᱟᱠᱚ ᱵᱤᱨᱳᱫᱷ ᱫᱟᱲᱮᱭᱟᱵᱚᱱᱟ᱾ ᱟᱨ ᱚᱠᱟ ᱟᱭᱤᱱ ᱛᱮᱠᱚ ᱵᱤᱨᱳᱫᱷ ᱵᱚᱱᱟ, ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱟᱭᱤᱱ ᱜᱮ ᱵᱟᱹᱱᱩᱜ ᱟᱱᱟ᱾ ᱛᱮᱬᱩ ᱱᱚᱣᱟ ᱪᱮᱛᱟᱱ ᱨᱮᱫᱚ ᱵᱤᱨᱳᱫᱷ ᱫᱚ ᱵᱟᱠᱚ ᱵᱤᱨᱳᱫᱷᱟ, ᱛᱷᱤᱨᱚᱜ ᱟᱠᱚ, ᱩᱭᱦᱟᱹᱨᱟᱠᱚ, ᱟᱨ ᱟᱵᱚᱣᱟᱜ ᱡᱟᱦᱟᱸ ᱚᱞᱚᱜᱼᱟ, ᱚᱱᱟ ᱵᱤᱪᱟᱹᱨ ᱛᱮᱜᱮ ᱦᱩᱭ ᱟᱠᱚᱣᱟ᱾ ᱟᱨ ᱞᱟᱥᱴ ᱨᱮ ᱡᱮᱮᱢᱮᱢ ᱞᱮᱠᱟᱱᱤᱡ ᱦᱚᱸᱭ ᱵᱤᱨᱳᱫᱷ ᱵᱚᱱᱟ ᱪᱮ, ᱡᱮᱮᱢᱮᱢ ᱦᱚᱸ ᱵᱟᱭ ᱫᱟᱲᱮᱭᱟᱵᱚᱱᱟ, ᱡᱮᱮᱢᱮᱢ ᱦᱚᱸ ᱜᱟᱹᱞᱛᱤ ᱵᱟᱞᱟ ᱠᱟᱱᱟ᱾ ᱛᱮᱬᱩ ᱱᱚᱣᱟ ᱪᱮᱛᱟᱱ ᱨᱮᱫᱚ ᱤᱧᱟᱹᱜ ᱢᱮᱱ ᱛᱮᱫᱚ 100% ᱚᱠᱚᱭ ᱦᱚᱸ ᱵᱟᱠᱚ ᱵᱤᱨᱳᱫᱷ ᱫᱟᱲᱮᱭᱟᱵᱚᱱᱟ, ᱡᱚᱛᱚ ᱪᱩᱯᱪᱟᱯ ᱠᱟᱛᱮ ᱠᱚ ᱛᱟᱦᱮᱱᱟ᱾ ᱟᱨ ᱢᱚᱱᱮ ᱢᱚᱱᱮ ᱛᱮᱠᱚ ᱥᱟᱯᱳᱨᱴ ᱜᱮᱭᱟ᱾ ᱱᱤᱭᱟᱹ ᱜᱮ ᱟᱹᱞᱤᱧᱟᱜ ᱢᱮᱱ᱾ ᱫᱚᱦᱲᱟ ᱛᱮ ᱢᱟ ᱡᱚᱛᱚ ᱠᱚᱜᱮ ᱡᱚᱦᱟᱨ᱾ ᱴᱷᱤᱠ ᱜᱮᱭᱟ᱾ ᱥᱳᱱᱟᱨᱟᱢ ᱥᱚᱨᱮᱱ᱾ ᱛᱚ ᱡᱚᱦᱟᱨ ᱡᱚᱛᱚ ᱠᱚᱜᱮ᱾ ᱱᱤᱛᱚᱜ ᱡᱟᱦᱟᱸ ᱴᱚᱯᱤᱠ ᱪᱮᱛᱟᱱ ᱨᱮ ᱜᱟᱞᱢᱟᱨᱟᱣ ᱪᱟᱞᱟᱜ ᱠᱟᱱᱟ, ᱛᱚ ᱤᱧᱟᱹᱜ ᱩᱭᱦᱟᱹᱨ ᱛᱮ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱚᱱᱟ ᱟᱹᱰᱤ ᱴᱷᱤᱠ ᱜᱮᱭᱟ᱾ ᱟᱨ ᱵᱤᱨᱳᱫᱷ ᱨᱮᱭᱟᱜ ᱡᱟᱦᱟᱸ ᱠᱟᱛᱷᱟ ᱠᱟᱱᱟ, ᱢᱟᱹᱡᱷᱤ ᱯᱞᱟᱥ ᱠᱤᱪᱷᱩ ᱜᱟᱱ ᱪᱟᱱᱰᱟᱞ ᱪᱚᱠᱨᱤ ᱡᱟᱦᱟᱸᱭ ᱢᱮᱱᱟᱜ ᱠᱚᱣᱟ ᱢᱟᱹᱡᱷᱤ ᱨᱮᱱ ᱴᱤᱢ, ᱱᱩᱠᱩ ᱠᱚ ᱵᱤᱨᱳᱫᱷ ᱫᱟᱲᱮᱭᱟᱜᱼᱟ᱾ ᱢᱮᱱᱠᱷᱟᱱ ᱯᱟᱨᱴᱤ ᱫᱚ ᱱᱟᱦᱟᱜ ᱵᱟᱠᱚ ᱵᱤᱨᱳᱫᱷᱟ᱾ ᱟᱫᱚ ᱵᱤᱨᱳᱫᱷ ᱠᱷᱟᱱ ᱠᱚ, ᱚᱱᱟᱨᱮ ᱟᱵᱚ ᱰᱷᱮᱨ ᱞᱟᱵᱷ ᱵᱚ ᱧᱟᱢᱟ᱾ ᱚᱱᱟ ᱫᱚ ᱱᱚᱣᱟᱛᱮ, ᱱᱩᱠᱩ ᱴᱷᱮᱱ ᱵᱤᱨᱳᱫᱷ ᱨᱮᱭᱟᱜ ᱡᱟᱦᱟᱸ ᱟᱵᱚ ᱠᱟᱛᱷᱟ ᱵᱚ ᱥᱟᱢᱟᱝ ᱮᱜᱼᱟ, ᱚᱱᱟ ᱛᱩᱞᱚᱱᱟ ᱨᱮ ᱱᱩᱠᱩ ᱠᱷᱟᱹᱞᱤ ᱵᱤᱨᱳᱫᱷ ᱜᱤᱰᱤ ᱠᱚ ᱵᱤᱨᱳᱫᱷᱟ, ᱡᱟᱦᱟᱱᱟᱜ ᱚᱱᱠᱟᱱᱟᱜ ᱵᱟᱠᱚ ᱥᱟᱢᱟᱝ ᱫᱟᱲᱮᱭᱟᱜᱼᱟ᱾ ᱡᱟᱦᱟᱸ ᱟᱵᱚ ᱥᱚᱝᱵᱤᱫᱷᱟᱱ ᱠᱟᱹᱱᱩᱱ ᱨᱮᱭᱟᱜ ᱠᱟᱛᱷᱟ ᱵᱚ ᱢᱮᱱᱮᱜᱼᱟ, ᱡᱮ ᱢᱟᱹᱡᱷᱤ ᱵᱚ ᱵᱚᱫᱚᱞᱮᱭᱟ, ᱟᱹᱛᱩ ᱵᱚ ᱵᱟᱧᱪᱟᱣᱟ, ᱢᱟᱱᱮ ᱥᱚᱢᱟᱡᱽ ᱵᱚ ᱵᱟᱧᱪᱟᱣᱟ, ᱥᱚᱢᱟᱡᱽ ᱵᱚ ᱵᱟᱧᱪᱟᱣᱟ, ᱢᱟᱱᱮ ᱡᱟᱹᱛᱤ ᱫᱷᱚᱨᱚᱢ ᱦᱟᱥᱟ ᱵᱷᱟᱥᱟ ᱵᱚ ᱵᱟᱧᱪᱟᱣᱟ᱾ ᱢᱮᱱᱠᱷᱟᱱ ᱱᱩᱠᱩ ᱴᱷᱮᱱ ᱚᱱᱠᱟᱱᱟᱜ ᱛᱟᱨᱠᱤᱠ ᱱᱟᱜ ᱵᱟᱹᱱᱩᱜ ᱜᱮᱭᱟ᱾ ᱟᱨ ᱱᱤᱛᱚᱜ ᱱᱚᱣᱟ ᱥᱚᱢᱚᱭ ᱨᱮ ᱚᱱᱟᱛᱮ ᱰᱷᱮᱨ ᱤᱢᱯᱚᱨᱴᱮᱱᱴᱟ ᱱᱚᱣᱟ ᱚᱞ᱾ ᱠᱟᱨᱚᱱ ᱡᱷᱟᱲᱠᱷᱚᱸᱰ ᱨᱮᱭᱟᱜ ᱡᱟᱦᱟᱱᱟᱜ ᱱᱩᱭ ᱢᱟᱹᱡᱷᱤ ᱠᱚ ᱢᱚᱴᱚᱨ ᱥᱟᱭᱠᱮᱞ ᱣᱟᱞᱟ ᱢᱟᱢᱞᱟ ᱨᱮ ᱱᱚᱣᱟ ᱥᱟᱞᱟᱜ ᱢᱤᱫᱴᱤᱡ ᱚᱱᱟ ᱥᱟᱹᱜᱟᱹᱭ ᱢᱮᱱᱟᱜᱼᱟ᱾ ᱠᱟᱨᱚᱱ ᱟᱵᱚ ᱡᱚᱱᱛᱚᱱᱛᱨᱤᱠᱚᱨᱚᱱ ᱨᱮᱭᱟᱜ ᱠᱟᱛᱷᱟ ᱵᱚ ᱢᱮᱱ, ᱚᱱᱟᱛᱮ ᱰᱷᱮᱨ ᱱᱚᱣᱟ ᱨᱮᱭᱟᱜ ᱡᱷᱟᱲᱠᱷᱚᱸᱰ ᱨᱮᱫᱚ ᱤᱯᱷᱮᱠᱴ ᱟᱨ ᱯᱨᱚᱵᱷᱟᱵᱽ ᱯᱟᱲᱟᱣᱟ᱾ ᱟᱫᱚ ᱢᱟ ᱱᱤᱭᱟᱹ ᱜᱮ ᱢᱮᱱ ᱠᱟᱛᱮ ᱡᱚᱦᱟᱨ᱾ ᱴᱷᱤᱠ ᱜᱮᱭᱟ᱾ ᱢᱟᱥᱮ ᱛᱟᱵᱚ ᱟᱨ ᱦᱮᱸ ᱜᱚᱢᱠᱮ, ᱡᱟᱦᱟᱸ ᱱᱤᱛᱚᱜ ᱱᱚᱜᱼᱚᱭ ᱵᱚᱱ ᱢᱮᱱ ᱮᱫᱟ ᱡᱮ ᱢᱟᱹᱡᱷᱤ ᱵᱚᱱ ᱵᱚᱫᱚᱞ ᱠᱚᱣᱟ ᱟᱨ ᱟᱹᱛᱩ ᱵᱚᱱ ᱵᱟᱧᱪᱟᱣᱟ, ᱟᱫᱚ ᱪᱩᱸᱠᱤ ᱡᱟᱦᱟᱸᱭ ᱢᱟᱱᱮ ᱟᱥᱚᱞ ᱥᱚᱢᱟᱡᱽ ᱵᱟᱹᱲᱤᱡ ᱠᱚ ᱱᱤᱛᱚᱝ ᱢᱟᱱᱮ ᱮᱠᱫᱚᱢ ᱴᱷᱟᱹᱣᱠᱟᱹ ᱵᱚᱱ ᱢᱟᱱᱮ ᱛᱩᱭ ᱧᱟᱢ ᱠᱮᱫ ᱠᱚᱣᱟ᱾ ᱟᱫᱚ ᱚᱱᱟᱛᱮ ᱱᱩᱠᱩ ᱱᱟᱜ ᱪᱟᱠᱟ ᱫᱚ ᱢᱟᱱᱮ ᱦᱟᱹᱥᱩ ᱜᱚᱫ ᱠᱚᱣᱟ᱾ ᱟᱨ ᱦᱟᱹᱥᱩ ᱠᱟᱨᱚᱱ ᱛᱮ ᱱᱩᱠᱩ ᱟᱠᱚᱣᱟᱜ ᱵᱟᱨᱪᱚᱥ ᱨᱮᱱᱟᱜ ᱢᱟᱱᱮ ᱟᱠᱷᱨᱤ ᱞᱟᱹᱲᱦᱟᱹᱭ ᱞᱮᱠᱟ ᱢᱟᱱᱮ ᱱᱟᱦᱟᱜ ᱢᱤᱫ ᱫᱚᱢ ᱫᱚᱠᱚ ᱵᱤᱨᱳᱫᱷ ᱜᱮᱭᱟ᱾ ᱟᱨ ᱟᱠᱚ ᱥᱟᱞᱟᱜ ᱛᱮ ᱠᱩᱪ ᱦᱚᱲ ᱟᱠᱚᱨᱮᱱ ᱢᱟᱱᱮ ᱜᱚᱲᱚ ᱦᱚᱪᱚ ᱞᱟᱹᱜᱤᱫ ᱢᱟᱱᱮ ᱠᱚ ᱥᱟᱯᱲᱟᱣ ᱫᱟᱲᱮᱭᱟᱠᱚᱣᱟ, ᱵᱟᱦᱠᱟᱣ ᱫᱟᱲᱮᱭᱟᱠᱚᱣᱟ ᱡᱮ ᱠᱤ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱥᱚᱢᱟᱡᱽ ᱠᱚ ᱨᱟᱹᱯᱩᱫ ᱮᱫᱟ, ᱢᱟ ᱵᱟᱧᱪᱟᱣ ᱞᱟᱹᱜᱤᱫ ᱵᱚᱱ ᱜᱚᱲᱚᱜᱼᱟ, ᱱᱚᱝᱠᱟ ᱦᱟᱱᱠᱟ ᱢᱮᱱ ᱠᱟᱛᱮ᱾ ᱪᱮᱫᱟᱜ ᱥᱮ ᱱᱩᱠᱩ ᱫᱚ ᱱᱤᱛᱚᱜ ᱢᱟᱱᱮ ᱞᱟᱵᱷ ᱦᱚᱸᱠᱚ ᱧᱮᱞ ᱧᱟᱢ ᱟᱠᱟᱫᱟ, ᱱᱚᱜᱼᱚᱭ ᱢᱚᱴᱚᱨ ᱥᱟᱭᱠᱮᱞ ᱠᱚ ᱮᱢᱟ ᱠᱚ ᱞᱟᱹᱜᱤᱫ ᱥᱚᱨᱠᱟᱨ ᱟᱨ ᱮᱢᱟᱱ ᱛᱮᱢᱟᱱ ᱪᱮᱫ ᱠᱚ᱾ ᱟᱫᱚ ᱱᱩᱠᱩᱣᱟᱜ ᱱᱤᱡᱤ ᱞᱟᱵᱷ ᱨᱮᱭᱟᱜ ᱦᱚᱸ ᱢᱟᱱᱮ ᱱᱩᱠᱥᱟᱱ ᱢᱮᱱᱟᱜ ᱛᱟᱠᱚᱣᱟ, ᱚᱱᱟ ᱠᱚ ᱧᱮᱞᱛᱮ ᱢᱤᱫ ᱜᱷᱟᱹᱲᱤ ᱫᱚᱠᱚ ᱟᱹᱲᱡᱷᱟᱹᱣ ᱠᱚᱣᱟ ᱦᱚᱲ, ᱞᱮᱠᱤᱱ ᱰᱷᱮᱨ ᱜᱷᱟᱹᱲᱤ ᱫᱚ ᱦᱚᱲ ᱵᱟᱝ ᱠᱚ ᱫᱚᱦᱚ ᱫᱟᱲᱮ, ᱛᱷᱤᱨ ᱫᱟᱲᱮᱭᱟᱠᱚᱣᱟ᱾ ᱪᱮᱫᱟᱜ ᱥᱮ ᱩᱱᱠᱩ ᱠᱚ ᱵᱩᱡᱟ, ᱟᱨᱮ ᱱᱚᱣᱟ ᱢᱟᱛᱚ ᱢᱟᱱᱮ ᱢᱟᱹᱡᱷᱤ ᱵᱚᱫᱚᱞ ᱡᱟᱦᱟᱸᱭ ᱟᱞᱮ ᱟᱹᱛᱩ ᱨᱮᱱ ᱜᱮ ᱢᱟᱹᱡᱷᱤ ᱢᱟᱭ ᱵᱟᱱᱟᱜ ᱜᱮ, ᱟᱫᱚ ᱪᱮᱫᱟᱜ ᱛᱚᱵᱮ ᱱᱩᱭ ᱛᱟᱭᱚᱢ ᱛᱮᱫᱚ ᱞᱮ ᱧᱤᱨ ᱵᱟᱲᱟᱭᱟ? ᱢᱟᱹᱡᱷᱤ ᱵᱚᱫᱚᱞ ᱜᱮᱛᱚ ᱠᱚ ᱢᱮᱱ ᱮᱫᱟ, ᱢᱟᱹᱡᱷᱤ ᱢᱟ ᱱᱚᱣᱟ ᱟᱹᱛᱩ ᱨᱮᱱ ᱜᱮ ᱛᱟᱦᱮᱸ᱾ ᱟᱫᱚ ᱛᱚ ᱮᱴᱟᱜ ᱢᱟᱹᱡᱷᱤ ᱞᱮ ᱵᱟᱪᱷᱟᱣ ᱞᱮᱠᱷᱟᱡ ᱫᱚ ᱪᱮᱫ ᱫᱤᱠᱠᱟᱛ ᱛᱚᱵᱮ ᱢᱮᱱᱟᱜᱼᱟ? ᱟᱫᱚ ᱚᱱᱠᱟ ᱠᱟᱨᱚᱱ ᱛᱮ ᱩᱱᱠᱩ ᱠᱚᱣᱟᱜ ᱜᱚᱲᱚ ᱱᱟᱦᱟᱜ ᱵᱟᱠᱚ ᱧᱟᱢᱟ ᱛᱟᱭᱚᱢ ᱛᱮᱫᱚ᱾ ᱟᱫᱚ ᱱᱚᱣᱟ ᱢᱤᱫ ᱜᱷᱟᱹᱲᱤ ᱚᱱᱠᱟ ᱦᱩᱭ ᱫᱟᱲᱮᱭᱟᱜᱼᱟ, ᱤᱥᱠᱮ ᱵᱟᱫ ᱫᱚ ᱱᱚᱣᱟ ᱥᱤᱛᱷᱤᱞᱚᱜᱼᱟ᱾ ᱟᱨ ᱟᱵᱚ ᱡᱟᱦᱟᱸ ᱵᱚᱱ ᱠᱟᱛᱷᱟ ᱵᱚᱱ ᱨᱟᱠᱟᱵ ᱟᱠᱟᱜᱼᱟ, ᱱᱚᱣᱟ ᱮᱠᱥᱮᱯᱴ ᱜᱮᱭᱟ ᱠᱚ ᱱᱟᱦᱟᱜ ᱦᱚᱲ᱾ ᱤᱧ ᱥᱮᱫ ᱠᱷᱚᱱ ᱫᱚ ᱱᱤᱝᱠᱟ ᱜᱮ, ᱡᱚᱦᱟᱨ ᱜᱮ᱾ ᱴᱷᱤᱠ ᱜᱮᱭᱟ᱾ ᱟᱪᱪᱷᱟ, ᱵᱟᱵᱩᱨᱟᱢ ᱠᱤᱥᱠᱩ, ᱤᱥᱞᱟᱢᱯᱩᱨ᱾ ᱟᱸᱡᱚᱢᱚᱜ ᱠᱟᱱᱟ? ᱵᱟᱵᱩᱨᱟᱢ ᱠᱤᱥᱠᱩ, ᱤᱥᱞᱟᱢᱯᱩᱨ ᱥᱟᱵ ᱰᱤᱵᱤᱡᱚᱱ ᱯᱨᱮᱥᱤᱰᱮᱱᱴ ᱥᱮᱸᱜᱮᱞ᱾ ᱩᱛᱛᱚᱨ ᱫᱤᱱᱟᱡᱽᱯᱩᱨ ᱡᱤᱞᱟ᱾ ᱵᱟᱭ ᱟᱸᱡᱚᱢᱮᱫ ᱯᱟᱞᱮ᱾ ᱟᱹᱞᱤᱧ ᱢᱟᱞᱫᱟ ᱡᱚᱱ ᱢᱩᱨᱢᱩ᱾ ᱟᱫᱚ ᱱᱚᱜᱼᱚᱭ ᱢᱟᱹᱡᱷᱤ ᱵᱚᱱ ᱵᱚᱫᱚᱞ ᱠᱚᱣᱟ, ᱱᱚᱣᱟ ᱫᱚ ᱟᱹᱰᱤ ᱯᱟᱨᱯᱷᱮᱠᱴ ᱜᱮᱭᱟ᱾ ᱠᱟᱨᱚᱱ ᱱᱚᱣᱟ ᱛᱮ ᱵᱤᱪᱟᱹᱨ ᱨᱟᱠᱟᱵᱚᱜᱼᱟ, ᱪᱮᱫᱟᱜ ᱱᱩᱠᱩ ᱵᱚᱫᱚᱞ ᱠᱚ ᱢᱮᱱᱫᱟ᱾ ᱟᱨ ᱞᱟᱦᱟ ᱠᱷᱚᱱ ᱜᱮ ᱟᱵᱚ ᱥᱮᱸᱜᱮᱞ ᱢᱟᱹᱡᱷᱤ ᱵᱚᱱ ᱢᱮᱱ ᱟᱠᱟᱫᱼᱟ, ᱛᱚ ᱚᱱᱟ ᱨᱮᱱᱟᱜ ᱩᱭᱦᱟᱹᱨ ᱦᱤᱡᱩᱜᱼᱟ᱾ ᱱᱤᱛᱚᱜ ᱢᱟᱹᱡᱷᱤ ᱵᱚᱫᱚᱞ ᱫᱚ ᱟᱹᱰᱤ ᱢᱟᱨᱟᱝ ᱵᱤᱪᱟᱹᱨ ᱠᱟᱛᱷᱟ ᱠᱟᱱᱟ, ᱟᱨ ᱵᱤᱪᱟᱹᱨ ᱨᱟᱠᱟᱵᱚᱜᱼᱟ, ᱪᱮᱫᱟᱜ ᱱᱩᱠᱩ ᱠᱚ ᱢᱮᱱᱫᱟ᱾ ᱱᱩᱠᱩ ᱢᱟ ᱥᱟᱨᱱᱟ ᱫᱷᱚᱨᱚᱢ ᱨᱮᱱᱟᱜ ᱱᱩᱠᱩ ᱢᱟᱨᱮ ᱢᱟᱹᱡᱷᱤ ᱠᱚ ᱞᱟᱹᱭᱫᱟ, ᱢᱟᱨᱟᱝ ᱵᱩᱨᱩ ᱵᱟᱠᱚ ᱵᱟᱧᱪᱟᱣ ᱫᱟ, ᱟᱨ ᱵᱷᱟᱥᱟ ᱨᱮᱱᱟᱜ ᱠᱟᱛᱷᱟ ᱵᱟᱠᱚ ᱞᱟᱹᱭᱫᱟ᱾ ᱛᱚ ᱱᱚᱣᱟᱛᱮ ᱵᱮᱥ ᱵᱷᱟᱜᱤ ᱜᱮᱭᱟ, ᱱᱚᱣᱟ ᱵᱚᱫᱚᱞ ᱫᱚ ᱟᱹᱰᱤ ᱞᱟᱹᱴᱩ ᱢᱟᱨᱟᱝ ᱵᱤᱪᱟᱹᱨ ᱨᱟᱠᱟᱵᱚᱜᱼᱟ᱾ ᱴᱷᱤᱠ ᱜᱮᱭᱟ, ᱱᱤᱭᱟᱹ ᱢᱮᱱ ᱠᱟᱛᱮ ᱜᱮᱞᱤᱧ ᱢᱩᱪᱟᱹᱫᱟ᱾ ᱡᱚᱦᱟᱨ᱾ ᱡᱚᱦᱟᱨ, ᱴᱷᱤᱠ ᱜᱮᱭᱟ᱾ ᱟᱪᱪᱷᱟ, ᱡᱷᱟᱲᱜᱨᱟᱢ ᱡᱤᱞᱟᱹ ᱯᱟᱨᱜᱟᱱᱟ, ᱥᱮᱸᱜᱮᱞ ᱯᱟᱨᱜᱟᱱᱟ ᱛᱟᱵᱚ ᱫᱮᱵᱮᱱ ᱥᱚᱨᱮᱱ, ᱟᱸᱡᱚᱢᱮᱫ ᱠᱷᱟᱱᱮᱢ? ᱟᱨ ᱚᱠᱚᱭ ᱠᱟᱱᱟᱭ ᱢᱟᱫᱟᱱ ᱵᱟᱹᱵᱩ, ᱢᱟᱭᱤᱠ ᱮ ᱠᱷᱩᱞᱟᱹᱣ ᱟᱠᱟᱫ, ᱨᱚᱲ ᱥᱟᱱᱟᱢ ᱠᱟᱱᱟ? ᱱᱩᱭᱟᱜ ᱢᱟ ᱯᱟᱹᱨᱤᱥ ᱜᱮ ᱵᱟᱹᱱᱩᱜᱼᱟ, ᱪᱤᱞᱤ ᱵᱟᱹᱵᱩ? ᱫᱮᱵᱮᱱ ᱥᱚᱨᱮᱱ, ᱡᱷᱟᱲᱜᱨᱟᱢ᱾ ᱤᱧ ᱢᱮᱱᱫᱟ, ᱤᱧ ᱥᱮᱫ ᱞᱮᱠᱟᱛᱮᱧ ᱢᱮᱱᱟ, ᱱᱚᱣᱟ ᱪᱮᱛᱟᱱ ᱨᱮ ᱢᱟᱹᱡᱷᱤ ᱵᱚᱱ ᱵᱚᱫᱚᱞ ᱠᱚᱣᱟ, ᱚᱱᱟ ᱥᱟᱶᱛᱮ ᱚᱱᱟ ᱨᱮᱱᱟᱜ ᱠᱟᱨᱚᱱ ᱦᱚᱸ ᱚᱞ ᱠᱟᱜ ᱠᱷᱟᱡ ᱵᱮᱥ ᱠᱚᱜᱼᱟ, ᱵᱚᱞᱮ ᱪᱮᱫ ᱤᱭᱟᱹ ᱛᱮᱵᱚᱱ ᱵᱚᱫᱚᱞ ᱠᱚᱣᱟ᱾ ᱚᱱᱟ ᱫᱚᱵᱚ ᱪᱟᱨᱪᱟᱭᱟ ᱪᱮ ᱱᱟᱜ, ᱵᱤᱪᱟᱹᱨ ᱟᱵᱚ᱾ ᱦᱚᱲ ᱱᱤᱛ ᱠᱚ ᱵᱟᱰᱟᱭ ᱢᱟ, ᱟᱹᱛᱩ ᱜᱩᱡᱩᱜ ᱠᱟᱱᱟ, ᱨᱮᱡᱚᱜ ᱠᱟᱱᱟ, ᱟᱹᱛᱩ ᱵᱟᱧᱪᱟᱣ ᱦᱩᱭᱩᱜᱼᱟ᱾ ᱢᱟᱹᱡᱷᱤ ᱵᱚᱫᱚᱞ, ᱟᱹᱛᱩ ᱵᱟᱧᱪᱟᱣ, ᱱᱚᱣᱟ ᱫᱚ ᱢᱮᱛᱷᱟᱢᱮᱴᱤᱠᱟᱞ ᱯᱷᱚᱨᱢᱩᱞᱟ ᱞᱮᱠᱟ᱾ ᱟᱹᱛᱩ ᱵᱟᱧᱪᱟᱣ ᱞᱟᱹᱜᱤᱫ ᱢᱟᱹᱡᱷᱤ ᱵᱚᱫᱚᱞ᱾ ᱤᱱᱟᱹ ᱠᱷᱟᱱ ᱠᱚ ᱢᱮᱱᱟ, ᱟᱪᱪᱷᱟ, ᱛᱚᱵᱮ ᱪᱮᱫ ᱠᱟᱱᱟ ᱢᱟᱢᱞᱟ, ᱠᱟᱹᱴᱤᱡ ᱵᱚ ᱵᱤᱪᱟᱹᱨᱟ᱾ ᱟᱨ ᱱᱟᱨᱟ ᱟᱨ ᱥᱞᱳᱜᱟᱱ ᱫᱚ ᱠᱤᱛᱟᱹᱵ ᱞᱮᱠᱟ ᱫᱚ ᱵᱟᱢ ᱚᱞ ᱫᱟᱲᱮᱭᱟᱜᱼᱟ ᱛᱚ᱾ ᱚᱸᱰᱮ ᱢᱮᱫ ᱴᱷᱟᱠᱮᱫᱚᱜ ᱢᱟ, ᱵᱚᱦᱚᱜ ᱩᱭᱦᱟᱹᱨ ᱞᱟᱹᱜᱤᱫ ᱮ ᱵᱟᱫᱽᱫᱷᱚᱜ ᱢᱟ᱾ ᱟᱫᱚ ᱟᱢ ᱡᱟᱦᱟᱸ ᱠᱟᱛᱷᱟᱢ ᱢᱮᱱᱮᱫ, ᱚᱱᱟ ᱫᱚ ᱱᱟᱜ ᱚᱴᱳᱢᱮᱴᱤᱠ ᱦᱤᱡᱩᱜᱼᱟ᱾ ᱴᱷᱤᱠ ᱜᱮᱭᱟ? ᱴᱷᱤᱠ ᱜᱮᱭᱟ᱾ ᱤᱧᱟᱹᱜ ᱩᱭᱦᱟᱹᱨ ᱛᱮ ᱱᱚᱣᱟ ᱱᱟᱨᱟ ᱛᱮ ᱯᱩᱨᱟᱹ ᱵᱷᱟᱨᱚᱛ ᱨᱮᱱ ᱢᱟᱹᱡᱷᱤ ᱠᱚ ᱢᱤᱫ ᱞᱮᱠᱟ ᱫᱚ ᱱᱟᱦᱟᱜ ᱚᱱᱟ ᱵᱚᱢᱟ ᱛᱟᱱᱟᱜ ᱵᱚ ᱪᱟᱯᱟᱫ ᱟᱫ ᱠᱚ ᱞᱮᱠᱟ ᱠᱚ ᱱᱟᱦᱟᱜ ᱠᱚ ᱩᱭᱦᱟᱹᱨᱟ᱾ ᱭᱟ, ᱵᱚᱫᱚᱞ ᱥᱚᱡᱷᱮ ᱠᱚ ᱢᱮᱱᱮᱫ ᱫᱚ᱾ ᱪᱮᱫ ᱞᱟᱹᱜᱤᱫ ᱵᱚᱫᱚᱞ? ᱟᱹᱛᱩ ᱵᱟᱧᱪᱟᱣ ᱞᱟᱹᱜᱤᱫ᱾ ᱚᱱᱟ ᱨᱮᱭᱟᱜ ᱢᱟᱱᱮ ᱱᱩᱠᱩ ᱠᱟᱨᱚᱱ ᱛᱮᱜᱮ ᱟᱹᱛᱩ ᱵᱟᱭ ᱵᱟᱧᱪᱟᱜ ᱠᱟᱱᱟ᱾ ᱢᱟᱹᱡᱷᱤ ᱠᱚ ᱢᱮᱱᱟ, ᱟᱵᱚ ᱪᱮᱫ ᱠᱚᱪᱚ ᱵᱚ ᱜᱳᱞᱢᱟᱞᱮᱫ ᱜᱮᱭᱟ᱾ ᱤᱧ ᱞᱟᱹᱭ ᱟᱯᱮ ᱠᱟᱹᱱᱟᱹᱧ, ᱱᱩᱠᱩᱣᱟᱜ ᱜᱩᱱᱰᱟᱜᱟᱨᱫᱤ ᱰᱤᱢᱚᱨᱟᱞᱟᱭᱤᱡ ᱩᱛᱟᱹᱨᱚᱜᱼᱟ᱾ ᱟᱨ ᱵᱤᱨᱳᱫᱷ, ᱥᱤᱛᱟᱨᱟᱢ ᱢᱟᱹᱡᱷᱤ ᱢᱮᱱ ᱠᱮᱜᱼᱟ ᱠᱚ ᱵᱤᱨᱳᱫᱷᱟ᱾ ᱪᱮᱫ ᱞᱮᱠᱟᱭ ᱵᱤᱨᱳᱫᱷᱟ? ᱟᱡ ᱦᱚᱸᱭ ᱣᱟᱞ ᱨᱟᱭᱴᱤᱝᱟ ᱪᱮ ᱪᱮᱫ? ᱪᱮ ᱯᱮᱯᱟᱨ ᱨᱮ ᱚᱞᱟᱭ? ᱪᱮ ᱢᱤᱴᱤᱝ ᱮ ᱦᱚᱦᱚᱭᱟ? ᱟᱡ ᱫᱚ ᱟᱠᱚ ᱞᱮᱠᱟᱱ ᱡᱩᱢᱲᱤ ᱠᱩᱢᱲᱩ ᱵᱩᱞ ᱢᱟᱛᱟᱞ ᱠᱚ ᱛᱟᱞᱟᱨᱮ ᱨᱚᱲᱟᱭ᱾ ᱟᱨ ᱪᱮᱫ ᱮ ᱨᱚᱲᱟ? ᱪᱮᱫ ᱞᱮᱠᱟᱛᱮ ᱵᱤᱨᱳᱫᱷᱟᱭ? ᱱᱩᱠᱩ ᱢᱟ ᱡᱮᱞ ᱥᱮᱱᱚᱜ ᱫᱚᱨᱠᱟᱨ᱾ ᱛᱮᱦᱮᱧ ᱥᱩᱯᱨᱤᱢ ᱠᱳᱨᱴ ᱟᱜ ᱢᱤᱫᱴᱟᱝ ᱯᱷᱟᱭᱥᱞᱟᱧ ᱧᱮᱞ ᱠᱮᱜᱼᱟ᱾ ᱥᱩᱯᱨᱤᱢ ᱠᱳᱨᱴ ᱮ ᱢᱮᱱᱮᱜᱼᱟ, ᱵᱷᱟᱨᱚᱛ ᱫᱤᱥᱚᱢ ᱨᱤᱱ ᱯᱨᱚᱛᱮᱠ ᱱᱟᱜᱚᱨᱤᱠ right to life with dignity, माने मर्यादा के साथ जीने का प्रत्येक भारत के नागरिक को अधिकार है। ᱟᱨ ᱱᱚᱛᱮ ᱫᱤᱱ ᱵᱚ ᱰᱟᱸᱰᱚᱢᱮᱫ ᱠᱚᱣᱟ, ᱵᱟᱲ ᱵᱟᱨᱚᱱᱮᱫ ᱠᱚᱣᱟ ᱵᱚ, ᱰᱷᱟᱹᱱᱮᱫ ᱠᱚᱣᱟ ᱵᱚ, ᱪᱮᱫ ᱠᱚᱪᱚ᱾ ᱱᱚᱣᱟ ᱠᱚᱢᱟ ᱵᱤᱞᱠᱩᱞ ᱠᱨᱤᱢᱤᱱᱟᱞ ᱮᱠᱥᱚᱱ ᱠᱟᱱᱟ᱾ ᱟᱨ ᱡᱮᱛᱮ ᱢᱟᱹᱡᱷᱤ ᱛᱚ ᱰᱟᱸᱰᱚᱢ ᱟᱨ ᱴᱟᱠᱟ ᱯᱩᱭᱥᱟᱹ ᱡᱚᱢ᱾ ᱛᱚ ᱱᱚᱣᱟ ᱠᱚ ᱱᱚᱣᱟ ᱥᱚᱢᱟᱡᱽ ᱨᱮ ᱪᱟᱞᱟᱜ ᱠᱟᱱᱟ, ᱠᱟᱨᱚᱱ ᱟᱵᱚ ᱡᱮᱛᱮ ᱵᱚ ᱜᱩᱞᱟᱢ ᱜᱮᱭᱟ᱾ ᱟᱫᱚ ᱱᱩᱠᱩ ᱫᱚ ᱪᱮᱫ ᱛᱮᱠᱚ ᱵᱤᱨᱳᱫᱷᱟ? ᱚᱠᱚᱭ ᱱᱩᱠᱩ ᱜᱚᱲᱚ ᱟᱠᱚᱣᱟ? ᱵᱩᱞ ᱢᱟᱛᱟᱞ ᱪᱷᱟᱰᱟ, ᱜᱩᱞᱟᱢ ᱦᱚᱲ ᱪᱷᱟᱰᱟ᱾ ᱟᱫᱚ ᱱᱤᱛ ᱦᱟᱹᱵᱤᱡ ᱱᱩᱠᱩ ᱪᱮᱛᱟᱱ ᱨᱮ ᱰᱟᱭᱨᱮᱠᱴ ᱥᱟᱨ ᱵᱟᱵᱚ ᱛᱩᱧ ᱟᱠᱟᱫ ᱛᱮ ᱱᱚᱣᱟ ᱵᱟᱭ ᱪᱟᱨᱪᱟ ᱟᱠᱟᱱᱟ᱾ ᱟᱵᱚ ᱢᱤᱫᱴᱟᱝ ᱥᱟᱨ ᱵᱚ ᱛᱩᱧ ᱠᱮᱜᱼᱟ ᱪᱮ ᱥᱮᱸᱜᱮᱞ ᱢᱟᱹᱡᱷᱤ ᱵᱚ ᱵᱮᱱᱟᱣ ᱠᱚᱣᱟ᱾ ᱟᱯᱮ ᱯᱮ ᱪᱮᱥᱴᱟ ᱵᱟᱲᱟ ᱠᱮᱫ ᱜᱮᱭᱟ, ᱵᱟᱯᱮ ᱫᱟᱲᱮᱭᱟᱫᱟ᱾ ᱠᱟᱨᱚᱱ ᱱᱟᱹᱭ ᱢᱟᱹᱡᱷᱤ ᱢᱟᱲᱟᱝ ᱠᱷᱚᱡ ᱟᱹᱛᱩ ᱨᱮ ᱠᱟᱵᱽᱡᱟᱭ ᱡᱚᱢᱟᱣ ᱟᱠᱟᱫ ᱛᱚ᱾ ᱟᱡᱟᱜ ᱜᱩᱱᱰᱟᱹ ᱜᱟᱨᱫᱤ, ᱛᱟᱱᱟᱥᱟᱦᱤ, ᱨᱟᱝᱫᱟᱨᱤ, ᱟᱨ ᱚᱠᱚᱭ ᱨᱮᱵᱮᱱᱟ? ᱟᱫᱚ ᱢᱟᱲᱟᱝ ᱱᱩᱭ ᱰᱷᱤᱞᱟᱹᱭ ᱛᱮ ᱦᱩᱭᱩᱜᱼᱟ, ᱱᱩᱭ ᱵᱚᱛᱚᱨ ᱦᱚᱪᱚᱭ ᱛᱮ ᱦᱩᱭᱩᱜᱼᱟ ᱡᱮ ᱟᱢ ᱫᱚ ᱵᱟᱹᱲᱤᱡ ᱥᱚᱨᱫᱟᱨ ᱠᱟᱱᱟᱢ, ᱟᱢ ᱜᱮᱢ ᱜᱚᱡᱮᱜᱼᱟ ᱟᱹᱛᱩ᱾ ᱟᱫᱚ ᱩᱱᱤ ᱵᱩᱡᱷᱟᱹᱣ ᱧᱟᱢᱟ ᱱᱟ, ᱤᱧ ᱵᱩᱡᱷᱟᱹᱣ ᱯᱮ ᱠᱟᱱᱟ᱾ ᱞᱮᱠᱤᱱ ᱱᱚᱣᱟ ᱞᱟᱹᱜᱤᱫ ᱛᱮ ᱟᱵᱚ ᱛᱩᱨᱟᱹᱛ ᱜᱚᱴᱟ ᱣᱟᱞ ᱨᱟᱭᱴᱤᱝ ᱠᱚ ᱪᱟᱹᱞᱩᱭ ᱫᱚᱨᱠᱟᱨ᱾ ᱟᱨ ᱱᱚᱣᱟ ᱠᱟᱹᱢᱤ ᱫᱮᱠᱷᱚ, ᱤᱧ ᱩᱭᱦᱟᱹᱨ ᱵᱤᱪᱟᱹᱨ, ᱩᱭᱦᱟᱹᱨ ᱵᱤᱪᱟᱹᱨ ᱛᱮ ᱱᱚᱣᱟ ᱞᱮᱵᱮᱞ ᱨᱤᱧ ᱦᱮᱡ ᱮᱱᱟ᱾ ᱛᱮᱦᱮᱧ ᱤᱧ ᱞᱟᱹᱭᱟᱫ ᱯᱮ ᱞᱮᱠᱟ, ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱠᱚᱦᱚᱸ ᱠᱚ ᱜᱟᱞᱢᱟᱨᱟᱣ ᱠᱟᱱᱟ, ᱵᱷᱩᱵᱽᱱᱮᱥᱚᱨ ᱨᱮ ᱚᱠᱚᱭ ᱯᱟᱨᱴᱤ ᱵᱚ ᱵᱷᱳᱴᱮᱭᱟ, ᱡᱮᱛᱮ ᱜᱮᱛᱚ ᱠᱚ ᱪᱟᱯᱚ ᱡᱩᱲᱩᱭᱮᱫ ᱵᱚᱣᱟ᱾ ᱟᱫᱚ ᱚᱱᱟ ᱨᱮᱭᱟᱜ ᱩᱛᱛᱚᱨ ᱫᱚ, ᱚᱠᱚᱭᱮᱢ ᱵᱷᱳᱴᱮᱭᱟ ᱪᱮᱫᱟᱜ ᱮᱢ ᱪᱤᱱᱛᱟᱹᱭᱮᱫᱼᱟ? ᱪᱮᱫᱟᱜ ᱮᱢ ᱵᱷᱳᱴᱮᱭᱟ ᱚᱱᱟ ᱪᱤᱱᱛᱟᱹᱭ ᱢᱮᱥᱮ᱾ ᱪᱮᱫᱟᱜ ᱵᱚ ᱵᱷᱳᱴ ᱠᱚᱣᱟ? ᱡᱟᱦᱟᱸᱭ ᱜᱮᱵᱚ ᱵᱷᱳᱴᱮ, ᱮᱱᱠᱷᱟᱱ ᱴᱷᱤᱠ ᱡᱟᱭᱜᱟ ᱨᱮᱢ ᱦᱤᱡᱩᱜᱼᱟ᱾ ᱟᱫᱚ ᱱᱤᱛ ᱫᱚ ᱱᱚᱣᱟ ᱵᱟᱢ ᱵᱤᱪᱟᱹᱨᱮᱫ ᱛᱮ ᱚᱠᱚᱭ ᱵᱚ ᱵᱷᱳᱴᱮᱭᱟ? ᱟᱨᱮ, ᱪᱮᱫᱟᱜ ᱵᱚ ᱵᱷᱳᱴᱮᱭᱟ? ᱡᱟᱦᱟᱸᱭ ᱜᱮᱵᱚ ᱵᱷᱳᱴᱮ᱾ ᱴᱷᱤᱠ ᱚᱱᱠᱟ ᱜᱮ ᱟᱹᱫᱤᱵᱟᱹᱥᱤ ᱥᱚᱢᱟᱡᱽ ᱱᱤᱛ ᱵᱟᱧᱪᱟᱣ ᱠᱟᱹᱢᱤ ᱨᱮᱵᱚ ᱞᱟᱜᱟᱣ ᱟᱠᱟᱱᱟ᱾ ᱟᱯᱮ ᱠᱚᱧ ᱥᱟᱨᱦᱟᱣ ᱯᱮᱭᱟ᱾ ᱱᱚᱜᱼᱚᱭ 3.5 ᱥᱟᱞ ᱜᱟᱱ ᱦᱩᱭᱩᱜ ᱠᱟᱱᱟ, ᱡᱩᱢ ᱢᱤᱴᱤᱝ ᱥᱮᱛᱟᱜ ᱟᱹᱭᱩᱵ ᱵᱚ ᱢᱤᱴᱤᱝ ᱮᱜᱼᱟ᱾ ᱟᱯᱮ ᱟᱹᱰᱤ ᱜᱟᱱ ᱦᱚᱲ ᱫᱤᱱ ᱱᱚᱣᱟ ᱨᱮᱯᱮ ᱥᱮᱞᱮᱫᱚᱜ ᱠᱟᱱᱟ, ᱚᱱᱟ ᱞᱟᱹᱜᱤᱫ ᱟᱹᱰᱤ ᱥᱟᱨᱦᱟᱣ᱾ ᱛᱚ ᱟᱵᱚ ᱱᱤᱛ ᱫᱚᱵᱚ ᱵᱤᱪᱟᱹᱨ ᱧᱟᱢ ᱠᱮᱜᱼᱟ, ᱢᱟᱹᱡᱷᱤ ᱯᱟᱨᱜᱟᱱᱟ ᱵᱮᱵᱚᱥᱛᱷᱟ ᱟᱵᱚᱭ ᱜᱚᱡ ᱵᱚ ᱠᱟᱱᱟ, ᱞᱮᱠᱤᱱ ᱚᱱᱟ ᱵᱮᱵᱚᱥᱛᱷᱟ ᱨᱤᱱᱤᱡ ᱟᱹᱛᱩ ᱟᱹᱛᱩ ᱨᱤᱱᱤᱡ ᱠᱮᱯᱴᱮᱱ ᱢᱟ ᱢᱟᱹᱡᱷᱤ ᱠᱟᱱᱟ᱾ ᱩᱱᱤ ᱪᱮᱛᱟᱱ ᱨᱮ ᱱᱤᱛ ᱡᱚᱠᱷᱚᱱ ᱱᱚᱣᱟ ᱥᱟᱨ ᱵᱚ ᱛᱮᱨᱟᱝ ᱮᱜᱼᱟ, ᱮᱠᱫᱚᱢᱮ ᱵᱟᱡᱟᱜ᱾ ᱟᱨ ᱩᱱᱤ ᱮᱠᱞᱟ ᱫᱚ ᱵᱟᱭ ᱵᱟᱡᱟᱜ, ᱟᱹᱛᱩ ᱨᱮ ᱚᱞᱚᱜ ᱯᱟᱲᱦᱟᱣ ᱦᱚᱲ ᱦᱚᱸᱠᱚ ᱵᱟᱡᱟᱜ, ᱥᱴᱩᱰᱮᱱᱴ ᱦᱚᱸᱠᱚ ᱵᱟᱡᱟᱜ᱾ ᱟᱨ ᱱᱤᱛ ᱢᱚᱝᱜᱚᱞ ᱴᱩᱰᱩ ᱡᱟᱢᱥᱮᱫᱽᱯᱩᱨ, ᱩᱱᱤ ᱞᱟᱹᱭ ᱠᱮᱜᱼᱟ, ᱡᱮᱛᱮ ᱟᱹᱛᱩ ᱨᱮᱜᱮ ᱢᱟᱹᱡᱷᱤ ᱦᱚᱲ ᱵᱟᱠᱚ ᱠᱩᱥᱤᱭᱟᱠᱚ ᱠᱟᱱᱟ᱾ ᱵᱷᱤᱛᱟᱹᱨ ᱵᱷᱤᱛᱟᱹᱨ ᱛᱮ ᱨᱟᱹᱜᱤ ᱢᱮᱱᱟᱜᱼᱟ, ᱞᱮᱠᱤᱱ ᱮᱢ ᱪᱮᱠᱟᱭᱟ? राजा का बेटा राजा है, उसको भोगना पड़ेगा, झेलना पड़ेगा, गधा को भी बाप बोलना पड़ेगा। ᱟᱫᱚ ᱱᱚᱣᱟ ᱱᱟᱨᱟ ᱛᱮ ᱩᱱᱠᱩ ᱢᱮᱥᱮᱡᱽ ᱠᱚ ᱧᱟᱢᱟ᱾ ᱡᱮ ᱵᱚᱫᱚᱞ ᱨᱮᱭᱟᱜ ᱢᱤᱫᱴᱟᱝ ᱵᱤᱜᱩᱞ, ᱢᱤᱫᱴᱟᱝ ᱵᱚᱢ ᱯᱚᱥᱟᱜ ᱟᱠᱟᱱᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱢᱟᱱᱮ ᱥᱚᱢᱟᱡᱽ ᱵᱚ ᱵᱟᱧᱪᱟᱣᱟ᱾ ᱟᱫᱚ ᱡᱮᱛᱮ ᱦᱚᱲ ᱴᱷᱮᱱ ᱱᱚᱣᱟ ᱱᱟᱨᱟ ᱥᱮᱱᱚᱜᱼᱟ, ᱟᱨ ᱢᱟᱹᱡᱷᱤ ᱱᱚᱝᱠᱟᱭ ᱵᱩᱡᱷᱟᱹᱣᱟ ᱯᱟᱪᱮ ᱡᱮᱛᱮ ᱟᱹᱛᱩ ᱨᱤᱱ ᱡᱟᱦᱟᱸᱭ ᱠᱚ ᱱᱟᱜ ᱤᱧ ᱠᱟᱨᱚᱱ ᱛᱮᱠᱚ ᱨᱟᱹᱜᱤ ᱟᱠᱟᱱᱟ, ᱩᱥᱟᱹᱫ ᱟᱠᱟᱱᱟ, ᱪᱤᱠᱟ ᱡᱮᱛᱮ ᱯᱟᱪᱮ ᱠᱚ ᱰᱷᱟᱠᱟ ᱧᱩᱨ ᱩᱛᱟᱹᱨᱤᱧᱟ, ᱮᱠᱫᱚᱢ ᱵᱚᱛᱚᱨᱚᱜ ᱮ ᱮᱦᱚᱵᱟ᱾ ᱟᱨ ᱱᱚᱣᱟᱛᱮ ᱤᱧᱤᱧ ᱢᱮᱱᱟ, ᱟᱵᱚ ᱡᱟᱦᱟᱸ ᱥᱚᱢᱟᱡᱽ ᱵᱟᱧᱪᱟᱣ ᱥᱟᱱᱟᱭᱮᱫ ᱵᱚᱣᱟ, ᱚᱱᱟ ᱦᱚᱨ ᱨᱮ ᱢᱤᱫᱴᱟᱝ ᱵᱤᱪᱟᱨ ᱠᱨᱟᱱᱛᱤ ᱫᱚ ᱮᱦᱚᱵᱚᱜ ᱜᱮᱭᱟ ᱵᱚᱫᱚᱞ ᱞᱟᱹᱜᱤᱫ᱾ ᱟᱨ ᱵᱚᱫᱚᱞ ᱛᱮᱜᱮ ᱥᱮ ᱦᱩᱭᱩᱜᱼᱟ ᱠᱨᱟᱱᱛᱤ ᱫᱚ, ᱯᱚᱨᱤᱵᱚᱨᱛᱚᱱ᱾ ᱵᱤᱱᱟ ᱯᱚᱨᱤᱵᱚᱨᱛᱚᱱ ᱛᱮᱫᱚ ᱢᱟᱱᱮ ᱥᱚᱢᱟᱡᱽ ᱜᱩᱡᱩᱜ ᱜᱮᱭᱟ, ᱟᱠᱮᱡ ᱫᱟᱜ ᱫᱚ ᱥᱮᱭᱟᱜ ᱜᱮᱭᱟ, ᱵᱟᱹᱲᱤᱡᱚᱜ ᱜᱮᱭᱟ᱾ ᱟᱫᱚ ᱟᱵᱚᱣᱟᱜ ᱥᱚᱢᱟᱡᱽ ᱫᱚ ᱴᱷᱟᱠᱮᱫ ᱫᱟᱜ ᱞᱮᱠᱟ ᱴᱷᱟᱠᱮᱫ ᱴᱷᱤᱠ ᱟᱠᱟᱱᱟ ᱟᱨ ᱵᱚ ᱜᱩᱡᱩᱜ ᱠᱟᱱᱟ᱾ ᱴᱷᱤᱠ ᱜᱮᱭᱟ, ᱢᱟ ᱟᱨ ᱛᱷᱚᱲᱟ ᱥᱚᱢᱚᱭ ᱡᱟᱦᱟᱸᱭ ᱠᱚᱯᱮ ᱨᱚᱲ ᱠᱷᱟᱱ ᱵᱚ ᱟᱸᱡᱚᱢ ᱯᱮᱭᱟ᱾ ᱟᱨ 10 ᱢᱤᱱᱤᱴ ᱢᱮᱠᱥᱤᱢᱟᱢ, 10:30 ᱨᱮᱫᱚ ᱵᱚ ᱵᱚᱱᱫᱚᱭᱟ᱾ ᱱᱩᱭ ᱡᱷᱟᱲᱜᱨᱟᱢ ᱡᱤᱞᱟᱹ ᱥᱮᱸᱜᱮᱞ ᱯᱟᱨᱜᱟᱱᱟ ᱫᱮᱵᱮᱱ ᱥᱚᱨᱮᱱ ᱛᱟᱵᱚ ᱵᱟᱭ ᱟᱸᱡᱚᱢ ᱫᱟᱲᱮᱭᱟᱜ ᱠᱟᱱᱟ᱾ ᱟᱨ ᱡᱤᱞᱟᱹ ᱯᱟᱨᱜᱟᱱᱟ ᱠᱚ ᱵᱟᱠᱷᱟᱱ ᱚᱱᱠᱟᱱ ᱯᱳᱥᱴ ᱠᱚᱨᱮ ᱢᱮᱱᱟᱜ ᱯᱮ, ᱯᱚᱱᱚᱛ ᱯᱟᱨᱜᱟᱱᱟ, ᱡᱳᱱᱟᱞ ᱯᱟᱨᱜᱟᱱᱟ ᱠᱚ ᱡᱟᱦᱟᱸᱭ, ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱤᱞᱟᱹ, ᱟᱸᱡᱚᱢᱚᱜ ᱠᱟᱱ ᱠᱷᱟᱱ᱾ ᱦᱮᱸ ᱥᱟᱨ, ᱟᱸᱡᱚᱢᱚᱜ ᱠᱟᱱᱟ᱾ ᱛᱚ ᱱᱤᱛ ᱟᱵᱚ ᱱᱚᱜᱼᱚᱭ ᱡᱮ ᱟᱛᱳ ᱵᱟᱧᱪᱟᱣ ᱞᱟᱹᱜᱤᱫ ᱛᱮ ᱱᱩᱠᱩ ᱢᱟᱹᱡᱷᱤ ᱵᱚ ᱵᱚᱫᱚᱞ ᱠᱚᱣᱟ ᱟᱨ ᱟᱛᱳ ᱵᱚ ᱵᱟᱧᱪᱟᱣᱟ, ᱱᱚᱣᱟ ᱜᱚᱴᱟ ᱣᱟᱞ ᱨᱟᱭᱴᱤᱝ ᱦᱩᱭ ᱞᱮᱱᱠᱷᱟᱱ ᱱᱚᱣᱟ ᱫᱚ ᱯᱩᱨᱟᱹ ᱥᱚᱢᱟᱡᱽ ᱨᱮ ᱪᱟᱨᱪᱟᱣ ᱨᱮᱱᱟᱜ ᱵᱤᱥᱚᱭ ᱛᱤᱸᱜᱩᱱᱟ᱾ ᱟᱨ ᱱᱚᱣᱟ ᱨᱮ ᱰᱷᱮᱨ ᱡᱮ ᱵᱤᱨᱳᱫᱷ ᱦᱤᱡᱩᱜᱼᱟ ᱚᱱᱠᱟ ᱦᱚᱸ ᱵᱟᱝ ᱠᱟᱱᱟ, ᱵᱤᱨᱳᱫᱷ ᱨᱮᱱᱟᱜ ᱠᱳᱭ ᱠᱟᱨᱚᱱ ᱫᱚ ᱵᱟᱝ᱾ ᱟᱨ ᱚᱱᱟᱨᱮ ᱡᱮᱢᱮᱢ ᱯᱟᱨᱴᱤ ᱠᱚ ᱜᱚᱲᱚ ᱟᱠᱚᱣᱟ ᱥᱮ ᱮᱴᱟᱜ ᱯᱟᱨᱴᱤ ᱠᱚ ᱜᱚᱲᱚ ᱟᱠᱚᱣᱟ ᱚᱱᱠᱟ ᱦᱚᱸ ᱵᱟᱝ ᱟᱹᱭᱠᱟᱹᱜ ᱠᱟᱱᱟ᱾ ᱟᱨ ᱠᱷᱟᱥᱠᱟᱨ ᱱᱚᱣᱟ ᱦᱩᱜᱽᱞᱤ ᱡᱳᱱ ᱮᱞᱟᱠᱟ ᱠᱚᱨᱮ ᱫᱚ ᱟᱛᱳ ᱦᱚᱲ ᱠᱚ ᱛᱩᱞᱩᱡ ᱱᱩᱠᱩ ᱢᱟᱹᱡᱷᱤ ᱠᱚᱣᱟᱜ ᱥᱟᱹᱜᱟᱹᱭ ᱫᱚ ᱟᱹᱰᱤ ᱵᱮᱥ ᱵᱟᱹᱱᱩᱜᱼᱟ᱾ ᱢᱮᱱᱫᱚ ᱢᱟᱹᱡᱷᱤ ᱠᱚᱣᱟᱜ ᱚᱱᱟ ᱡᱩᱞᱩᱢ ᱥᱟᱦᱟᱣ ᱛᱮ ᱦᱩᱭᱩᱜ ᱠᱟᱱᱟ ᱟᱛᱳ ᱦᱚᱲ᱾ ᱚᱱᱟᱛᱮ ᱵᱤᱨᱳᱫᱷ ᱫᱚ ᱵᱟᱝ ᱧᱮᱞᱚᱜᱚᱜᱼᱟ, ᱵᱚᱨᱚᱱᱪᱚ ᱥᱚᱢᱟᱡᱽ ᱥᱮᱫ ᱠᱷᱚᱱ ᱫᱚ ᱥᱟᱯᱳᱨᱴ ᱧᱟᱢᱚᱜᱼᱟ ᱟᱨ ᱱᱩᱠᱩ ᱢᱟᱹᱡᱷᱤ ᱠᱚᱫᱚ ᱠᱚ ᱮᱠᱞᱟᱜ ᱜᱮᱭᱟ᱾ ᱟᱨ ᱱᱩᱠᱩ ᱟᱠᱚ ᱢᱟᱹᱡᱷᱤ ᱯᱚᱫ ᱠᱷᱚᱱ ᱥᱟᱦᱟ ᱨᱮᱱᱟᱜ ᱞᱟᱹᱜᱤᱫ ᱛᱮ ᱩᱱᱠᱩ ᱠᱚ ᱠᱩᱨᱩᱢᱩᱴᱩᱭᱟ᱾ ᱱᱚᱣᱟ ᱜᱮ ᱟᱹᱞᱤᱧᱟᱜ ᱵᱤᱪᱟᱹᱨ ᱛᱮᱫᱚ ᱟᱹᱞᱤᱧ ᱞᱤᱧ ᱩᱭᱦᱟᱹᱨ ᱫᱟᱲᱮᱭᱟᱜ ᱠᱟᱱᱟ᱾ ᱟᱨ ᱱᱚᱣᱟ ᱫᱚ ᱟᱹᱰᱤ ᱵᱮᱥ ᱦᱩᱭᱩᱜᱚᱜᱼᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱡᱚᱦᱟᱨ᱾ ᱟᱪᱪᱷᱟ, ᱨᱟᱢᱮᱥ ᱴᱩᱰᱩ ᱢᱟᱥᱞᱤᱭᱟ, ᱫᱩᱢᱠᱟ ᱡᱤᱞᱟᱹ, ᱥᱟᱱᱛᱟᱞ ᱯᱟᱨᱜᱟᱱᱟ᱾ ᱟᱸᱡᱚᱢᱮᱫ ᱠᱷᱟᱱᱮᱢ ᱢᱟᱥᱮ ᱟᱢᱟᱜ ᱪᱮᱫ ᱵᱤᱪᱟᱹᱨ? ᱟᱨ ᱵᱟᱝᱠᱷᱟᱱ ᱥᱚᱧᱡᱚᱭ ᱦᱮᱢᱵᱨᱚᱢ, ᱡᱷᱟᱲᱜᱨᱟᱢ ᱡᱤᱞᱟᱹ ᱥᱮᱸᱜᱮᱞ ᱯᱨᱮᱥᱤᱰᱮᱱᱴ᱾ ᱥᱟᱨ, ᱠᱷᱟᱴᱚ ᱢᱟᱪᱷᱟᱛᱮ ᱤᱧ ᱥᱤᱝᱨᱟᱹᱭ ᱦᱮᱢᱵᱨᱚᱢ᱾ ᱥᱟᱨ, ᱟᱸᱡᱚᱢᱚᱜ ᱠᱟᱱᱟ? ᱟᱢ ᱞᱟᱹᱭ ᱢᱮ᱾ ᱟᱵᱚ ᱱᱚᱣᱟ ᱡᱮᱢᱚᱱ ᱛᱮᱦᱮᱧ ᱚᱠᱟ ᱠᱟᱛᱷᱟ ᱵᱚᱱ ᱜᱟᱞᱢᱟᱨᱟᱣ ᱠᱟᱱᱟ, ᱟᱫᱚ ᱱᱚᱣᱟ ᱟᱵᱚ ᱵᱚᱱ ᱢᱮᱱᱟ ᱞᱚᱠᱷᱢᱚᱬ ᱨᱮᱠᱷᱟ ᱞᱮᱠᱟ, ᱡᱮᱢᱚᱱ ᱜᱟᱨ ᱞᱮᱠᱷᱟᱱ ᱡᱮᱢᱚᱱ ᱪᱚᱠ ᱞᱮᱠᱟᱱᱟᱜ ᱡᱮᱢᱚᱱ ᱠᱚ ᱢᱮᱛᱟᱜᱼᱟ ᱞᱚᱠᱷᱢᱚᱬ ᱨᱮᱠᱷᱟ᱾ ᱱᱩᱠᱩ ᱟᱥᱮᱠᱟ ᱢᱚᱦᱚᱞ ᱠᱚ ᱮᱢᱟᱱ ᱛᱮᱢᱟᱱ ᱡᱮᱢᱚᱱ ᱥᱤᱠᱠᱷᱤᱛᱟᱱ ᱦᱚᱲ ᱠᱚ ᱡᱮᱢᱚᱱ ᱠᱚ ᱜᱩᱞᱟᱢ ᱞᱮᱠᱟ ᱱᱩᱠᱩ ᱢᱟᱹᱡᱷᱤ ᱠᱚᱫᱚ ᱠᱚ ᱫᱚᱦᱚ ᱟᱠᱟᱫ ᱠᱚᱣᱟ, ᱡᱮ ᱱᱩᱠᱩ ᱦᱚᱸᱠᱚ ᱩᱭᱦᱟᱹᱨᱮᱜᱼᱟ, ᱢᱮᱱᱟᱜ ᱠᱚᱣᱟ ᱱᱩᱠᱩ ᱟᱥᱮᱠᱟ ᱠᱚ, ᱵᱟᱦᱟᱞ ᱠᱚ, ᱟᱵᱚ ᱫᱚᱵᱚᱱ ᱵᱟᱧᱪᱟᱣᱟ ᱟᱨ ᱟᱵᱚ ᱵᱚᱱ ᱥᱳᱥᱚᱱ ᱠᱚᱣᱟ ᱨᱮᱱᱟᱜ ᱥᱩᱵᱤᱫᱷᱟ ᱢᱮᱱᱟᱜᱼᱟ᱾ ᱢᱮᱱᱠᱷᱟᱱ ᱱᱚᱣᱟ ᱡᱮᱵᱚᱱ ᱠᱟᱹᱢᱤᱭᱟ, ᱱᱩᱠᱩ ᱴᱳᱴᱟᱞᱤ ᱠᱚ ᱥᱟᱦᱟ ᱩᱛᱟᱹᱨᱚᱜᱼᱟ ᱢᱩᱡ ᱞᱮᱠᱟ᱾ ᱟᱫᱚ ᱚᱱᱟ ᱱᱩᱠᱩ ᱢᱟᱹᱡᱷᱤ ᱥᱟᱞᱟᱜ ᱦᱚᱸ ᱵᱟᱠᱚ ᱢᱮᱥᱟ ᱫᱟᱲᱮᱭᱟᱜᱼᱟ᱾ ᱢᱟᱹᱡᱷᱤ ᱦᱚᱸ ᱚᱸᱰᱮ ᱠᱚ ᱵᱤᱪᱟᱹᱨᱟ᱾ ᱱᱩᱠᱩ ᱥᱤᱠᱠᱷᱤᱛᱟᱱ ᱦᱚᱲ ᱜᱮ ᱛᱮᱦᱮᱧ ᱟᱵᱚ ᱥᱚᱢᱟᱡᱽ ᱫᱚ ᱜᱩᱞᱟᱹᱢ ᱞᱮᱠᱟᱭ ᱫᱚᱦᱚ ᱦᱚᱪᱚ ᱟᱠᱟᱫ ᱵᱚᱱᱟ ᱛᱮᱦᱮᱧ᱾ ᱱᱤᱭᱟᱹ ᱜᱮ ᱟᱹᱞᱤᱧ ᱠᱟᱛᱷᱟ ᱞᱟᱹᱭ ᱠᱟᱛᱮ ᱞᱤᱧ ᱢᱩᱪᱟᱹᱫ ᱠᱮᱜᱼᱟ᱾ ᱡᱚᱦᱟᱨ᱾ ᱡᱚᱦᱟᱨ, ᱡᱚᱦᱟᱨ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱯᱟᱞᱮᱫ ᱟᱨ ᱚᱠᱚᱭ ᱦᱚᱸ ᱵᱟᱯᱮ ᱨᱚᱲᱟ᱾ ᱟᱫᱚ ᱢᱩᱪᱟᱹᱫ ᱨᱮ ᱢᱤᱫᱴᱮᱱ ᱤᱛᱤᱦᱟᱥ ᱨᱮᱭᱟᱜ ᱠᱟᱛᱷᱟᱧ ᱞᱟᱹᱭ ᱟᱯᱮᱭᱟ᱾ ᱯᱷᱨᱟᱱᱥ ᱨᱮ ᱠᱨᱟᱱᱛᱤ ᱦᱩᱭ ᱞᱮᱱᱟ, ᱯᱷᱨᱮᱧᱪ ᱨᱮᱵᱷᱚᱞᱩᱥᱚᱱ, ᱯᱟᱞᱮᱫ 1789 ᱨᱮ᱾ ᱟᱫᱚ ᱚᱱᱟ ᱫᱚ ᱪᱮᱫ ᱛᱟᱦᱮᱸ ᱠᱟᱱᱟ? ᱯᱷᱨᱟᱱᱥ ᱫᱤᱥᱚᱢ ᱨᱤᱱ ᱪᱟᱹᱥᱤ ᱠᱚ ᱟᱹᱰᱤ ᱯᱚᱨᱤᱥᱨᱚᱢ ᱠᱟᱛᱮ ᱪᱟᱥᱵᱟᱥ ᱠᱚ ᱩᱛᱯᱟᱫᱚᱱᱮᱫ ᱛᱟᱦᱮᱸᱫ᱾ ᱟᱫᱚ ᱚᱱᱟ ᱩᱛᱯᱟᱫᱚᱱ ᱨᱮᱭᱟᱜ ᱩᱭᱦᱟᱹᱨ ᱯᱮ, ᱟᱫᱷᱟ ᱵᱷᱟᱜᱽ ᱫᱚ ᱨᱟᱡᱟ ᱜᱮ ᱦᱟᱛᱟᱣᱮᱫ ᱛᱟᱦᱮᱸᱫ, ᱟᱨᱦᱚᱸ ᱟᱫᱷᱟ ᱠᱷᱚᱡ ᱛᱷᱚᱲᱟ ᱠᱚᱢ, ᱢᱟᱱᱮ ᱢᱤᱫ ᱞᱮᱠᱟ ᱫᱚ ᱯᱮ ᱵᱷᱟᱜᱽ ᱨᱮ, ᱯᱩᱱ ᱵᱷᱟᱜᱽ ᱨᱮ ᱡᱩᱫᱤ ᱡᱩᱲᱩᱭᱟᱢ ᱚᱱᱟ ᱪᱟᱥ, ᱩᱭᱦᱟᱹᱨ ᱢᱮ, ᱢᱤᱫ ᱵᱷᱟᱜᱽ ᱨᱟᱡᱟ, ᱢᱤᱫ ᱵᱷᱟᱜᱽ ᱢᱚᱱᱛᱨᱤ ᱠᱚ, ᱟᱨ ᱢᱤᱫ ᱵᱷᱟᱜᱽ ᱫᱚ ᱤᱥᱟᱹᱭ ᱫᱷᱚᱨᱚᱢ ᱨᱤᱱ ᱜᱩᱨᱩ ᱠᱚ᱾ ᱛᱚ 100 ᱵᱷᱟᱜᱽ ᱪᱟᱥ ᱨᱮᱭᱟᱜ 75% ᱫᱚ ᱱᱩᱠᱩ ᱜᱮᱠᱚ ᱡᱚᱢᱮᱫ ᱛᱟᱦᱮᱸᱫ, ᱪᱟᱹᱥᱤ ᱠᱚ ᱨᱮᱡ ᱠᱚ ᱠᱟᱱ᱾ ᱟᱫᱚ ᱪᱟᱹᱥᱤ ᱫᱚ ᱚᱱᱠᱟ ᱜᱮᱠᱚ ᱛᱟᱲᱟᱢ ᱤᱫᱤᱭᱮᱫᱼᱟ, ᱚᱱᱠᱟ ᱜᱮᱠᱚ ᱢᱮᱦᱱᱚᱛᱮᱜᱼᱟ᱾ ᱟᱫᱚ ᱩᱱᱠᱩ ᱛᱟᱞᱟᱨᱮ ᱢᱤᱫ ᱵᱟᱨ ᱵᱤᱪᱟᱹᱨᱤᱭᱟᱹ ᱱᱚᱣᱟ ᱜᱩᱞᱟᱢᱤ ᱠᱷᱚᱡ ᱟᱡᱟᱫᱤ ᱠᱟᱛᱷᱟ ᱠᱚ ᱞᱟᱹᱭᱟᱫ ᱠᱚᱣᱟ᱾ ᱟᱨᱮ, ᱟᱯᱮ ᱯᱮ ᱪᱟᱥᱮᱜᱼᱟ, ᱩᱱᱠᱩ ᱠᱚ ᱡᱚᱢᱮᱫ᱾ ᱟᱫᱚ ᱛᱤᱱᱟᱹᱜ ᱫᱤᱱ ᱱᱚᱝᱠᱟ ᱜᱮᱯᱮ ᱛᱟᱦᱮᱱᱟ ᱟᱨ ᱟᱯᱮ ᱨᱮᱱ ᱜᱤᱫᱽᱨᱟᱹ ᱦᱚᱸ ᱱᱚᱝᱠᱟ ᱜᱮᱯᱮ ᱫᱚᱦᱚ? ᱴᱟᱴᱠᱟ ᱩᱱᱠᱩ ᱪᱟᱹᱥᱤ ᱱᱚᱝᱠᱟ ᱠᱚ ᱨᱟᱹᱜᱤᱭᱮᱱᱟ, ᱨᱟᱡᱟ ᱦᱚᱸᱠᱚ ᱜᱚᱡ ᱠᱮᱫᱮᱭᱟ, ᱯᱟᱫᱽᱨᱤ ᱠᱚᱦᱚᱸ ᱠᱚ ᱜᱚᱡ ᱠᱮᱫ ᱠᱚᱣᱟ, ᱢᱚᱱᱛᱨᱤ ᱠᱚᱦᱚᱸ ᱠᱚ ᱜᱚᱡ ᱠᱮᱫ ᱠᱚᱣᱟ᱾ ᱯᱩᱨᱟᱹ ᱯᱷᱨᱟᱱᱥ ᱨᱮ ᱠᱨᱟᱱᱛᱤ ᱚᱱᱟᱜᱮ ᱟᱡᱟᱫ ᱞᱮ ᱯᱟᱲᱟᱭ᱾ ᱤᱧ ᱞᱟᱹᱭ ᱟᱯᱮ ᱠᱟᱹᱱᱟᱹᱧ, ᱟᱵᱚᱨᱮᱱ ᱜᱚᱜᱚᱡ ᱨᱟᱡᱟ ᱫᱚ ᱱᱩᱠᱩ ᱢᱟᱹᱡᱷᱤ ᱠᱚ ᱠᱟᱱᱟ ᱠᱚ᱾ ᱡᱮᱛᱮ ᱟᱹᱛᱩ ᱜᱚᱡ ᱠᱟᱛᱮ ᱠᱚ ᱫᱚᱦᱚ ᱟᱠᱟᱫ, ᱟᱨ ᱟᱹᱛᱩ ᱨᱮᱱ ᱦᱚᱲ ᱠᱚ ᱪᱷᱟᱴᱯᱟᱴᱟᱣ ᱪᱟᱵᱟᱜ ᱠᱟᱱᱟ᱾ ᱪᱮᱫ ᱵᱚ ᱪᱮᱠᱟᱭᱟ, ᱚᱠᱟ ᱥᱮᱫ ᱵᱚ ᱥᱮᱱᱚᱜ? ᱟᱫᱚ ᱢᱟ, ᱟᱯᱮ ᱥᱟᱢᱟᱝ ᱨᱮ ᱢᱤᱫᱴᱟᱝ ᱟᱹᱰᱤ ᱢᱟᱨᱟᱝ ᱵᱤᱪᱟᱹᱨ ᱥᱟᱢᱟᱝ ᱮᱱᱟ᱾ ᱱᱚᱣᱟ ᱟᱹᱛᱩ ᱨᱮᱵᱚ ᱥᱮᱴᱮᱨᱟ᱾ ᱣᱟᱞ ᱨᱟᱭᱴᱤᱝ ᱞᱮᱱᱠᱷᱟᱱ ᱡᱮᱛᱮ ᱟᱹᱛᱩ ᱨᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱤᱧ ᱞᱟᱹᱭ ᱟᱯᱮᱭᱟᱹᱧ, ᱥᱮᱸᱜᱮᱞ ᱱᱟᱦᱟᱜ ᱡᱩᱞᱩᱜᱼᱟ, ᱰᱷᱮᱨ ᱫᱤᱱ ᱵᱟᱭ ᱞᱟᱜᱟᱜᱼᱟ᱾ ᱟᱨ ᱱᱚᱣᱟ ᱫᱚ ᱠᱮᱵᱚᱞ ᱢᱟᱹᱡᱷᱤ ᱟᱨ ᱟᱹᱛᱩ ᱨᱮᱱ ᱫᱚ ᱵᱟᱠᱚ ᱵᱤᱪᱟᱹᱨᱟ᱾ ᱵᱷᱩᱵᱽᱱᱮᱥᱚᱨ ᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱵᱤᱪᱟᱹᱨ ᱦᱩᱭ ᱟᱠᱚᱣᱟ᱾ ᱥᱟᱞᱠᱷᱟᱱ ᱢᱩᱨᱢᱩ ᱟᱨ ᱥᱮᱸᱜᱮᱞ ᱪᱮᱫ ᱪᱚ ᱵᱚᱢ ᱮ ᱯᱚᱥᱟᱜ ᱠᱮᱫ᱾ ᱟᱫᱚ ᱱᱚᱣᱟ ᱫᱚ ᱟᱹᱰᱤ ᱢᱟᱨᱟᱝ ᱚᱬᱩ ᱵᱟᱢ ᱠᱟᱱᱟ, ᱟᱴᱚᱢ ᱵᱟᱢ ᱠᱟᱱᱟ᱾ ᱱᱚᱣᱟᱛᱮ ᱦᱩᱭ ᱫᱟᱲᱮᱭᱟᱜᱼᱟ ᱟᱹᱛᱩ ᱠᱚᱨᱮ ᱴᱟᱴᱠᱟ ᱢᱟᱴᱠᱟ ᱦᱚᱸ ᱟᱹᱰᱤ ᱜᱟᱱ ᱯᱚᱨᱤᱵᱚᱨᱛᱚᱱ ᱦᱤᱡᱩᱜᱼᱟ᱾ ᱟᱨ ᱱᱚᱣᱟ ᱫᱷᱮᱭᱟᱱ ᱮᱢ ᱯᱮ, ᱢᱟᱹᱡᱷᱤ ᱠᱚ ᱵᱚᱫᱚᱞ ᱠᱚᱣᱟ ᱢᱟᱱᱮ ᱢᱟᱹᱡᱷᱤᱭᱟᱜ ᱵᱚᱦᱚᱜ ᱵᱚ ᱵᱚᱫᱚᱞᱟ ᱡᱩᱫᱤ ᱨᱮᱵᱮᱱᱟᱭ, ᱟᱨ ᱵᱚᱦᱚᱜ ᱵᱟᱭ ᱵᱚᱫᱚᱞ ᱠᱷᱟᱱ ᱦᱚᱲᱢᱚ ᱜᱮᱵᱚ ᱵᱚᱫᱚᱞ᱾ ᱵᱟᱱᱟᱨ ᱡᱤᱱᱤᱥ ᱵᱚ ᱟᱲᱟᱜ ᱠᱟᱜ ᱠᱟᱱᱟ᱾ ᱢᱟᱹᱡᱷᱤ ᱥᱚᱡᱷᱮᱜ ᱠᱷᱟᱱᱮᱢ ᱥᱚᱡᱷᱮᱜ ᱢᱮ, ᱟᱨ ᱵᱟᱢ ᱥᱚᱡᱷᱮᱜ ᱠᱷᱟᱱ ᱟᱹᱛᱩ ᱨᱮᱱ ᱦᱚᱲ ᱮᱴᱟᱜ ᱢᱟᱹᱡᱷᱤ ᱠᱚ ᱵᱮᱱᱟᱣᱮ ᱜᱮᱭᱟ, ᱟᱹᱛᱩ ᱟᱨ ᱥᱚᱢᱟᱡᱽ ᱵᱟᱧᱪᱟᱣ ᱞᱟᱹᱜᱤᱫ᱾ ᱛᱚ ᱴᱷᱤᱠ ᱜᱮᱭᱟ, ᱢᱟ ᱟᱯᱮ ᱥᱟᱱᱟᱢ ᱠᱚ ᱟᱹᱰᱤ ᱥᱟᱨᱦᱟᱣ᱾ ᱟᱨ ᱱᱤᱭᱟᱹ ᱦᱟᱹᱞᱤ ᱫᱚ ᱤᱧ ᱩᱭᱦᱟᱹᱨᱟᱹᱧ, ᱱᱚᱜᱼᱚᱭ ᱤᱧᱟᱹᱜ ᱦᱚᱲᱢᱚ ᱠᱚ ᱩᱱᱟᱹᱜ ᱴᱷᱤᱠ ᱵᱟᱹᱱᱩᱜ ᱛᱮ ᱤᱧ ᱵᱟᱹᱧ ᱫᱟᱬᱟᱱ ᱠᱟᱱᱟ ᱟᱨ ᱨᱟᱵᱟᱝ ᱦᱚᱸ ᱵᱟᱭ ᱪᱟᱵᱟᱜ ᱠᱟᱱᱟ᱾ ᱞᱮᱠᱤᱱ ᱚᱲᱟᱜ ᱨᱮ ᱛᱟᱦᱮᱸ ᱠᱟᱛᱮ ᱥᱤᱧ ᱧᱤᱫᱟᱹᱧ ᱵᱤᱪᱟᱹᱨᱮᱫ ᱜᱮᱭᱟ ᱡᱮ ᱥᱚᱢᱟᱡᱽ ᱵᱚ ᱵᱟᱧᱪᱟᱣᱟ᱾ ᱟᱨ ᱟᱯᱮ ᱠᱚ ᱡᱟᱦᱟᱸ ᱛᱤᱱᱟᱹᱜ ᱜᱮ ᱯᱩᱭᱥᱟᱹ ᱠᱚᱯᱮ ᱮᱢ ᱜᱚᱲᱚᱜ ᱠᱟᱱᱟ, ᱤᱧ ᱥᱮᱫ ᱠᱷᱚᱱ ᱟᱹᱰᱤ ᱥᱟᱨᱦᱟᱣ᱾ ᱢᱟᱱᱮ ᱟᱵᱚ ᱴᱷᱮᱱ ᱫᱚ ᱦᱩᱱᱟᱹᱝ ᱯᱩᱭᱥᱟᱹ ᱠᱚ ᱥᱟᱨᱮᱲᱚᱜ ᱫᱚᱨᱠᱟᱨ᱾ ᱟᱫᱚ ᱟᱹᱰᱤ ᱢᱩᱥᱠᱤᱞ ᱛᱮ ᱢᱟᱹᱦᱱᱟᱹ ᱨᱮ 20,000 ᱜᱟᱱ ᱦᱚᱸ ᱴᱟᱠᱟ ᱦᱤᱡᱩᱜ ᱠᱟᱱᱟ ᱪᱮ ᱵᱟᱝ, ᱤᱧ ᱫᱚ ᱦᱤᱥᱟᱹᱵ ᱠᱤᱛᱟᱹᱵ ᱠᱚ ᱵᱟᱹᱧ ᱵᱟᱰᱟᱭᱟ᱾ ᱞᱮᱠᱤᱱ ᱟᱵᱚᱣᱟᱜ ᱥᱚᱢᱟᱡᱽ ᱞᱟᱹᱜᱤᱫ ᱫᱩᱞᱟᱹᱲ ᱵᱟᱹᱱᱩᱜ ᱛᱮ, ᱟᱨ ᱟᱵᱚ ᱦᱚᱸ ᱠᱟᱹᱢᱤᱭᱟᱹ ᱠᱚᱵᱚ ᱠᱟᱹᱢᱤ ᱠᱟᱱ ᱜᱮᱭᱟ, ᱞᱮᱠᱤᱱ ᱡᱟᱦᱟᱸ ᱛᱤᱱᱟᱹᱜ ᱠᱟᱹᱢᱤ ᱫᱚᱨᱠᱟᱨ ᱯᱟᱞᱮᱫ ᱩᱱᱟᱹᱜ ᱵᱟᱵᱚ ᱫᱟᱲᱮᱭᱟᱜ ᱠᱟᱱᱟ᱾ ᱞᱮᱠᱤᱱ ᱪᱚᱞᱚ, ᱵᱤᱪᱟᱹᱨ ᱛᱮᱜᱮ ᱵᱚ ᱯᱟᱹᱰᱩ ᱠᱚᱣᱟ, ᱤᱧ ᱞᱟᱹᱭ ᱟᱯᱮ ᱠᱟᱹᱱᱟᱹᱧ᱾ ᱟᱨ ᱵᱤᱪᱟᱹᱨ ᱛᱮᱜᱮ ᱯᱚᱨᱤᱵᱚᱨᱛᱚᱱ ᱦᱩᱭᱩᱜᱼᱟ᱾ ᱟᱫᱚ ᱱᱚᱣᱟ ᱵᱤᱪᱟᱹᱨ ᱪᱮᱛᱟᱱ ᱨᱮ ᱟᱯᱮᱭᱟᱜ ᱵᱚᱦᱚᱜ ᱟᱨ ᱢᱚᱱᱮ ᱡᱤᱣᱤ ᱨᱮ ᱚᱱᱟ ᱜᱨᱚᱦᱚᱱ ᱯᱮ᱾ ᱟᱨ ᱡᱩᱫᱤ ᱚᱱᱟᱨᱮ ᱡᱟᱦᱟᱱᱟᱜ ᱠᱚᱢ ᱵᱮᱥᱤ ᱢᱮᱱᱟᱜᱼᱟ, ᱚᱱᱟ ᱵᱚ ᱵᱤᱪᱟᱹᱨᱟ᱾ ᱟᱨ ᱵᱤᱪᱟᱹᱨ ᱠᱮᱴᱮᱡ ᱞᱮᱱᱠᱷᱟᱱ ᱟᱯᱮᱭᱟᱜ ᱠᱟᱛᱷᱟ ᱠᱮᱴᱮᱡᱚᱜᱼᱟ, ᱠᱟᱹᱢᱤ ᱠᱮᱴᱮᱡᱚᱜᱼᱟ, ᱥᱚᱢᱟᱡᱽ ᱦᱚᱸ ᱠᱮᱴᱮᱡᱚᱜᱼᱟ᱾ ᱟᱨ ᱵᱟᱹᱠᱤ ᱥᱚᱝᱜᱚᱴᱷᱚᱱ ᱠᱚᱫᱚ ᱵᱤᱪᱟᱹᱨᱦᱤᱱ ᱥᱚᱝᱜᱚᱴᱷᱚᱱ ᱠᱟᱱᱟ᱾ ᱩᱱᱠᱩ ᱨᱮᱱ ᱫᱚ ᱱᱮᱛᱟ ᱦᱚᱸ ᱵᱟᱹᱱᱩᱜ ᱠᱚᱣᱟ, ᱱᱤᱛᱤ ᱵᱟᱹᱱᱩᱜᱼᱟ, ᱨᱚᱬᱱᱤᱛᱤ ᱵᱟᱹᱱᱩᱜᱼᱟ, ᱥᱚᱝᱜᱚᱴᱷᱚᱱ ᱨᱮᱭᱟᱜ ᱴᱷᱤᱠᱟᱱᱟ ᱵᱟᱹᱱᱩᱜᱼᱟ, ᱮᱠᱥᱚᱱ ᱯᱞᱟᱱ ᱵᱟᱹᱱᱩᱜᱼᱟ, ᱴᱟᱨᱜᱮᱴ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱠᱷᱟᱹᱞᱤ ᱴᱟᱭᱤᱢ ᱯᱟᱥ ᱮᱫᱟ ᱠᱚ ᱟᱵᱚᱨᱮᱱ ᱦᱚᱲ, ᱟᱲᱡᱟᱣ ᱠᱟᱛᱮ, ᱡᱷᱟᱹᱞᱤ ᱛᱷᱟᱹᱞᱤ ᱠᱟᱛᱮ ᱠᱚ ᱫᱚᱦᱚ ᱟᱠᱟᱫ ᱠᱚᱣᱟ᱾ ᱟᱫᱚ ᱱᱤᱛ ᱫᱚ ᱤᱧ ᱱᱚᱝᱠᱟᱧ ᱵᱩᱡᱷᱟᱹᱣᱮᱫᱼᱟ ᱡᱮ ᱯᱟᱞᱮᱫ ᱵᱚᱸᱜᱟ ᱵᱩᱨᱩ ᱠᱚ ᱥᱟᱹᱨᱤᱜᱮ ᱟᱵᱚ ᱜᱩᱞᱟᱢᱤ ᱠᱷᱚᱡ ᱟᱡᱟᱫᱤ ᱵᱚᱱ ᱞᱟᱹᱜᱤᱫ ᱦᱚᱨ ᱰᱟᱦᱟᱨ ᱠᱚ ᱞᱟᱹᱭ ᱟᱵᱚ ᱠᱟᱱᱟ᱾ ᱟᱨ ᱟᱯᱮ ᱠᱚᱣᱟᱜ ᱦᱚᱸ ᱚᱱᱟ ᱪᱮᱛᱟᱱ ᱨᱮ ᱵᱷᱚᱨᱥᱟ ᱢᱮᱱᱟᱜᱼᱟ, ᱤᱧᱟᱹᱜ ᱦᱚᱸ ᱟᱯᱮ ᱪᱮᱛᱟᱱ ᱨᱮ ᱵᱷᱚᱨᱥᱟ ᱢᱮᱱᱟᱜᱼᱟ᱾ ᱛᱚ ᱢᱟ ᱱᱤᱛ ᱫᱚ ᱛᱮᱦᱮᱧᱟᱜ ᱡᱩᱢ ᱱᱚᱰᱮ ᱵᱚ ᱡᱤᱨᱟᱹᱣᱮᱫᱼᱟ᱾ ᱥᱟᱱᱟᱢ ᱠᱚ ᱡᱚᱦᱟᱨ᱾